ᱟᱹᱰᱤ ᱥᱟᱨᱦᱟᱣ ᱱᱚᱣᱟ ᱞᱟᱹᱜᱤᱫ ᱜᱮ᱾ ᱛᱮᱦᱮᱧ ᱵᱟᱵᱚᱫ ᱛᱮ ᱟᱵᱚ ᱥᱮᱛᱟᱜ ᱨᱮ ᱤᱥᱚᱨ ᱵᱚᱱ ᱥᱟᱨᱦᱟᱣ ᱫᱟᱲᱮ ᱠᱟᱣᱫᱮᱭᱟ᱾ ᱟᱫᱚ ᱱᱤᱛᱚᱜ ᱫᱚ ᱟᱵᱚ ᱵᱤᱥᱮᱥ ᱥᱚᱢᱚᱭ ᱨᱮᱵᱚᱱ ᱦᱮᱡ ᱠᱟᱱᱟ᱾ ᱚᱱᱟ ᱫᱚ ᱟᱵᱚ ᱨᱮᱱ ᱛᱮᱦᱮᱧ ᱨᱮᱱ ᱵᱚᱠᱛᱟ, ᱥᱯᱤᱠᱟᱨ ᱟᱜ ᱤᱱᱴᱨᱳᱰᱟᱠᱥᱚᱱ ᱮᱢᱚᱜ ᱥᱚᱢᱚᱭ ᱠᱟᱱᱟ᱾ ᱟᱫᱚ ᱚᱱᱟ ᱞᱟᱹᱜᱤᱫ ᱛᱮ ᱱᱤᱭᱟᱹ ᱥᱚᱢᱚᱭ ᱱᱮᱦᱚᱨᱟᱭ ᱠᱟᱱᱟ ᱟᱵᱚᱨᱮᱱ ᱤᱱᱰᱤᱭᱟ ᱥᱮᱫ ᱠᱷᱚᱱ ᱡᱚᱱ ᱫᱟᱥ ᱫᱟᱫᱟ, ᱩᱱᱤ ᱛᱮᱦᱮᱧ ᱟᱵᱚ ᱥᱯᱤᱠᱟᱨ ᱟᱜ ᱛᱮ ᱠᱷᱟᱴᱚ ᱛᱮ ᱤᱱᱴᱨᱳᱰᱟᱠᱥᱚᱱ ᱮ᱾ ᱡᱚᱛᱚ ᱠᱚ ᱡᱮ ᱢᱟᱹᱥᱤ ᱜᱮ ᱟᱹᱰᱤ ᱥᱟᱨᱦᱟᱣ ᱱᱤᱭᱟᱹ ᱥᱚᱢᱚᱭ ᱮᱢᱟᱣᱟᱹᱧ ᱞᱟᱹᱜᱤᱫ᱾ ᱟᱨ ᱛᱮᱦᱮᱧ ᱫᱚ ᱟᱵᱚᱨᱮᱱ ᱥᱯᱤᱠᱟᱨ ᱫᱚ ᱢᱟᱱᱚᱛᱟᱱ ᱯᱟᱥᱴᱚᱨ ᱦᱤᱞᱟᱨᱤᱭᱟᱥ ᱠᱤᱥᱠᱩ ᱠᱟᱱ ᱛᱟᱵᱚᱱᱟᱭ, ᱡᱟᱦᱟᱸᱭ ᱫᱚ ᱡᱟᱢᱛᱟᱲᱟ ᱰᱤᱥᱴᱨᱤᱠᱴ ᱟᱨ ᱵᱟᱜᱽᱢᱟᱨᱟ ᱟᱹᱛᱩ ᱠᱷᱚᱱᱮ ᱧᱟᱢᱚᱜ ᱠᱟᱱᱟᱭ᱾ ᱯᱟᱥᱴᱚᱨ ᱦᱤᱞᱟᱨᱤᱭᱟᱥ ᱠᱤᱥᱠᱩ ᱵᱟᱠᱷᱨᱟ ᱛᱮᱫᱚ ᱛᱤᱨᱮ OM India ᱨᱤᱧ ᱛᱟᱦᱮᱸ ᱠᱟᱱ, ᱵᱟᱞᱮᱥᱚᱨ ᱴᱤᱢ ᱤᱧ ᱪᱟᱞᱟᱣ ᱠᱟᱱ ᱛᱟᱦᱮᱱᱟ, ᱩᱱ ᱥᱚᱢᱚᱭ ᱯᱟᱹᱦᱤᱞ ᱫᱷᱟᱣ ᱤᱧ ᱧᱟᱯᱟᱢ ᱞᱮᱫᱮᱭᱟ ᱟᱨ ᱩᱱᱤ ᱚᱸᱰᱮᱧ ᱧᱟᱢ ᱞᱮᱫᱮᱭᱟ᱾ ᱤᱱᱟᱹ ᱛᱟᱭᱚᱢ ᱛᱤᱨᱮ ᱟᱨᱦᱚᱸᱧ ᱨᱩᱣᱟᱹᱲ ᱦᱮᱡ ᱮᱱᱟ ᱡᱷᱟᱲᱠᱷᱚᱸᱰ, ᱤᱱᱟᱹ ᱛᱟᱭᱚᱢ ᱩᱱᱤ ᱫᱚ ᱚᱸᱰᱮ ᱠᱷᱚᱱ, ᱚᱸᱰᱮ ᱟᱭᱟᱜ OM graduation ᱯᱩᱨᱟᱹᱣ ᱠᱟᱛᱮ ᱟᱨᱦᱚᱸ ᱡᱷᱟᱲᱠᱷᱚᱸᱰ ᱮ ᱦᱮᱡ ᱮᱱᱟᱭ᱾ ᱮᱢ ᱜᱮ ᱧᱟᱯᱟᱢ ᱨᱩᱣᱟᱹᱲ ᱫᱚ ᱦᱩᱭ ᱞᱮᱱᱟ᱾ ᱟᱫᱚ ᱛᱤᱨᱮ ᱱᱤᱛ ᱥᱟᱱᱛᱟᱞ ᱤᱱᱤᱥᱤᱭᱮᱴᱤᱵᱷ ᱥᱟᱶ ᱠᱟᱹᱢᱤ ᱠᱟᱹᱢᱤ, ᱟᱫᱚ ᱩᱱᱤ ᱛᱩᱞᱩᱡ ᱜᱟᱞᱢᱟᱨᱟᱣ ᱠᱟᱛᱮ ᱤᱱᱟᱹ ᱛᱟᱭᱚᱢ ᱟᱨᱦᱚᱸ ᱥᱟᱹᱜᱟᱹᱭ ᱡᱚᱲᱟᱣ ᱨᱩᱣᱟᱹᱲ ᱮᱱᱟ᱾ ᱟᱫᱚ ᱤᱱᱟᱹ ᱛᱟᱭᱚᱢ ᱫᱚᱧ ᱵᱟᱲᱟᱭ ᱧᱟᱢ ᱠᱮᱫᱟ ᱵᱚᱞᱮ ᱩᱱᱤ ᱫᱚᱭ ᱵᱟᱯᱞᱟ ᱟᱠᱟᱱᱟᱭ ᱟᱨ ᱤᱥᱚᱨ ᱵᱟᱵᱟ ᱫᱚ ᱩᱱᱠᱤᱱ ᱵᱟᱨᱭᱟ ᱜᱤᱫᱽᱨᱟᱹ ᱛᱮ ᱵᱷᱚᱨ ᱠᱟᱣᱟᱫ ᱠᱤᱱᱟ᱾ ᱢᱤᱫᱴᱮᱡ ᱫᱚ ᱵᱤᱴᱤ ᱞᱟᱹᱴᱩ ᱜᱮᱭᱟ ᱟᱨ ᱵᱟᱹᱵᱩ ᱠᱟᱹᱴᱤᱡ ᱜᱮᱭᱟ, ᱵᱟᱱᱟᱨ ᱥᱠᱩᱞ ᱨᱮᱠᱤᱱ ᱯᱟᱲᱦᱟᱜ ᱠᱟᱱᱟ᱾ ᱟᱨ ᱱᱩᱭ ᱯᱟᱥᱴᱚᱨ ᱦᱤᱞᱟᱨᱤᱭᱟᱥ ᱠᱤᱥᱠᱩ ᱫᱚ ᱱᱤᱛᱚᱜ ᱟᱭᱟᱜ ᱟᱹᱛᱩ ᱨᱮᱜᱮ, ᱚᱱᱟ ᱢᱟᱱᱰᱮ ᱨᱮ ᱪᱟᱞᱟᱣ ᱮᱫᱟ᱾ ᱟᱹᱠᱤᱱ ᱵᱟᱱᱟᱨ ᱵᱚᱭᱦᱟ ᱜᱮ ᱤᱥᱚᱨᱟᱜ ᱠᱟᱹᱢᱤ ᱨᱮ ᱠᱤᱱ ᱞᱟᱲᱪᱟᱲᱚᱜ ᱠᱟᱱᱟ᱾ ᱟᱫᱚ ᱫᱮᱞᱟ ᱡᱚᱛᱚ ᱦᱚᱲ ᱛᱤ ᱛᱷᱟᱭᱚ ᱠᱟᱛᱮ ᱟᱵᱚᱨᱮᱱ ᱛᱮᱦᱮᱧ ᱡᱟᱦᱟᱸᱭ ᱵᱚᱠᱛᱟ ᱠᱟᱱ ᱛᱟᱵᱚᱱᱟ, ᱩᱱᱤ ᱵᱚᱱ ᱟᱛᱟᱝ ᱫᱟᱨᱟᱢᱮᱭᱟ᱾ ᱢᱟ, ᱱᱤᱭᱟᱹ ᱥᱚᱢᱚᱭ ᱫᱚ ᱯᱟᱥᱴᱚᱨ ᱦᱤᱞᱟᱨᱤᱭᱟᱥ ᱠᱤᱥᱠᱩ ᱟᱢᱟᱜ ᱠᱟᱱᱟ᱾ ᱡᱚᱛᱚ ᱠᱚ ᱡᱤᱥᱩ ᱢᱟᱨᱟᱝ᱾ ᱟᱸᱡᱚᱢᱚᱜ ᱠᱟᱱ ᱜᱮᱭᱟ? ᱟᱲᱟᱝ ᱟᱸᱡᱚᱢᱚᱜ ᱠᱟᱱ ᱜᱮᱭᱟ? ᱦᱮᱸ, ᱟᱸᱡᱚᱢᱚᱜ ᱠᱟᱱ ᱜᱮᱭᱟ, ᱡᱤᱥᱩ ᱢᱟᱨᱟᱝ᱾ ᱦᱮᱸ, ᱢᱟ ᱡᱚᱛᱚ ᱠᱚ ᱡᱤᱥᱩ ᱢᱟᱨᱟᱝ᱾ ᱡᱤᱥᱩ ᱢᱟᱨᱟᱝ᱾ ᱡᱤᱥᱩ ᱢᱟᱨᱟᱝ᱾ ᱦᱳᱭ᱾ ᱤᱧ ᱦᱚᱸ ᱡᱟᱨᱱᱤ ᱨᱤᱧ ᱛᱟᱦᱮᱸ ᱠᱟᱱᱟ, ᱚᱱᱟᱛᱮ ᱛᱮᱦᱮᱧᱟᱜ ᱫᱤᱱ ᱦᱚᱸ ᱵᱟᱹᱧ ᱫᱤᱥᱟᱹᱣ ᱟᱠᱟᱫ ᱛᱟᱦᱮᱱᱟᱹᱧ᱾ ᱟᱫᱚ ᱟᱪᱟᱱᱟᱠ ᱜᱮ ᱦᱚᱞᱟᱭ ᱫᱤᱥᱟᱹ ᱦᱚᱪᱚ ᱠᱤᱫᱤᱧᱟ ᱨᱳᱦᱤᱛ ᱵᱨᱟᱫᱟᱨ᱾ ᱟᱫᱚ ᱴᱷᱤᱠ ᱜᱮᱭᱟ, ᱫᱮᱞᱟ ᱛᱚᱵᱮ ᱛᱮᱦᱮᱧᱟᱜ ᱯᱨᱳᱜᱨᱟᱢ ᱟᱨᱦᱚᱸ ᱞᱟᱦᱟ ᱥᱮᱫ ᱵᱚᱱ ᱤᱫᱤᱭᱟ᱾ ᱟᱨ ᱟᱫᱚ ᱱᱤᱛᱚᱜ ᱤᱥᱚᱨᱟᱜ ᱠᱟᱛᱷᱟ ᱥᱮᱫ ᱛᱮᱵᱚᱱ ᱞᱟᱦᱟᱜᱼᱟ᱾ ᱛᱮᱦᱮᱧ ᱫᱚ ᱛᱷᱚᱲᱟ ᱢᱤᱫᱴᱮᱡ ᱡᱟᱜᱤᱧ ᱦᱩᱫᱤᱥ ᱵᱟᱲᱟᱭᱮᱫ ᱛᱟᱦᱮᱱᱟ, ᱟᱨ ᱚᱱᱠᱟᱱ ᱦᱚᱲ ᱢᱤᱫᱴᱮᱡ ᱵᱟᱭᱵᱮᱞ ᱨᱮᱧ ᱩᱱᱤ ᱥᱟᱶᱛᱮᱧ ᱩᱯᱨᱩᱢ ᱦᱚᱪᱚ ᱵᱚᱱᱟ᱾ ᱟᱨ ᱩᱱᱤ ᱫᱚ ᱟᱹᱰᱤ ᱵᱟᱰᱟᱭ ᱦᱚᱲ ᱠᱟᱱ ᱜᱮᱭᱟᱭ, ᱟᱭᱢᱟ ᱟᱹᱰᱤ ᱵᱤᱠᱠᱷᱟᱛ ᱞᱮᱠᱟ ᱵᱚᱱ ᱢᱮᱱᱟ, ᱵᱟᱭᱵᱮᱞ ᱨᱮ ᱟᱹᱰᱤ ᱵᱤᱠᱠᱷᱟᱛ ᱦᱚᱲ ᱠᱟᱱᱟᱭ᱾ ᱟᱫᱚ ᱩᱱᱤᱭᱟᱜ ᱡᱤᱵᱚᱱ ᱵᱟᱨᱮ ᱛᱮᱜᱮ ᱛᱷᱚᱲᱟ ᱫᱤᱱ ᱞᱟᱦᱟᱨᱮ ᱚᱱᱠᱟᱜᱮ ᱤᱧᱟᱹᱜ ᱢᱚᱱᱮ ᱛᱷᱚᱲᱟ ᱦᱤᱡᱩᱜ ᱠᱟᱱ ᱛᱟᱦᱮᱱᱟ᱾ ᱟᱫᱚ ᱚᱱᱟ ᱠᱚ ᱠᱟᱛᱷᱟ ᱛᱮᱜᱮ ᱛᱷᱚᱲᱟ ᱜᱟᱱ ᱤᱧ ᱢᱮᱱᱫᱟ, ᱟᱵᱚ ᱡᱚᱛᱚ ᱠᱚᱧ ᱩᱥᱠᱩᱨ ᱵᱚᱱᱟ᱾ ᱟᱫᱚ ᱩᱱᱤ ᱫᱚᱭ ᱦᱩᱭᱩᱜ ᱠᱟᱱᱟ ᱱᱟᱵᱤ ᱮᱞᱤᱭᱟᱹ᱾ ᱦᱮᱸ, ᱟᱫᱚ ᱮᱞᱤᱭᱟ ᱵᱚᱱ ᱢᱮᱛᱟᱭ ᱠᱟᱱ᱾ ᱟᱨ ᱩᱱᱤ ᱵᱟᱨᱮ ᱛᱮᱫᱚ ᱵᱚᱱ ᱧᱮᱞ ᱞᱮᱠᱷᱟᱡ ᱵᱚᱱ ᱧᱟᱢᱟ ᱯᱟᱦᱞᱟ ᱨᱟᱡᱟ ᱨᱮ᱾ ᱟᱨ ᱯᱟᱦᱞᱟ ᱨᱟᱡᱟ ᱨᱮᱭᱟᱜ 18 ᱨᱮᱭᱟᱜ 21 ᱯᱚᱫ ᱨᱮ ᱟᱨ 39 ᱯᱚᱫ ᱨᱮ ᱩᱱᱤ ᱵᱟᱨᱮᱛᱮ ᱟᱹᱰᱤ ᱢᱚᱡᱽ, ᱵᱚᱞᱮ ᱪᱮᱫ ᱞᱮᱠᱟ ᱩᱱᱤ ᱢᱤᱫᱴᱮᱡ ᱯᱨᱚᱛᱤᱱᱤᱫᱷᱤᱛᱣᱚᱭ ᱛᱟᱦᱮᱸ ᱠᱟᱱᱟ, ᱩᱱᱤ ᱵᱟᱨᱮ ᱛᱮᱵᱚᱱ ᱧᱟᱢ ᱫᱟᱲᱮᱭᱟᱜ ᱠᱟᱱᱟ᱾ ᱟᱨ ᱱᱩᱭ ᱫᱚ ᱛᱤᱨᱮ ᱤᱥᱨᱟᱭᱮᱞ ᱨᱟᱡᱽ ᱦᱟᱹᱴᱤᱧ ᱮᱱᱟ, ᱩᱛᱛᱚᱨ ᱤᱥᱨᱟᱭᱮᱞ ᱟᱨ ᱫᱚᱠᱠᱷᱤᱱ ᱭᱮᱦᱩᱫᱟ, ᱟᱫᱚ ᱱᱩᱭ ᱫᱚ ᱩᱛᱛᱚᱨ ᱤᱥᱨᱟᱭᱮᱞ ᱨᱮ ᱵᱷᱚᱵᱤᱥᱥᱚᱵᱚᱠᱛᱟ ᱛᱟᱦᱮᱸ ᱠᱟᱱᱟ ᱥᱮ ᱱᱟᱵᱤ ᱛᱟᱦᱮᱸ ᱠᱟᱱᱟ᱾ ᱟᱨ ᱩᱱ ᱚᱠᱛᱮ ᱫᱚ ᱨᱟᱡᱟ ᱟᱦᱟᱵᱮ ᱛᱟᱦᱮᱸ ᱠᱟᱱᱟ᱾ ᱟᱨ ᱤᱱᱟᱹ ᱛᱟᱭᱚᱢ ᱟᱦᱟᱵ ᱛᱟᱭᱚᱢ ᱫᱚ ᱩᱱᱤ ᱨᱮᱱ ᱜᱤᱫᱽᱨᱟᱹ ᱟᱦᱟᱡᱤᱭᱟ᱾ ᱟᱨ ᱩᱱᱠᱤᱱ ᱥᱚᱢᱚᱭ ᱨᱮ ᱱᱩᱭ ᱫᱚᱭ ᱵᱷᱚᱵᱤᱥᱭᱚᱵᱟᱱᱤ ᱞᱮᱫᱟᱭ, ᱥᱮ ᱩᱱᱠᱤᱱ ᱥᱚᱢᱚᱭ ᱨᱮ ᱩᱱᱤ ᱫᱚᱭ ᱛᱟᱦᱮᱸ ᱠᱟᱱᱟᱭ ᱩᱱᱠᱤᱱ ᱨᱟᱡᱽ ᱥᱚᱢᱚᱭ ᱨᱮ᱾ ᱟᱨ ᱮᱞᱤᱭᱟᱣᱟᱜ ᱧᱩᱛᱩᱢ ᱨᱮᱭᱟᱜ ᱢᱟᱱᱮ ᱜᱮ ᱦᱩᱭᱩᱜ ᱠᱟᱱᱟ, ᱦᱮᱸ, ᱮ ᱤᱧ ᱨᱮᱱ ᱤᱥᱚᱨ᱾ ᱟᱨ ᱩᱱᱤ ᱵᱟᱨᱮᱛᱮ ᱟᱨᱦᱚᱸ ᱵᱚᱱ ᱧᱮᱞ ᱞᱮᱠᱷᱟᱡ ᱵᱟᱭᱵᱮᱞ ᱨᱮ ᱟᱹᱰᱤ ᱮᱴᱟᱜ ᱮᱴᱟᱜ ᱡᱟᱭᱜᱟ ᱨᱮ, ᱦᱮᱸ, ᱯᱟᱦᱞᱟ ᱨᱟᱡᱟ, ᱚᱱᱟ ᱨᱮᱭᱟᱜ 17 ᱠᱷᱚᱡ 19 ᱚᱫᱷᱭᱟᱭ ᱦᱟᱹᱵᱤᱡ ᱵᱚᱱ ᱧᱮᱞ ᱮᱫᱟ, ᱚᱸᱰᱮ ᱵᱚᱱ ᱧᱟᱢ ᱮᱫᱟ ᱩᱱᱤ ᱵᱟᱨᱮᱛᱮ᱾ ᱤᱱᱟᱹ ᱠᱟᱛᱮ ᱯᱷᱤᱨ 21 ᱚᱫᱷᱭᱟᱭ ᱨᱮᱵᱚᱱ ᱧᱮᱞ ᱞᱮᱠᱷᱟᱡ, ᱚᱱᱟ ᱨᱮᱭᱟᱜ 17 ᱠᱷᱚᱡ 28 ᱨᱮ, ᱚᱸᱰᱮ ᱵᱚᱱ ᱧᱟᱢ ᱮᱫᱟ ᱩᱱᱤ ᱵᱟᱨᱮᱛᱮ᱾ ᱟᱨ ᱢᱮᱱ ᱞᱮᱠᱷᱟᱡ ᱠᱚ ᱵᱚᱞᱮ ᱟᱭᱢᱟ ᱦᱚᱲ ᱜᱮ ᱱᱩᱭ ᱵᱟᱨᱮᱛᱮ ᱟᱹᱰᱤ ᱨᱩᱪᱤ ᱠᱚ ᱦᱟᱛᱟᱣᱟ, ᱟᱹᱰᱤ ᱠᱩᱥᱤ ᱠᱚ ᱟᱹᱭᱠᱟᱹᱣᱟ ᱱᱩᱭᱟᱜ ᱵᱟᱨᱮᱛᱮ, ᱡᱟᱦᱟᱱᱟᱜ ᱜᱮ ᱵᱟᱭᱵᱮᱞ ᱨᱮ ᱢᱮᱱᱟᱜ, ᱚᱱᱟ ᱵᱟᱰᱟᱭ ᱞᱟᱹᱜᱤᱫ ᱥᱮ ᱚᱱᱟ ᱯᱟᱲᱦᱟᱣ ᱞᱟᱹᱜᱤᱫ ᱥᱮ ᱩᱱᱤ ᱵᱟᱨᱮᱛᱮ ᱡᱟᱹᱥᱛᱤ ᱟᱹᱰᱤ ᱩᱛᱟᱹᱨ ᱦᱚᱲ ᱜᱮ ᱟᱹᱰᱤ ᱠᱩᱥᱤ ᱟᱨ ᱨᱟᱹᱥᱠᱟᱹ ᱥᱮ ᱟᱹᱰᱤ ᱨᱩᱪᱤ ᱦᱮᱱᱟᱜ ᱠᱚᱣᱟ᱾ ᱟᱨ ᱤᱥᱨᱟᱭᱮᱞ ᱠᱚᱣᱟᱜ ᱤᱛᱤᱦᱟᱥ ᱨᱮ ᱟᱹᱰᱤ ᱢᱚᱦᱚᱛᱛᱚᱯᱩᱨᱱ ᱥᱚᱢᱚᱭ ᱨᱮ ᱡᱟᱦᱟᱸᱭ ᱫᱚ ᱟᱦᱟᱵ ᱨᱟᱡᱟ, ᱟᱨ ᱩᱱᱤ ᱫᱚ ᱟᱹᱰᱤ ᱫᱩᱥᱴ ᱨᱟᱡᱟᱭ ᱛᱟᱦᱮᱸ ᱠᱟᱱᱟ, ᱥᱮ ᱵᱚᱱ ᱢᱮᱱ ᱠᱮᱭᱟ ᱵᱟᱹᱲᱤᱡ ᱨᱟᱡᱟᱭ ᱛᱟᱦᱮᱸ ᱠᱟᱱᱟ᱾ ᱟᱨ ᱩᱱᱤᱭᱟᱜ ᱵᱤᱨᱳᱫᱷ ᱨᱮ, ᱦᱮᱸ, ᱟᱨ ᱫᱤᱥᱚᱢ ᱨᱮᱭᱟᱜ, ᱦᱮᱸ, ᱟᱛᱢᱟ ᱛᱮᱭᱟᱜ ᱡᱟᱜᱽᱨᱤᱛᱤ ᱨᱮ, ᱦᱮᱸ, ᱡᱟᱜᱽᱨᱤᱛᱤ ᱟᱹᱜᱩᱭ ᱞᱟᱹᱜᱤᱫ ᱟᱹᱰᱤ ᱢᱟᱨᱟᱝ ᱪᱮᱞᱮᱧᱡᱤᱝ ᱥᱟᱛᱮ ᱩᱱᱤ ᱠᱟᱹᱢᱤ ᱠᱮᱫᱟᱭ᱾ ᱟᱨ ᱩᱱᱤ ᱫᱚ ᱜᱤᱞᱟᱫ ᱨᱮᱱ, ᱦᱮᱸ, ᱢᱮᱯ ᱵᱚᱱ ᱧᱮᱞ ᱞᱮᱠᱷᱟᱡ ᱩᱱᱤ ᱫᱚ ᱜᱤᱞᱟᱫ ᱨᱮᱱ ᱛᱟᱦᱮᱱᱤᱡ ᱮ ᱛᱟᱦᱮᱸ ᱠᱟᱱᱟ᱾ ᱟᱨ ᱜᱤᱞᱟᱫ ᱨᱮᱭᱟᱜ ᱛᱤᱥᱵᱮ ᱡᱟᱭᱜᱟ, ᱚᱸᱰᱮᱱᱤᱡ ᱛᱟᱦᱮᱸ ᱠᱟᱱᱟ᱾ ᱟᱨ ᱟᱹᱰᱤ ᱢᱚᱡᱽ ᱤᱥᱚᱨ ᱵᱟᱵᱟ ᱫᱚ ᱩᱱᱤ ᱞᱟᱲᱪᱟᱲ ᱠᱮᱫᱮᱭᱟᱭ ᱟᱭᱟᱜ ᱠᱟᱹᱢᱤ ᱨᱮ ᱞᱟᱹᱜᱤᱫ᱾ ᱦᱮᱸ, ᱟᱨ ᱱᱚᱣᱟ ᱜᱷᱚᱴᱱᱟ ᱫᱚᱵᱚᱱ ᱧᱮᱞ ᱮᱫᱟ ᱩᱛᱛᱚᱨ ᱤᱥᱨᱟᱭᱮᱞ ᱨᱮ ᱞᱟᱜᱽᱵᱷᱟᱜᱽ 874 ᱠᱷᱚᱡ 853 ᱤᱥᱣᱤ ᱞᱟᱦᱟᱨᱮ, ᱦᱮᱸ, ᱩᱱ ᱥᱚᱢᱚᱭ ᱱᱚᱣᱟ ᱜᱷᱚᱴᱱᱟ ᱫᱚ ᱜᱷᱟᱴᱟᱜ ᱠᱟᱱᱟ, ᱥᱮ ᱱᱩᱭᱮ ᱛᱟᱦᱮᱸ ᱠᱟᱱ᱾ ᱟᱨ ᱱᱩᱭ ᱪᱮᱞᱮᱧᱡᱽ ᱨᱟᱡᱟᱭ ᱞᱟᱹᱭ ᱤᱫᱤ ᱛᱟᱦᱮᱱᱟᱭ, ᱟᱦᱟᱵ ᱨᱟᱡᱟ ᱢᱮᱛᱟᱭ ᱠᱟᱱᱟ, ᱟᱢᱟᱜ ᱵᱟᱹᱲᱤᱡ ᱠᱟᱹᱢᱤ ᱦᱚᱛᱮ ᱛᱮ ᱦᱮᱸ, ᱯᱩᱨᱟᱹ ᱫᱤᱥᱚᱢ ᱨᱮ ᱟᱠᱟᱞ ᱦᱩᱭᱩᱜᱼᱟ᱾ ᱦᱮᱸ, ᱟᱨ ᱵᱚᱱ ᱧᱮᱞ ᱮᱫᱟ ᱱᱚᱝᱠᱟ ᱜᱮ ᱦᱩᱭᱱᱟ᱾ ᱟᱨ ᱤᱱᱟᱹ ᱛᱟᱭᱚᱢ ᱛᱮ, ᱟᱨ ᱱᱩᱭ ᱵᱟᱨᱮᱛᱮ ᱟᱨᱦᱚᱸ ᱵᱚᱱ ᱧᱮᱞ ᱞᱮᱠᱷᱟᱡ, ᱡᱩᱫᱤ ᱚᱱᱟ ᱞᱟᱦᱟᱨᱮ ᱡᱟᱦᱟᱸ ᱨᱚᱲ ᱟᱠᱟᱱ ᱛᱟᱦᱮᱸᱱ, ᱡᱟᱦᱟᱸ ᱫᱚ ᱡᱚᱦᱚᱱ ᱵᱟᱯᱛᱤᱥᱨᱟᱣᱟᱜ ᱵᱟᱨᱮᱛᱮ ᱨᱚᱲ ᱞᱮᱫ, ᱚᱱᱟ ᱡᱟᱦᱟᱸ ᱵᱚᱱ ᱧᱮᱞᱮᱫ ᱠᱟᱱ ᱞᱩᱠᱟ 17 ᱨᱮ ᱥᱮ ᱢᱟᱞᱟᱠᱤ 4 ᱨᱮᱭᱟᱜ 5 ᱨᱮ, ᱦᱮᱸ, ᱚᱱᱟ ᱠᱟᱛᱷᱟ ᱫᱚ ᱱᱩᱭ ᱦᱚᱛᱮᱛᱮ ᱨᱚᱲ ᱞᱮᱱ ᱟᱨ ᱚᱱᱟ ᱠᱟᱛᱷᱟ ᱦᱚᱸ ᱯᱩᱨᱟᱹᱣ ᱮᱱᱟ᱾ ᱟᱨ ᱩᱥᱠᱮ ᱵᱟᱫ ᱟᱨ ᱫᱚᱥᱨᱟ ᱠᱟᱛᱷᱟ ᱫᱚ ᱦᱩᱭᱩᱜ ᱠᱟᱱᱟ, ᱢᱤᱫᱴᱮᱡ ᱠᱚᱭᱡᱚᱝ ᱨᱮᱱ ᱟᱹᱰᱤ ᱢᱟᱨᱟᱝ ᱩᱫᱟᱦᱚᱨᱚᱱ, ᱦᱮᱸ, ᱭᱟᱠᱳᱵᱟᱜ ᱯᱩᱛᱷᱤ ᱨᱮᱵᱚᱱ ᱧᱮᱞ ᱮᱫᱟ, ᱵᱚᱞᱮ ᱩᱱᱤ ᱥᱚᱫᱚᱨ ᱠᱮᱫᱮᱭᱟ, ᱵᱚᱞᱮ ᱟᱹᱰᱤ ᱢᱟᱨᱟᱝ ᱩᱫᱟᱦᱚᱨᱚᱱ ᱠᱟᱱᱟ ᱢᱤᱫᱴᱮᱡ ᱠᱚᱭᱡᱚᱝ ᱨᱮᱭᱟᱜ᱾ ᱦᱮᱸ, ᱟᱫᱚ ᱱᱚᱣᱟ ᱠᱚ ᱜᱮ ᱛᱷᱚᱲᱟ ᱜᱟᱱ ᱩᱱᱤ ᱵᱟᱨᱮ ᱛᱮᱵᱚᱱ ᱵᱟᱰᱟᱭ ᱞᱮᱠᱷᱟᱡ, ᱵᱚᱞᱮ ᱱᱚᱣᱟ ᱠᱚ ᱜᱮ ᱛᱷᱚᱲᱟ ᱜᱟᱱ ᱤᱭᱟᱹ ᱢᱮᱱᱟᱜᱼᱟ, ᱚᱫᱷᱭᱟᱭ ᱢᱮᱱᱟᱜᱼᱟ, ᱡᱟᱦᱟᱸ ᱨᱮ ᱱᱩᱭ ᱵᱟᱨᱮ ᱛᱮᱵᱚᱱ ᱵᱟᱰᱟᱭ ᱫᱟᱲᱮᱭᱟᱜᱼᱟ᱾ ᱟᱫᱚ ᱱᱩᱭ ᱵᱟᱨᱮ ᱛᱮ ᱛᱷᱚᱲᱟ ᱯᱮᱭᱟ ᱠᱟᱛᱷᱟᱧ ᱵᱟᱨᱮ ᱛᱮᱵᱚᱱ ᱧᱮᱞᱟ, ᱡᱟᱦᱟᱸ ᱫᱚ ᱟᱹᱰᱤ ᱡᱟᱹᱨᱩᱲᱟᱜ ᱮ ᱠᱟᱹᱢᱤ ᱞᱮᱫ᱾ ᱦᱮᱸ, ᱮᱦᱚᱵᱟᱜ ᱫᱚ ᱵᱚᱱ ᱧᱮᱞᱮᱫ ᱠᱟᱱᱟ, ᱱᱩᱭ ᱫᱚ ᱤᱥᱚᱨ ᱵᱟᱵᱟ ᱥᱟᱶᱛᱮ ᱠᱚᱭᱡᱚᱝ ᱟᱨ ᱤᱥᱚᱨ ᱵᱟᱵᱟᱣᱟᱜ ᱠᱟᱹᱢᱤ ᱵᱤᱥᱣᱟᱹᱥ ᱥᱟᱞᱟᱜ ᱠᱟᱹᱢᱤ ᱞᱟᱹᱜᱤᱫ ᱟᱹᱰᱤ ᱜᱟᱹᱠᱷᱩᱲᱤᱡ ᱮ ᱛᱟᱦᱮᱸ ᱠᱟᱱᱟᱭ᱾ ᱛᱤᱨᱮᱵᱚᱱ ᱧᱮᱞᱟ, 18 ᱚᱫᱷᱭᱟᱭ, 18 ᱚᱫᱷᱭᱟᱭ ᱨᱮ ᱚᱸᱰᱮ ᱵᱚᱱ ᱧᱮᱞᱮᱫ ᱠᱟᱱᱟ, 18 ᱚᱫᱷᱭᱟᱭ ᱨᱮᱭᱟᱜ 21 ᱨᱮᱭᱟᱜ 36 ᱠᱷᱚᱱ 37 ᱦᱟᱹᱵᱤᱡ᱾ ᱦᱮᱸ, ᱵᱚᱞᱮ ᱤᱥᱨᱟᱭᱮᱞ ᱨᱟᱡᱽ ᱨᱮ ᱱᱚᱝᱠᱟ ᱟᱠᱚᱣᱟᱜ ᱫᱷᱚᱨᱚᱢ ᱥᱚᱢᱟᱡᱽ ᱱᱩᱱᱟᱹᱜ ᱵᱟᱹᱲᱤᱡ ᱞᱮᱱᱟ, ᱟᱨ ᱚᱱᱟ ᱵᱟᱹᱲᱤᱡ ᱚᱠᱛᱮ ᱨᱮ ᱩᱱᱤ ᱫᱚ ᱢᱤᱫᱴᱮᱡ ᱫᱷᱚᱨᱚᱢ ᱥᱩᱫᱷᱟᱨᱚᱠ ᱞᱮᱠᱟ ᱩᱱ ᱥᱚᱢᱚᱭ ᱨᱮᱭᱟᱜ ᱡᱟᱦᱟᱸ ᱤᱥᱨᱟᱭᱮᱞ ᱠᱚ ᱡᱟᱦᱟᱸ ᱛᱮ ᱟᱠᱚ ᱠᱚ ᱞᱮᱠᱷᱟᱜ ᱠᱟᱱ ᱛᱟᱦᱮᱸᱱ, ᱢᱤᱫᱴᱮᱡ ᱫᱷᱚᱨᱚᱢ ᱥᱩᱫᱷᱟᱨᱚᱠ ᱞᱮᱠᱟᱭ ᱠᱟᱹᱢᱤ ᱠᱮᱫᱟᱭ᱾ ᱟᱨ ᱢᱤᱫᱴᱮᱡ ᱱᱟᱣᱟᱱᱟᱜ ᱮ ᱚᱸᱰᱮ ᱟᱹᱜᱩ ᱠᱮᱫᱟᱭ ᱤᱥᱨᱟᱭᱮᱞ ᱨᱟᱡᱽ ᱨᱮ, ᱡᱟᱦᱟᱸ ᱫᱚ ᱵᱟᱹᱲᱤᱡᱟᱜ ᱩᱱᱠᱩᱣᱟᱜ ᱡᱤᱭᱚᱱ ᱨᱮ ᱪᱟᱞᱟᱜ ᱠᱟᱱ ᱛᱟᱦᱮᱸᱱ᱾ ᱟᱨ ᱤᱱᱟᱹ ᱚᱠᱛᱮ ᱨᱮ ᱟᱭᱟᱜ ᱥᱟᱱᱟᱢ ᱥᱮᱫ ᱜᱮ ᱟᱹᱰᱤ ᱢᱩᱥᱠᱤᱞ, ᱢᱟᱱᱮ ᱥᱟᱱᱟᱢ ᱩᱱᱠᱩ ᱢᱩᱨᱛᱤ ᱯᱩᱡᱟᱹ ᱨᱮᱭᱟᱜ ᱢᱤᱫᱴᱮᱱ ᱟᱹᱰᱤ ᱢᱟᱨᱟᱝ ᱪᱮᱞᱮᱧᱡᱤᱝ ᱩᱱᱤ ᱥᱟᱶᱛᱮ ᱛᱟᱦᱮᱸ ᱠᱟᱱ ᱛᱟᱭᱟ᱾ ᱟᱨ ᱤᱱᱟᱹ ᱛᱟᱞᱟ ᱨᱮᱜᱮ ᱩᱱᱤ ᱱᱚᱣᱟ ᱠᱟᱹᱢᱤ ᱠᱟᱹᱢᱤ ᱠᱮᱫᱟᱭ, ᱢᱤᱫᱴᱮᱡ ᱥᱩᱫᱷᱟᱹᱨ ᱮ ᱟᱹᱜᱩ ᱠᱮᱫᱟᱭ, ᱥᱮ ᱢᱤᱫᱴᱮᱡ ᱥᱩᱫᱷᱟᱨᱟᱠ ᱨᱮᱭᱟᱜ ᱮ ᱠᱟᱹᱢᱤ ᱠᱮᱫᱟᱭ᱾ ᱟᱨ ᱱᱚᱝᱠᱟᱛᱮ ᱩᱱᱤ ᱚᱱᱟ ᱡᱟᱭᱜᱟ ᱨᱮ ᱤᱥᱚᱨᱟᱜ ᱡᱟᱦᱟᱸ ᱢᱮᱱ ᱡᱚᱝᱟᱜ ᱛᱟᱦᱮᱸ ᱠᱟᱱ, ᱥᱮ ᱤᱥᱚᱨ ᱡᱟᱦᱟᱸ ᱞᱟᱹᱜᱤᱫ ᱩᱱᱤ ᱵᱟᱪᱷᱟᱣ ᱞᱮᱫᱮ, ᱚᱱᱟ ᱩᱱᱤ ᱩᱫᱩᱜ ᱠᱮᱫᱟᱭ᱾ ᱟᱹᱰᱤ ᱠᱩᱨᱩᱢᱩᱴᱩ ᱛᱮ ᱚᱱᱟ ᱠᱚ ᱠᱟᱹᱢᱤ, ᱡᱚᱛᱚ ᱠᱟᱹᱢᱤ ᱜᱮ ᱟᱹᱰᱤ ᱠᱩᱨᱩᱢᱩᱴᱩ ᱛᱮ ᱩᱱᱤ ᱠᱟᱹᱢᱤ ᱠᱮᱫᱟᱭ᱾ ᱟᱨ ᱩᱱᱤᱭᱟᱜ ᱡᱤᱭᱚᱱ ᱨᱮᱭᱟᱜ ᱠᱟᱹᱢᱤ ᱦᱚᱸ ᱱᱚᱣᱟ ᱜᱮ ᱛᱟᱦᱮᱸ ᱠᱟᱱᱟ, ᱛᱤᱨᱮ ᱧᱮᱞ ᱠᱮᱫ ᱠᱚᱣᱟ ᱤᱥᱨᱟᱭᱮᱞ ᱦᱚᱲ ᱠᱚ ᱤᱥᱚᱨ ᱵᱟᱵᱟ ᱵᱟᱹᱜᱤ ᱠᱟᱛᱮ ᱮᱴᱟᱜ ᱥᱮᱫ ᱠᱚ, ᱢᱩᱨᱛᱤ ᱯᱩᱡᱟᱹ ᱥᱮᱫ ᱠᱚ ᱢᱚᱦᱰᱟᱣ ᱟᱠᱟᱱᱟ᱾ ᱟᱨ ᱩᱱ ᱚᱠᱛᱮ ᱨᱮ ᱩᱱᱤ ᱩᱱᱠᱩ ᱡᱟᱦᱟᱸ ᱠᱚ ᱢᱚᱦᱰᱟᱣ ᱟᱠᱟᱱ ᱛᱟᱦᱮᱸᱱ, ᱩᱱᱠᱩ ᱛᱟᱞᱟᱨᱮ ᱢᱤᱫᱴᱮᱡ ᱡᱟᱜᱨᱤᱛᱤ ᱟᱹᱜᱩ ᱠᱮᱫᱟᱭ᱾ ᱟᱨ ᱤᱥᱨᱟᱭᱮᱞ ᱠᱚ ᱟᱨᱦᱚᱸᱭ ᱨᱩᱣᱟᱹᱲ ᱠᱮᱫ ᱠᱚᱣᱟᱭ᱾ ᱟᱫᱚ ᱚᱱᱟ ᱢᱤᱫᱴᱮᱱ ᱩᱱᱤᱭᱟᱜ ᱛᱟᱦᱮᱸ ᱠᱟᱱᱟ, ᱵᱚᱞᱮ ᱟᱹᱰᱤ ᱠᱩᱨᱩᱢᱩᱴᱩ ᱵᱤᱥᱣᱟᱹᱥ ᱡᱤᱭᱚᱱ, ᱟᱨ ᱵᱤᱥᱣᱟᱹᱥ ᱡᱤᱭᱚᱱ ᱥᱟᱶᱛᱮ ᱩᱱᱤᱭᱟᱜ ᱠᱩᱨᱩᱢᱩᱴᱩ ᱠᱟᱹᱢᱤ᱾ ᱟᱨ ᱫᱚᱥᱟᱨᱟᱜ ᱫᱚᱵᱚᱱ ᱧᱮᱞ ᱞᱮᱠᱷᱟᱡ, ᱩᱱᱤ ᱫᱚ ᱡᱟᱦᱟᱸ ᱤᱥᱚᱨ ᱥᱮᱫ ᱠᱷᱚᱡ ᱢᱤᱫᱴᱮᱡ ᱩᱱᱤᱭᱟᱜ ᱡᱟᱦᱟᱸ ᱠᱟᱛᱷᱟ ᱨᱚᱲ ᱞᱮᱫ ᱥᱮ ᱵᱷᱚᱵᱤᱥᱵᱟᱱᱤ ᱞᱮᱫ, ᱚᱱᱟ ᱠᱟᱛᱷᱟ ᱯᱩᱨᱟᱹᱣ ᱱᱟ, ᱡᱟᱦᱟᱸ ᱫᱚ ᱢᱟᱞᱟᱠᱤ 4 ᱨᱮᱭᱟᱜ 5 ᱨᱮ ᱡᱚᱦᱚᱱ ᱵᱟᱯᱛᱤᱥᱛᱟ ᱵᱟᱨᱮᱛᱮ ᱞᱟᱹᱭ ᱞᱮᱫ, ᱚᱱᱟ ᱠᱟᱛᱷᱟ ᱚᱸᱰᱮ ᱯᱩᱨᱟᱹᱣ ᱱᱟ᱾ ᱤᱱᱟᱹ ᱠᱟᱛᱮ ᱛᱮᱥᱟᱨᱟᱜ ᱛᱤᱨᱮᱵᱚᱱ ᱧᱮᱞᱮᱫ ᱠᱟᱱᱟ, ᱛᱚ ᱩᱱᱤ ᱫᱚ ᱢᱤᱫᱴᱮᱡ ᱟᱹᱰᱤ ᱥᱟᱦᱟᱥ ᱟᱛᱮ ᱠᱟᱹᱢᱤ ᱠᱮᱫᱟᱭ᱾ ᱟᱨ ᱟᱹᱰᱤ ᱥᱟᱦᱟᱥ ᱠᱮ ᱥᱟᱛ ᱩᱱᱤ ᱫᱚᱭ ᱱᱤᱥᱴᱷᱟᱹᱣᱟᱱ, ᱟᱹᱰᱤ ᱜᱟᱹᱠᱷᱩᱲᱟᱱ, ᱠᱚᱭᱡᱚᱝᱟᱱ ᱦᱚᱲᱮ ᱦᱩᱭᱱᱟ᱾ ᱟᱨ ᱟᱹᱰᱤ ᱢᱟᱨᱟᱝ ᱪᱮᱞᱮᱧᱡᱤᱝ ᱩᱱᱤ ᱦᱟᱛᱟᱣ ᱠᱮᱫᱟᱭ ᱱᱚᱣᱟ ᱠᱚ ᱠᱟᱹᱢᱤ, ᱱᱚᱣᱟ ᱵᱟᱹᱲᱤᱡ ᱠᱟᱹᱢᱤ ᱩᱱᱠᱩᱣᱟᱜ ᱫᱤᱥᱚᱢ ᱨᱮ ᱪᱟᱞᱟᱜ ᱠᱟᱱ ᱛᱟᱦᱮᱱ ᱥᱚᱢᱚᱭ ᱨᱮ᱾ ᱟᱨ ᱟᱹᱰᱤ ᱢᱚᱡᱽ ᱟᱛᱮ ᱩᱱᱤ ᱚᱱᱟᱭ ᱯᱩᱨᱟᱹᱣ ᱠᱮᱫᱟᱭ᱾ ᱟᱨ ᱢᱤᱫᱴᱮᱡ ᱱᱚᱢᱩᱱᱟᱭ ᱫᱚᱦᱚ ᱦᱚᱴᱚ ᱠᱟᱫᱟ, ᱦᱮᱸ, ᱠᱚᱭᱡᱚᱝ ᱨᱮᱭᱟᱜ᱾ ᱟᱨ ᱚᱞ ᱟᱠᱟᱱᱟ ᱭᱟᱠᱩᱵ ᱨᱮᱭᱟᱜ ᱚᱱᱟ 5 ᱦᱟᱹᱴᱤᱧ ᱨᱮ ᱩᱱᱤᱭᱟᱜ ᱠᱚᱭᱡᱚᱝ ᱵᱟᱨᱮᱛᱮ᱾ ᱟᱨ ᱩᱱᱤᱭᱟᱜ ᱠᱚᱭᱡᱚᱝ ᱵᱟᱨᱮ ᱛᱮᱫᱚ ᱱᱚᱣᱟ ᱜᱮ ᱚᱞ ᱟᱠᱟᱱᱟ, ᱵᱚᱞᱮ ᱩᱱᱤ ᱦᱚᱸ ᱟᱵᱚ ᱞᱮᱠᱟ ᱥᱟᱫᱷᱟᱨᱚᱱ ᱦᱚᱲᱮ ᱛᱟᱦᱮᱸ ᱠᱟᱱᱟ᱾ ᱟᱨ ᱩᱱᱤᱭᱟᱜ ᱠᱚᱭᱡᱚᱝ ᱨᱮᱭᱟᱜ ᱟᱹᱰᱤ ᱢᱟᱨᱟᱝ ᱚᱸᱰᱮ ᱠᱟᱹᱢᱤ ᱵᱚᱱ ᱧᱮᱞ ᱮᱫᱟ᱾ 3 ᱵᱚᱪᱷᱚᱨ ᱦᱟᱹᱵᱤᱡ ᱡᱩᱫᱤ ᱩᱱᱤ ᱠᱚᱭᱡᱚᱝ ᱠᱮᱫᱟ ᱵᱚᱞᱮ ᱟᱞᱚᱭ ᱫᱟᱜᱽ ᱢᱟ, ᱟᱨ 3 ᱵᱚᱪᱷᱚᱨ ᱵᱟᱭ ᱫᱟᱜ ᱞᱮᱫᱟ᱾ ᱱᱤᱛᱚᱜ ᱟᱨᱦᱚᱸ ᱠᱚᱭ ᱠᱮᱫᱟᱭ, ᱱᱤᱛᱚᱜ ᱟᱨᱦᱚᱸ 3 ᱵᱚᱪᱷᱚᱨ ᱵᱟᱫ ᱟᱨᱦᱚᱸᱭ ᱫᱟᱜ ᱠᱮᱫᱟ᱾ ᱟᱨ ᱱᱚᱣᱟ ᱠᱚᱭᱡᱚᱝ ᱨᱮᱭᱟᱜ ᱟᱹᱰᱤ ᱢᱟᱨᱟᱝ ᱛᱤᱱᱟᱹᱜ ᱥᱟᱦᱟᱥ ᱟᱛᱮ ᱥᱮ ᱛᱤᱱᱟᱹᱜ ᱫᱟᱲᱮ ᱟᱛᱮ ᱩᱱᱤ ᱚᱱᱟ ᱠᱚᱭ ᱠᱟᱹᱢᱤ ᱠᱮᱫᱟᱭ᱾ ᱟᱨ ᱟᱭᱢᱟ ᱡᱟᱭᱜᱟ ᱨᱮ ᱡᱮᱥᱮ ᱵᱟᱞ ᱢᱩᱨᱛᱤ ᱠᱚ ᱥᱟᱶᱛᱮ, ᱦᱮᱸ, ᱩᱱᱠᱩ ᱦᱚᱸ ᱟᱹᱰᱤ ᱢᱟᱨᱟᱝ ᱪᱮᱞᱮᱧᱡᱤᱝ ᱮ ᱮᱢᱟᱜ ᱠᱚᱣᱟᱭ, ᱵᱚᱞᱮ ᱢᱟ ᱛᱮᱦᱮᱧ ᱜᱮ ᱵᱚᱱ ᱵᱟᱰᱟᱭ ᱢᱟ ᱚᱠᱚᱭ ᱠᱟᱱᱟᱭ ᱡᱤᱣᱮᱫ ᱤᱥᱚᱨ᱾ ᱟᱨ ᱥᱟᱶᱛᱮ ᱤᱥᱚᱨ ᱴᱷᱮᱱ ᱦᱚᱸ ᱩᱱᱤ ᱱᱚᱝᱠᱟ ᱯᱟᱹᱛᱭᱟᱹᱣ ᱛᱟᱦᱮᱸ ᱠᱟᱱ ᱛᱟᱭᱟ, ᱟᱨ ᱱᱚᱝᱠᱟ ᱯᱟᱹᱛᱭᱟᱹᱣ ᱥᱟᱞᱟᱜ ᱩᱱᱤ ᱠᱚᱭᱡᱚᱝ ᱞᱮᱫᱟᱭ, ᱵᱚᱞᱮ ᱤᱥᱚᱨ ᱵᱟᱵᱟ ᱦᱚᱸ ᱵᱚᱞᱮ ᱩᱱᱤᱭᱟᱜ ᱡᱟᱦᱟᱸ ᱫᱟᱲᱮ ᱠᱚ ᱥᱟᱢᱟᱝ ᱞᱮᱫ, ᱦᱮᱸ, ᱚᱱᱟᱭ ᱟᱛᱟᱝ ᱠᱮᱫᱟᱭ᱾ ᱟᱨ ᱤᱥᱚᱨ ᱵᱟᱵᱟ ᱦᱚᱸ ᱩᱱᱤᱭᱟᱜ ᱠᱚᱭᱡᱚᱝ ᱮ ᱟᱸᱡᱚᱢ ᱠᱮᱫᱟᱭ᱾ ᱟᱫᱚ ᱛᱷᱚᱲᱟ ᱜᱟᱱ ᱵᱚᱱ ᱯᱟᱲᱦᱟᱣ ᱵᱚᱱ ᱮᱦᱚᱵ ᱨᱟᱡᱟ, ᱟᱨ ᱮᱦᱚᱵ ᱨᱟᱡᱟ ᱨᱮᱭᱟᱜ ᱮᱦᱚᱵ ᱟᱜ ᱜᱮ ᱯᱟᱲᱦᱟᱣ ᱛᱟᱵᱚᱱ ᱯᱮ, ᱮᱦᱚᱵ ᱟᱜ ᱠᱷᱟᱹᱞᱤ ᱯᱟᱲᱦᱟᱣ ᱛᱟᱵᱚᱱ ᱯᱮ᱾ ᱥᱮ ᱡᱟᱦᱟᱸᱭᱴᱟᱜ ᱥᱟᱱᱛᱷᱟᱞᱤ ᱛᱮᱵᱚᱱ ᱯᱟᱲᱦᱟᱣ ᱨᱮᱵᱚᱱ ᱜᱚᱲᱚ ᱞᱮᱱᱠᱷᱟᱱ ᱟᱹᱰᱤ ᱵᱮᱥ ᱦᱩᱭᱩᱜᱼᱟ᱾ 17 ᱚᱫᱷᱭᱟᱭ, ᱯᱟᱦᱞᱟ ᱨᱟᱡᱟ 17 ᱚᱫᱷᱭᱟᱭ ᱨᱮᱭᱟᱜ ᱮᱦᱚᱵ ᱟᱜ ᱠᱷᱟᱹᱞᱤ ᱛᱷᱚᱲᱟ ᱯᱟᱲᱦᱟᱣ ᱛᱟᱵᱚᱱ ᱯᱮ᱾ ᱥᱟᱱᱛᱷᱟᱞᱤ ᱛᱮ᱾ ᱦᱮᱞᱳ, ᱟᱸᱡᱚᱢᱚᱜ ᱠᱟᱱ ᱜᱮᱭᱟ? ᱦᱮᱸ, ᱛᱤᱱᱟᱹᱜ ᱮᱢ ᱢᱮᱱ ᱠᱮᱫᱟ? ᱯᱟᱦᱞᱟ ᱨᱟᱡᱟ 17 ᱚᱫᱷᱭᱟᱭ ᱨᱮᱭᱟᱜ ᱮᱦᱚᱵᱟᱜ ᱠᱟᱹᱞᱤ᱾ ᱯᱟᱹᱦᱤᱞ ᱠᱟᱹᱞᱤ? ᱦᱮᱸ᱾ ᱚᱱᱟ ᱫᱚ ᱜᱤᱞᱤᱭᱟᱫ ᱨᱮᱭᱟᱜ ᱛᱤᱥᱵᱮ ᱟᱛᱳ ᱨᱮᱱ ᱮᱞᱤᱭᱟ ᱫᱚ ᱟᱦᱟᱵ ᱮ ᱢᱮᱛᱟ ᱫᱮᱭᱟ, ᱤᱧ ᱚᱠᱚᱭᱤᱧ ᱥᱮᱣᱟᱣᱟᱭ ᱠᱟᱱ ᱤᱥᱨᱟᱭᱮᱞ ᱨᱮᱱ ᱩᱱᱤ ᱡᱤᱣᱮᱫ ᱯᱨᱚᱵᱷᱩ ᱤᱥᱚᱨ ᱨᱮ ᱠᱤᱨᱭᱟᱹ ᱠᱮᱫ ᱛᱮᱧ ᱢᱮᱱ ᱮᱫᱟ, ᱤᱧ ᱟᱹᱣᱨᱤᱧ ᱢᱮᱱ ᱦᱟᱹᱵᱤᱡ ᱫᱟᱨᱟ ᱠᱟᱱ ᱵᱚᱪᱷᱚᱨ ᱠᱚᱨᱮ ᱥᱤᱥᱤᱨ ᱦᱚᱸ ᱵᱟᱝ ᱧᱩᱨᱩᱜᱼᱟ ᱟᱨ ᱫᱟᱜ ᱦᱚᱸ ᱵᱟᱭ ᱫᱟᱜᱟ᱾ ᱟᱢᱮᱱ᱾ ᱱᱚᱣᱟ ᱛᱮᱵᱚᱱ ᱧᱮᱞ ᱫᱟᱲᱮᱭᱟᱜ ᱠᱟᱱᱟ ᱵᱚᱞᱮ ᱩᱱᱤᱭᱟᱜ ᱯᱟᱹᱛᱭᱟᱹᱣ ᱡᱤᱭᱚᱱ ᱟᱨ ᱩᱱᱤᱭᱟᱜ ᱠᱚᱭᱡᱚᱝ ᱡᱤᱭᱚᱱ ᱨᱮ ᱩᱱᱤ ᱟᱡ ᱟᱹᱰᱤ ᱠᱮᱴᱮᱡ ᱮ ᱛᱟᱦᱮᱸ ᱠᱟᱱᱟ ᱩᱱᱤᱭᱟᱜ ᱟᱭᱟᱜ ᱠᱚᱭᱡᱚᱝ ᱡᱤᱭᱚᱱ ᱨᱮ ᱟᱨ ᱩᱱᱤ ᱟᱭᱟᱜ ᱯᱟᱹᱛᱭᱟᱹᱣ ᱡᱤᱭᱚᱱ ᱨᱮ᱾ ᱟᱨ ᱱᱩᱱᱟᱹᱜ ᱦᱟᱹᱵᱤᱡ ᱮ ᱩᱱᱤ ᱞᱟᱦᱟᱭᱮᱱᱟᱭ, ᱥᱮ ᱱᱩᱱᱟᱹᱜ ᱦᱟᱹᱵᱤᱡ ᱩᱱᱤᱭᱟᱜ ᱯᱟᱹᱛᱭᱟᱹᱣ ᱨᱮᱭᱟᱜ ᱩᱱᱟᱹᱜ ᱠᱮᱴᱮᱡ ᱮ ᱛᱟᱦᱮᱸ ᱠᱟᱱᱟ, ᱵᱚᱞᱮ ᱩᱱᱠᱩ ᱵᱟᱞ ᱫᱮᱣᱛᱟ ᱠᱚᱦᱚᱸᱭ ᱪᱮᱞᱮᱧᱡᱽ ᱟᱫ ᱠᱚᱣᱟᱭ᱾ ᱟᱨ ᱱᱚᱣᱟ ᱠᱟᱛᱷᱟ ᱥᱟᱯᱷᱟ ᱥᱟᱯᱷᱟ ᱟᱦᱟᱵ ᱮ ᱞᱟᱹᱭ ᱫᱮᱭᱟ, ᱵᱚᱞᱮ 3 ᱵᱚᱪᱷᱚᱨ ᱦᱟᱹᱵᱤᱡ ᱵᱟᱝ ᱫᱚ ᱫᱟᱜ ᱧᱩᱨᱩᱜᱼᱟ ᱟᱨ ᱵᱟᱝ ᱫᱚ ᱥᱤᱥᱤᱨ ᱦᱚᱸ ᱦᱩᱭᱩᱜ᱾ ᱟᱨ ᱚᱱᱠᱟ ᱜᱮ ᱦᱩᱭᱱᱟ᱾ ᱟᱨ ᱱᱚᱝᱠᱟ ᱞᱮᱠᱟᱛᱮ ᱩᱱᱤ ᱤᱥᱨᱟᱭᱮᱞ ᱠᱚᱣᱟᱜ ᱡᱤᱭᱚᱱ ᱨᱮ ᱢᱤᱫᱴᱮᱡ ᱡᱟᱜᱨᱤᱛᱤ ᱟᱹᱜᱩ ᱠᱮᱫᱟᱭ ᱚᱱᱟ ᱥᱚᱢᱚᱭ ᱨᱮ᱾ ᱟᱨ ᱨᱟᱡᱟ ᱟᱦᱟᱵ ᱟᱨ ᱩᱱᱤ ᱨᱮᱱ ᱦᱚᱯᱚᱱ ᱛᱟᱦᱮᱸ ᱠᱟᱱ ᱩᱱ ᱥᱚᱢᱚᱭ ᱢᱤᱫᱴᱮᱡ ᱪᱮᱞᱮᱧᱡᱤᱝ ᱠᱟᱛᱮ ᱡᱤᱭᱚᱱᱮ ᱠᱷᱮᱢᱟᱣ ᱠᱮᱫᱟ᱾ ᱛᱮᱦᱮᱧ ᱟᱵᱚ ᱠᱚ ᱞᱟᱹᱜᱤᱫ ᱱᱚᱰᱮ ᱠᱷᱚᱡ ᱪᱮᱪᱮᱫ ᱨᱮᱭᱟᱜ ᱫᱚ ᱱᱤᱭᱟᱹ ᱜᱮ᱾ ᱛᱮᱦᱮᱧ ᱡᱩᱫᱤ ᱟᱵᱚ ᱵᱚᱱ ᱧᱮᱞ ᱞᱮᱠᱷᱟᱡ ᱟᱵᱚᱣᱟᱜ ᱡᱤᱭᱚᱱ, ᱦᱮᱸ, ᱟᱵᱚ ᱢᱤᱫ ᱦᱚᱸ ᱢᱤᱫᱴᱮᱡ ᱵᱟᱪᱷᱟᱣᱟᱱ ᱠᱚ ᱠᱟᱱᱟ ᱵᱚᱱ᱾ ᱟᱨ ᱛᱤᱨᱮ ᱭᱟᱠᱚᱵᱟᱜ ᱯᱩᱛᱷᱤ ᱵᱚᱱ ᱧᱮᱞ ᱞᱮᱠᱷᱟᱡ ᱚᱸᱰᱮ ᱵᱚᱱ ᱧᱮᱞ ᱮᱫᱟ ᱵᱚᱞᱮ ᱟᱹᱰᱤ ᱥᱟᱫᱷᱟᱨᱚᱱ ᱚᱱᱟ ᱠᱚᱭᱡᱚᱝ ᱵᱟᱨᱮᱛᱮ ᱚᱞ ᱟᱠᱟᱱᱟ᱾ ᱟᱨ ᱚᱸᱰᱮ ᱚᱞ ᱟᱠᱟᱱᱟ ᱭᱟᱠᱚᱵᱟᱜ 5 ᱨᱮᱭᱟᱜ, ᱦᱮᱸ, 13 ᱠᱷᱚᱱ ᱦᱟᱱᱛᱮ ᱞᱟᱦᱟ ᱥᱮᱫ ᱵᱚᱱ ᱯᱟᱲᱦᱟᱣ ᱞᱮᱠᱷᱟᱡ, ᱦᱮᱸ, ᱠᱚᱭ ᱡᱚᱝ ᱵᱟᱨᱮᱛᱮ ᱟᱹᱰᱤ ᱢᱚᱡᱽ ᱚᱞ ᱟᱠᱟᱱᱟ, ᱵᱚᱞᱮ ᱪᱮᱫ ᱞᱮᱠᱟ ᱩᱱᱤ ᱮᱞᱤᱭᱟᱭ ᱠᱚᱭ ᱟᱠᱟᱫᱟ, ᱦᱮᱸ, ᱟᱨ ᱩᱱᱤ ᱮᱞᱤᱭᱟᱣᱟᱜ ᱠᱚᱭ ᱡᱚᱝ ᱟᱸᱡᱚᱢ ᱮᱱᱟ᱾ ᱟᱨ ᱟᱵᱚ ᱞᱟᱹᱜᱤᱫ ᱱᱚᱝᱠᱟ ᱜᱮ ᱚᱞ ᱠᱟᱱᱟ, ᱵᱚᱞᱮ ᱩᱱᱤ ᱦᱚᱸ ᱟᱵᱚ ᱞᱮᱠᱟ ᱥᱟᱫᱷᱟᱨᱚᱱ ᱦᱚᱲᱮ ᱛᱟᱦᱮᱸ ᱠᱟᱱᱟ᱾ ᱟᱨ ᱥᱟᱫᱷᱟᱨᱚᱱ ᱦᱚᱲ ᱞᱮᱠᱟᱱᱟᱜ ᱠᱚᱭ ᱡᱚᱝ ᱵᱚᱞᱮ ᱤᱥᱚᱨ ᱵᱟᱵᱟ ᱛᱤᱱᱟᱹᱜ ᱩᱛᱟᱹᱨᱮ ᱟᱸᱡᱚᱢ ᱠᱮᱫᱟ᱾ ᱟᱨ ᱢᱤᱫᱴᱮᱡ ᱯᱩᱨᱟᱹ ᱵᱟᱭᱵᱮᱞ ᱨᱮᱭᱟᱜ ᱤᱛᱤᱦᱟᱥ ᱨᱮ ᱠᱚᱭ ᱡᱚᱝ ᱨᱮᱭᱟᱜ ᱢᱤᱫᱴᱮᱡ ᱟᱹᱰᱤ ᱢᱟᱨᱟᱝ ᱩᱫᱟᱦᱚᱨᱚᱱᱮ ᱫᱚᱦᱚ ᱦᱚᱴᱚ ᱠᱟᱫᱟ᱾ ᱥᱮ ᱵᱚᱱ ᱧᱮᱞ ᱮᱫᱟ ᱚᱸᱰᱮ ᱢᱮᱱᱟᱜᱼᱟ ᱠᱚᱭ ᱡᱚᱝ ᱨᱮᱭᱟᱜ ᱟᱹᱰᱤ ᱢᱟᱨᱟᱝ ᱩᱫᱟᱦᱚᱨᱚᱱ᱾ ᱦᱮᱸ᱾ ᱟᱫᱚ ᱟᱵᱚ ᱦᱚᱸ ᱛᱮᱦᱮᱧ ᱱᱚᱣᱟ ᱠᱚ ᱚᱠᱛᱮ ᱨᱮ, ᱦᱮᱸ, ᱟᱵᱚ ᱦᱚᱸ ᱟᱹᱰᱤ ᱢᱟᱨᱟᱝ ᱪᱮᱞᱮᱧᱡᱤᱝ ᱟᱛᱮ ᱵᱚᱱ ᱡᱤᱣᱮᱫᱚᱜ ᱠᱟᱱᱟ᱾ ᱵᱤᱥᱮᱥ ᱨᱩᱯ ᱛᱮ ᱱᱤᱛᱚᱜ ᱡᱟᱦᱟᱸ ᱵᱚᱱ ᱧᱮᱞᱮᱫ ᱠᱟᱱ, ᱡᱟᱦᱟᱸ ᱥᱚᱢᱟᱡᱽ ᱨᱮ ᱟᱵᱚ ᱦᱮᱱᱟᱜ ᱵᱚᱱ ᱥᱮ ᱡᱟᱦᱟᱸ ᱫᱤᱥᱚᱢ ᱨᱮᱜᱮ ᱢᱮᱱᱟᱜ ᱵᱚᱱ, ᱟᱨ ᱚᱸᱰᱮ ᱟᱵᱚᱣᱟᱜ ᱠᱟᱹᱢᱤ ᱱᱤᱛᱚᱜ ᱡᱟᱦᱟᱸ ᱤᱥᱚᱨᱮ ᱵᱟᱪᱷᱟᱣ ᱟᱠᱟᱫ ᱵᱚᱱ, ᱟᱨ ᱢᱤᱫᱴᱮᱡ ᱵᱚᱱ ᱟᱱᱫᱳᱞᱚᱱ ᱵᱚᱱ ᱮᱦᱚᱵ ᱟᱠᱟᱫ, ᱦᱮᱸ, ᱟᱨ ᱡᱩᱫᱤ ᱵᱚᱱ ᱛᱩᱞᱚᱱᱟ ᱞᱮᱠᱷᱟᱡ ᱮᱞᱤᱭᱟᱹ ᱥᱟᱶᱛᱮ, ᱦᱮᱸ, ᱮᱞᱤᱭᱟᱹ ᱦᱚᱸ ᱩᱱᱟᱹᱜ ᱚᱠᱛᱮ ᱨᱮ ᱥᱟᱱᱟᱢ ᱥᱮᱫ ᱢᱩᱨᱛᱤ ᱯᱩᱡᱟᱹ ᱥᱮᱫ ᱛᱮ ᱯᱮᱨᱮᱡ ᱟᱠᱟᱱᱟ, ᱟᱨ ᱩᱱᱟᱹᱜ ᱚᱠᱛᱮ ᱨᱮ ᱱᱚᱣᱟ ᱠᱚ ᱪᱮᱞᱮᱧᱡᱤᱝ ᱩᱱᱤ ᱴᱷᱮᱡ ᱦᱤᱡᱩᱜ ᱠᱟᱱᱟ, ᱟᱨ ᱱᱚᱣᱟ ᱠᱚ ᱪᱮᱞᱮᱧᱡᱤᱝ ᱠᱟᱛᱮ ᱩᱱᱤ ᱪᱤᱠᱟᱹᱭ, ᱩᱱᱤ ᱥᱟᱵᱤᱛ ᱠᱮᱫᱟᱭ ᱵᱚᱞᱮ ᱵᱟ, ᱡᱤᱣᱮᱫ ᱤᱥᱚᱨ ᱢᱮᱱᱟᱭᱟ, ᱟᱨ ᱩᱱᱤ ᱠᱟᱱ ᱜᱮᱭᱟᱭ ᱢᱤᱫᱴᱮᱡ ᱡᱤᱣᱮᱫ ᱤᱥᱚᱨ᱾ ᱛᱮᱦᱮᱧ ᱟᱵᱚ ᱴᱷᱮᱡ ᱦᱚᱸ ᱟᱹᱰᱤ ᱟᱭᱢᱟ ᱪᱮᱞᱮᱧᱡᱤᱝ ᱠᱚ ᱢᱮᱱᱟᱜᱼᱟ, ᱟᱨ ᱱᱚᱣᱟ ᱠᱚ ᱪᱮᱞᱮᱧᱡᱤᱝ ᱟᱵᱚ ᱦᱚᱸ ᱮᱞᱤᱭᱟᱹ ᱞᱮᱠᱟ ᱮᱦᱚᱵ ᱨᱮᱫᱚ ᱩᱱᱤᱭᱟᱜ ᱯᱟᱹᱛᱭᱟᱹᱣ, ᱠᱮᱴᱮᱡ ᱯᱟᱹᱛᱭᱟᱹᱣ, ᱦᱮᱸ, ᱥᱮᱵᱚᱱ ᱟᱹᱰᱤ ᱵᱤᱥᱣᱟᱥ ᱭᱳᱜᱽ ᱩᱱᱤ ᱫᱚᱭ ᱛᱟᱦᱮᱸ ᱠᱟᱱᱟ, ᱦᱮᱸ, ᱚᱱᱟ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ, ᱥᱮ ᱢᱤᱫᱴᱮᱡ ᱟᱵᱚᱣᱟᱜ ᱡᱤᱭᱚᱱ ᱨᱮᱭᱟᱜ ᱦᱚᱸ ᱢᱤᱫᱴᱮᱡ ᱞᱚᱠᱥᱭᱚ ᱦᱩᱭᱩᱜ ᱡᱟᱹᱨᱩᱲ ᱠᱟᱱᱟ᱾ ᱪᱮᱫ ᱞᱮᱠᱟ ᱩᱱᱤᱭᱟᱜ ᱞᱚᱠᱥᱭᱚ ᱛᱟᱦᱮᱸ ᱠᱟᱱᱟ, ᱡᱮᱢᱚᱱ ᱤᱥᱨᱟᱭᱮᱞ ᱠᱚᱨᱮ ᱩᱱᱤ ᱚᱱᱟ ᱵᱟᱹᱲᱤᱡ ᱮ ᱪᱟᱵᱟᱭ ᱛᱮ ᱵᱷᱟᱜᱮ ᱮ ᱟᱹᱜᱩᱭ᱾ ᱛᱚ ᱞᱚᱠᱥᱭᱚ ᱥᱟᱶᱛᱮ ᱩᱱᱤ ᱫᱚ ᱡᱤᱣᱮᱫᱚᱜ ᱮ ᱮᱦᱚᱵ ᱠᱮᱫᱟ, ᱥᱮ ᱞᱚᱠᱥᱭᱚ ᱢᱤᱫᱴᱮᱡ ᱩᱱᱤᱭᱟᱜ ᱡᱤᱭᱚᱱ ᱨᱮ ᱛᱟᱦᱮᱸ ᱠᱟᱱᱟ᱾ ᱟᱨ ᱫᱚᱥᱟᱨᱟᱜ ᱫᱚᱵᱚᱱ ᱧᱮᱞ ᱮᱫᱟ, ᱵᱚᱞᱮ ᱩᱱᱤ ᱫᱚ ᱡᱟᱦᱟᱸ ᱩᱱᱤ ᱠᱚ, ᱩᱱᱤᱭᱟᱜ, ᱩᱱᱤ ᱡᱟᱦᱟᱸᱭ ᱵᱷᱚᱵᱤᱥᱣᱟᱱᱤ ᱞᱮᱫ, ᱦᱮᱸ, ᱚᱱᱟ ᱵᱷᱚᱵᱤᱥᱣᱟᱱᱤ ᱪᱤᱠᱟᱹᱭᱮᱱᱟ? ᱯᱩᱨᱟᱹᱣᱱᱟ, ᱡᱟᱦᱟᱸ ᱫᱚ ᱢᱟᱞᱟᱠᱤ ᱨᱮᱵᱚᱱ ᱧᱮᱞ ᱞᱮᱫᱟ, 4 ᱨᱮᱭᱟᱜ 5 ᱨᱮ ᱚᱸᱰᱮ ᱵᱷᱚᱵᱤᱥᱥᱚᱵᱟᱬᱤ ᱞᱮᱫᱟᱭ, ᱟᱨ ᱞᱩᱠᱟ ᱨᱮᱭᱟᱜ, ᱦᱮᱸ, ᱥᱮ ᱢᱟᱹᱛᱤ ᱨᱮᱭᱟᱜ 11 ᱨᱮᱭᱟᱜ 7 ᱟᱨ ᱞᱩᱠᱟ ᱨᱮᱭᱟᱜ 1 ᱨᱮᱭᱟᱜ 17, ᱚᱸᱰᱮ ᱵᱚᱱ ᱧᱮᱞ ᱮᱫᱟ ᱚᱱᱟ ᱯᱩᱨᱟᱹᱣ ᱮᱱᱟ᱾ ᱦᱮᱸ, ᱟᱨ ᱛᱮᱥᱟᱨᱟᱜ ᱵᱚᱱ ᱧᱮᱞ ᱮᱫᱟ ᱡᱮ ᱩᱱᱤᱭᱟᱜ ᱠᱚᱭᱡᱚᱝ ᱨᱮᱭᱟᱜ ᱥᱟᱦᱟᱥ, ᱦᱮᱸ, ᱥᱟᱦᱟᱥ ᱟᱛᱮ, ᱩᱱᱟᱹᱜ ᱥᱟᱦᱟᱥ ᱟᱛᱮ ᱠᱚᱭᱡᱚᱝ ᱠᱮᱫᱟᱭ ᱟᱨ 3 ᱵᱚᱪᱷᱚᱨ ᱦᱟᱹᱵᱤᱡ ᱫᱟᱜ ᱮ ᱨᱚᱠᱟᱣ ᱠᱮᱫᱟ᱾ ᱦᱮᱸ, ᱥᱮ ᱢᱤᱫᱴᱮᱱ ᱟᱹᱰᱤ ᱢᱟᱨᱟᱝ ᱩᱫᱟᱦᱚᱨᱚᱱ ᱮ ᱮᱢ ᱮᱱᱟ ᱠᱚᱭᱡᱚᱝ ᱨᱮᱭᱟᱜ᱾ ᱟᱨ ᱱᱚᱝᱠᱟᱛᱮ ᱱᱤᱭᱟᱹ ᱯᱮᱭᱟ ᱡᱤᱱᱤᱥ ᱩᱱᱤᱭᱟᱜ ᱡᱤᱭᱚᱱ ᱨᱮᱵᱚᱱ ᱧᱮᱞ ᱮᱫᱟ ᱵᱚᱞᱮ ᱟᱹᱰᱤ ᱜᱟᱹᱠᱷᱩᱲ ᱥᱟᱞᱟᱜ ᱮ ᱯᱩᱨᱟᱹᱣ ᱠᱮᱫᱟ᱾ ᱟᱫᱚ ᱛᱮᱦᱮᱧ ᱟᱵᱚ ᱦᱚᱸ ᱵᱚᱱ ᱢᱤᱫᱴᱮᱡ ᱪᱮᱞᱮᱧᱡᱤᱝ ᱡᱤᱭᱚᱱ ᱨᱮᱵᱚᱱ ᱡᱤᱣᱮᱫᱚᱜ ᱠᱟᱱᱟ᱾ ᱛᱚ ᱟᱵᱚ ᱦᱚᱸ ᱦᱩᱭ ᱫᱟᱲᱮᱭᱟᱜᱼᱟ ᱱᱚᱣᱟ ᱠᱚ ᱠᱟᱛᱷᱟ ᱩᱱᱤᱭᱟᱜ ᱡᱤᱭᱚᱱ ᱠᱷᱚᱱ ᱟᱵᱚ ᱵᱚᱱ ᱞᱟᱲ ᱪᱟᱞᱟᱣ ᱫᱟᱲᱮᱭᱟᱜᱼᱟ ᱩᱱᱤᱭᱟᱜ ᱡᱤᱭᱚᱱ ᱨᱮ, ᱚᱱᱟ ᱭᱟᱠᱩᱵᱮ ᱚᱞ ᱟᱠᱟᱫ ᱯᱩᱛᱷᱤ ᱨᱮ ᱞᱮᱠᱟ, ᱩᱱᱤ ᱦᱚᱸ ᱟᱵᱚ ᱞᱮᱠᱟ ᱟᱹᱰᱤ ᱥᱟᱫᱷᱟᱨᱚᱱ ᱦᱚᱲᱮ ᱛᱟᱦᱮᱸ ᱠᱟᱱᱟ᱾ ᱛᱚ ᱚᱱᱟ ᱠᱚ ᱟᱵᱚ ᱦᱚᱸ ᱛᱮᱦᱮᱧ ᱡᱟᱦᱟᱸ ᱪᱮᱞᱮᱧᱡᱤᱝ ᱠᱟᱛᱮ ᱵᱚᱱ ᱡᱤᱣᱮᱫᱚᱜ ᱠᱟᱱ, ᱥᱮ ᱛᱮᱦᱮᱧ ᱵᱤᱥᱮᱥ ᱡᱟᱦᱟᱸ ᱟᱵᱚ ᱵᱚᱱ ᱠᱚᱭᱡᱚᱝ ᱨᱮᱦᱚᱸ ᱵᱚᱱ ᱦᱮᱡ ᱟᱠᱟᱱ, ᱦᱮᱸ, ᱱᱚᱰᱮ ᱟᱵᱚᱣᱟᱜ ᱢᱤᱫᱴᱮᱡ ᱵᱤᱥᱮᱥ ᱟᱱᱫᱳᱞᱚᱱ ᱢᱮᱱᱟᱜᱼᱟ᱾ ᱟᱨ ᱚᱱᱟ ᱟᱱᱫᱳᱞᱚᱱ ᱟᱵᱚ ᱦᱤᱡᱩᱜ ᱠᱟᱱ ᱫᱤᱱ ᱨᱮᱵᱚᱱ ᱯᱷᱩᱞᱯᱷᱤᱞ ᱵᱚᱱ ᱢᱮᱱᱫᱟ, ᱥᱮ ᱚᱱᱟ ᱯᱩᱨᱟᱹ ᱵᱚᱱ ᱢᱮᱱᱫᱟ᱾ ᱟᱨ ᱦᱤᱡᱩᱜ ᱠᱟᱱ ᱫᱤᱱ ᱨᱮᱦᱚᱸ ᱯᱟᱥᱮᱡ ᱱᱚᱣᱟ ᱟᱹᱰᱤ ᱩᱥᱟᱹᱨᱟ ᱵᱚᱱ ᱧᱮᱞ ᱫᱟᱲᱮᱭᱟᱜᱼᱟ ᱵᱚᱞᱮ ᱵᱚᱱ ᱯᱩᱨᱟᱹᱣᱟ, ᱡᱩᱫᱤ ᱩᱱᱤ ᱞᱮᱠᱟ ᱟᱵᱚ ᱦᱚᱸ ᱟᱹᱰᱤ ᱠᱮᱴᱮᱡ ᱵᱤᱥᱣᱟᱥ ᱡᱤᱭᱚᱱ ᱵᱚᱱ ᱡᱤᱣᱮᱫᱚᱜ ᱟᱨ ᱩᱱᱤᱭᱟᱜ ᱠᱟᱛᱷᱟ ᱠᱚ ᱞᱮᱠᱟ ᱟᱵᱚ ᱦᱚᱸᱵᱚᱱ ᱪᱟᱞᱟᱜ, ᱥᱮ ᱩᱱᱤ ᱪᱮᱫ ᱞᱮᱠᱟᱭ ᱠᱚᱭ ᱡᱚᱝ ᱠᱮᱫ, ᱦᱮᱸ, ᱚᱱᱟ ᱥᱟᱦᱟᱥ ᱟᱛᱮ ᱟᱵᱚ ᱦᱚᱸᱵᱚᱱ ᱠᱚᱭ ᱡᱚᱝ᱾ ᱛᱚ ᱡᱟᱹᱨᱩᱲ ᱤᱥᱚᱨ ᱵᱟᱵᱟ ᱡᱟᱹᱨᱩᱲ ᱟᱵᱚ ᱦᱚᱸ ᱟᱵᱚᱣᱟᱜ ᱟᱱᱫᱳᱞᱚᱱ ᱨᱮ ᱢᱤᱫᱴᱮᱡ ᱥᱟᱹᱦᱤ ᱡᱟᱦᱟᱸ ᱫᱤᱥᱟ ᱠᱟᱱᱟ ᱥᱮ ᱡᱟᱦᱟᱸ ᱢᱤᱫᱴᱮᱡ ᱞᱟᱪᱷ ᱵᱚᱱ ᱧᱮᱞ ᱟᱠᱟᱫ, ᱚᱱᱟ ᱞᱟᱪᱷ ᱵᱚᱱ ᱛᱤᱭᱟᱹᱜ ᱫᱟᱲᱮᱭᱟᱜᱼᱟ᱾ ᱟᱫᱚ ᱱᱤᱭᱟᱹ ᱠᱚ ᱠᱷᱟᱴᱚ ᱠᱟᱛᱷᱟ ᱛᱮᱜᱮ ᱤᱥᱚᱨ ᱵᱟᱵᱟ ᱟᱵᱚ ᱡᱚᱛᱚ ᱠᱚ ᱡᱮᱢᱚᱱᱮ ᱥᱩᱯᱩᱨ ᱵᱚᱱ, ᱟᱨ ᱫᱮᱞᱟ ᱤᱫᱤ ᱞᱮᱠᱟ ᱟᱵᱚᱣᱟᱜ ᱦᱚᱸ ᱢᱤᱫᱴᱮᱡ ᱪᱮᱞᱮᱧᱡᱤᱝ ᱡᱤᱭᱚᱱ ᱥᱮ ᱱᱚᱣᱟ ᱟᱱᱫᱳᱞᱚᱱ ᱨᱮ ᱪᱮᱞᱮᱧᱡᱤᱝ ᱟᱛᱮ ᱵᱚᱱ ᱡᱤᱣᱮᱫᱚᱜ ᱥᱮ ᱡᱟᱦᱟᱸ ᱱᱤᱛᱚᱜ ᱟᱵᱚ ᱠᱟᱹᱢᱤ ᱵᱚᱱ ᱮᱦᱚᱵ ᱠᱟᱱᱟ, ᱟᱹᱰᱤ ᱪᱮᱞᱮᱧᱡᱤᱝ ᱥᱟᱶᱛᱮ ᱡᱮᱢᱚᱱ ᱵᱚᱱ ᱪᱮᱠᱟᱭ᱾ ᱤᱥᱚᱨ ᱵᱟᱵᱟ ᱜᱚᱲᱚ ᱟᱨᱮ ᱦᱚᱲ ᱵᱚᱱ ᱢᱟ᱾ ᱟᱢᱮᱱ᱾ ᱟᱢᱮᱱ᱾ ᱟᱹᱰᱤ ᱥᱟᱨᱦᱟᱣ ᱢᱟᱱᱚᱛᱟᱱ ᱯᱟᱥᱴᱚᱨ᱾ ᱱᱤᱛᱚᱜ ᱟᱵᱚ ᱟᱨᱦᱚᱸ ᱚᱱᱠᱟ ᱜᱮ ᱦᱮᱡ ᱠᱟᱱᱟ᱾ ᱱᱤᱛᱚᱜ ᱫᱚ ᱩᱱᱤ ᱟᱵᱚᱨᱮᱱ ᱥᱯᱤᱠᱟᱨ ᱵᱟᱵᱚᱫ ᱞᱟᱹᱜᱤᱫ ᱚᱠᱚᱭ ᱡᱚᱝ ᱞᱟᱹᱜᱤᱫ, ᱩᱱᱤᱭᱟᱜ ᱡᱤᱭᱚᱱ ᱞᱟᱹᱜᱤᱫ, ᱩᱱᱤᱭᱟᱜ ᱜᱷᱟᱨᱚᱸᱡᱽ ᱞᱟᱹᱜᱤᱫ ᱟᱨ ᱩᱱᱤᱭᱟᱜ ᱠᱟᱹᱢᱤ ᱠᱚ ᱞᱟᱹᱜᱤᱫ᱾ ᱟᱫᱚ ᱱᱚᱣᱟ ᱞᱟᱹᱜᱤᱫ ᱫᱚ ᱵᱟᱝᱞᱟᱫᱮᱥ ᱠᱷᱚᱱ ᱵᱨᱟᱫᱟᱨ ᱮᱱᱚᱥ ᱫᱚᱧ ᱱᱮᱦᱚᱨᱟᱭ ᱠᱟᱱᱟ, ᱩᱱᱤ ᱱᱤᱛᱚᱜ ᱠᱚᱭ ᱡᱚᱝ ᱛᱮ ᱣᱮᱞᱠᱟᱢ᱾ ᱴᱷᱤᱠ ᱜᱮᱭᱟ, ᱡᱮᱢᱚᱱ ᱠᱚᱭ ᱡᱚᱝᱟ ᱯᱟᱥᱴᱚᱨ ᱜᱷᱟᱨᱚᱸᱡᱽ ᱞᱟᱹᱜᱤᱫ ᱟᱨ ᱩᱱᱤ ᱞᱟᱹᱜᱤᱫ ᱦᱚᱸ ᱯᱨᱚᱵᱷᱩ ᱡᱮᱢᱚᱱ ᱨᱟᱡᱽᱟᱹᱨᱤ ᱥᱮ ᱨᱟᱡᱽ ᱨᱮ ᱯᱷᱮᱢᱤᱞᱤ ᱫᱮᱞᱟ ᱡᱚᱛᱚ ᱠᱚ ᱵᱚᱱ ᱠᱚᱭ ᱡᱚᱝᱟ᱾ ᱯᱨᱚᱵᱷᱩ, ᱟᱨᱦᱚᱸ ᱟᱭᱢᱟ ᱥᱟᱨᱦᱟᱣ ᱟᱨ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱱᱚᱣᱟ ᱢᱟᱱᱛᱷᱞᱤ ᱯᱨᱮᱭᱟᱨ ᱢᱤᱴᱤᱝ ᱨᱮ ᱯᱨᱚᱵᱷᱩᱢ ᱡᱚᱲᱟᱣ ᱦᱚᱪᱚ ᱟᱠᱟᱫ ᱞᱮ ᱯᱮᱨᱮ ᱫᱤᱥᱚᱢ ᱠᱷᱚᱱ᱾ ᱟᱨ ᱱᱤᱭᱟᱹ ᱚᱠᱛᱚ ᱨᱮ ᱟᱹᱰᱤ ᱫᱟᱢᱟᱱᱟᱜ ᱢᱮᱥᱮᱡᱽ ᱫᱚᱢ ᱮᱢ ᱟᱠᱟᱫ ᱞᱮᱭᱟ ᱯᱨᱚᱵᱷᱩ, ᱟᱨᱦᱚᱸ ᱫᱤᱥᱟᱹ ᱫᱚᱦᱲᱟ ᱦᱚᱪᱚ ᱟᱠᱟᱫ ᱞᱮᱭᱟ ᱟᱢᱨᱮᱱ ᱱᱩᱭ ᱜᱩᱛᱤ ᱯᱟᱥᱴᱚᱨ ᱦᱤᱞᱟᱨᱤᱥ ᱠᱤᱥᱠᱩ ᱦᱚᱛᱮᱛᱮ ᱯᱨᱚᱵᱷᱩ᱾ ᱮ ᱵᱟᱵᱟ, ᱟᱢᱟᱜ ᱜᱮ ᱥᱟᱨᱦᱟᱣ ᱦᱩᱭ ᱠᱚᱜ ᱢᱟ ᱯᱨᱚᱵᱷᱩ, ᱟᱢᱜᱮ ᱜᱚᱲᱚ ᱟᱞᱮ ᱢᱮ ᱯᱨᱚᱵᱷᱩ᱾ ᱟᱢᱟᱜ ᱦᱟᱦᱟᱲᱟ ᱠᱟᱹᱢᱤ ᱠᱚᱫᱚᱞᱮ ᱧᱮᱞ ᱠᱟᱫᱟ, ᱩᱱᱤ ᱮᱞᱤᱭᱟ ᱱᱟᱵᱤ ᱦᱚᱸ ᱚᱱᱠᱟᱭ ᱪᱤᱠᱟᱹ ᱞᱮᱫ ᱯᱨᱚᱵᱷᱩ᱾ ᱮ ᱵᱟᱵᱟ, ᱩᱱᱤ ᱠᱚᱭ ᱞᱮᱫᱟ ᱟᱨ ᱚᱱᱟ ᱠᱚᱭ ᱡᱚᱝ ᱟᱢᱮᱢ ᱟᱸᱡᱚᱢ ᱞᱮᱫᱟ ᱯᱨᱚᱵᱷᱩ᱾ ᱟᱹᱰᱤ ᱥᱟᱫᱷᱟᱨᱚᱱ ᱦᱚᱲ ᱜᱮ ᱛᱟᱦᱮᱸ ᱠᱟᱱᱟ, ᱟᱨ ᱛᱮᱦᱮᱧ ᱯᱟᱥᱴᱚᱨ ᱦᱤᱞᱟᱨᱤᱥ ᱟᱢ ᱜᱩᱛᱤ ᱦᱚᱛᱮᱛᱮ ᱟᱨᱦᱚᱸ ᱞᱮ ᱟᱸᱡᱚᱢ ᱫᱚᱦᱲᱟ ᱠᱮᱫᱟ ᱯᱨᱚᱵᱷᱩ᱾ ᱮ ᱯᱨᱚᱵᱷᱩ, ᱟᱢᱨᱮᱱ ᱱᱩᱭ ᱜᱩᱛᱤ ᱟᱢᱜᱮ ᱜᱚᱲᱚ ᱟᱨ ᱵᱟᱲᱟᱭ ᱢᱮ᱾ ᱩᱱᱤᱭᱟᱜ ᱜᱷᱟᱨᱚᱸᱡᱽ ᱟᱢᱟᱜ ᱛᱤ ᱨᱮᱞᱮ ᱡᱤᱢᱟᱹᱭᱮᱫ ᱠᱟᱱᱟ, ᱩᱱᱤᱭᱟᱜ ᱜᱤᱫᱽᱨᱟᱹ ᱠᱚ ᱡᱮᱢᱚᱱ ᱢᱚᱸᱡᱽ ᱠᱚ ᱦᱟᱨᱟ ᱵᱩᱨᱩ᱾ ᱟᱨ ᱚᱱᱠᱟᱜᱮ ᱯᱨᱚᱵᱷᱩ, ᱱᱩᱭ ᱟᱢᱨᱮᱱ ᱜᱩᱛᱤ ᱟᱨᱦᱚᱸ ᱯᱨᱚᱵᱷᱩ ᱨᱟᱲ ᱪᱷᱟᱲᱟ ᱢᱮ, ᱱᱚᱣᱟ ᱢᱤᱱᱤᱥᱴᱨᱤ ᱡᱤᱵᱚᱱ ᱡᱮᱢᱚᱱ ᱢᱚᱸᱡᱽ ᱦᱩᱭᱩᱜ ᱛᱟᱭ, ᱡᱚᱛᱚ ᱞᱮᱠᱟᱱᱟᱜ ᱪᱮᱞᱮᱧᱡᱮᱥ ᱠᱚ ᱟᱢᱜᱮ ᱜᱚᱲᱚ ᱟᱭ ᱢᱮ, ᱳᱵᱷᱟᱨᱠᱟᱢ ᱨᱮ ᱯᱨᱚᱵᱷᱩ᱾ ᱟᱢᱜᱮ ᱥᱩᱨ ᱛᱟᱦᱮᱱ ᱢᱮ ᱯᱨᱚᱵᱷᱩ, ᱡᱮᱢᱚᱱ ᱥᱟᱱᱛᱟᱞ ᱠᱚ ᱛᱟᱞᱟᱨᱮ ᱟᱨᱦᱚᱸ ᱮᱴᱟᱜ ᱡᱟᱹᱛ ᱠᱚ ᱛᱟᱞᱟᱨᱮ ᱫᱚᱦᱟᱭ ᱦᱩᱭ ᱫᱟᱲᱮᱭᱟᱜ ᱟᱨ ᱯᱷᱮᱨᱟᱣ ᱟᱹᱜᱩ ᱫᱟᱲᱮᱭᱟᱜ ᱯᱨᱚᱵᱷᱩ᱾ ᱟᱢᱨᱮᱱ ᱡᱤᱣᱤ ᱛᱮ ᱡᱟᱣ ᱚᱠᱛᱮ ᱨᱮ ᱯᱮᱨᱮᱡ ᱫᱚᱦᱚᱭᱟᱢ, ᱟᱹᱭᱩᱨᱮᱢ ᱯᱨᱚᱵᱷᱩ᱾ ᱡᱚᱛᱚ ᱞᱮᱠᱟᱱᱟᱜ ᱜᱟᱹᱲ ᱢᱩᱦᱤᱢ ᱠᱷᱚᱱ ᱟᱢᱜᱮ ᱨᱩᱠᱷᱤᱭᱟᱹ ᱢᱮ ᱯᱨᱚᱵᱷᱩ᱾ ᱟᱨ ᱡᱮᱢᱚᱱ ᱩᱱᱤ ᱦᱚᱛᱮᱛᱮ ᱟᱨᱦᱚᱸ ᱟᱭᱢᱟ ᱦᱚᱲ ᱟᱢ ᱫᱚᱠᱚ ᱵᱟᱰᱟᱭ ᱢᱮ, ᱟᱢ ᱠᱚ ᱟᱛᱟᱝ ᱢᱮ, ᱟᱢᱟᱜ ᱦᱚᱨ ᱨᱮᱠᱚ ᱛᱟᱦᱮᱱ ᱯᱨᱚᱵᱷᱩ᱾ ᱡᱟᱣᱜᱮ ᱜᱚᱲᱚ ᱟᱨ ᱵᱟᱲᱟᱭ ᱢᱮ ᱯᱨᱚᱵᱷᱩ᱾ ᱮ ᱯᱨᱚᱵᱷᱩ, ᱟᱢᱜᱮ ᱥᱩᱨ ᱛᱟᱦᱮᱱ ᱢᱮ ᱛᱮᱦᱮᱧᱟᱜ ᱱᱚᱣᱟ ᱢᱟᱱᱛᱷᱞᱤ ᱯᱨᱮᱭᱟᱨ ᱢᱤᱴᱤᱝ ᱨᱮ᱾ ᱩᱱᱤ ᱦᱚᱛᱮᱛᱮ ᱟᱭᱢᱟ ᱵᱷᱚᱨ ᱫᱚᱞᱮ ᱧᱟᱢ ᱠᱟᱫᱟ, ᱟᱢᱜᱮ ᱜᱚᱲᱚ ᱦᱟᱛᱟᱣ ᱢᱮ ᱩᱱᱤ, ᱟᱨ ᱟᱞᱮ ᱢᱤᱢᱤᱫ ᱠᱚ ᱱᱤᱭᱟᱹ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱞᱮᱠᱟᱛᱮ ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮ ᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱫ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱨᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱟᱢᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱫᱷᱟᱹᱨᱛᱤ ᱨᱮᱱᱟᱜ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱥᱟᱨᱦᱟᱣ᱾ ᱟᱨ ᱱᱤᱛᱚᱜ ᱟᱵᱚ ᱢᱤᱫᱴᱮᱱ ᱵᱤᱥᱮᱥ ᱥᱚᱢᱚᱭ ᱨᱮᱵᱚᱱ ᱦᱮᱡ ᱠᱟᱱᱟ, ᱚᱱᱟ ᱫᱚ ᱠᱚᱭ ᱡᱚᱝ ᱵᱤᱥᱚᱭ ᱠᱚ ᱵᱟᱵᱚᱫ ᱛᱮ, ᱥᱳᱥᱤᱭᱟᱞ, ᱯᱷᱤᱡᱤᱠᱟᱞ ᱟᱨ ᱥᱯᱤᱨᱤᱪᱩᱣᱟᱞ ᱵᱟᱵᱚᱫ᱾ ᱟᱫᱚ ᱱᱚᱣᱟ ᱞᱟᱹᱜᱤᱫ ᱯᱷᱮᱥᱤᱞᱤᱴᱮᱥᱚᱱ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱯᱟᱥᱴᱚᱨ ᱨᱮᱵᱷᱟᱨᱮᱱᱰ ᱡᱚᱱ ᱢᱩᱨᱢᱩ, ᱤᱱᱰᱤᱭᱟ ᱥᱮᱫ ᱠᱷᱚᱱ᱾ ᱟᱫᱚ ᱩᱱᱤ ᱱᱚᱣᱟ ᱥᱚᱢᱚᱭ ᱟᱹᱭᱩᱨ ᱛᱟᱵᱚᱱᱟ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧᱟᱹᱜ ᱟᱲᱟᱝ ᱟᱸᱡᱚᱢᱚᱜ ᱠᱟᱱ ᱜᱮᱭᱟ ᱡᱟᱹᱱᱤᱡ? ᱦᱮᱸ᱾ ᱟᱸᱡᱚᱢᱚᱜ ᱠᱟᱱ ᱜᱮᱭᱟ᱾ ᱴᱷᱤᱠ ᱜᱮᱭᱟ, ᱟᱪᱪᱷᱟ, ᱫᱮᱞᱟ ᱵᱚᱱ ᱠᱚᱭ ᱡᱚᱝᱟ᱾ ᱱᱚᱣᱟ ᱫᱚ ᱠᱚᱭ ᱡᱚᱝ ᱨᱮᱭᱟᱜ ᱡᱚᱛᱚ ᱠᱷᱚᱱ ᱵᱤᱥᱮᱥ ᱯᱟᱨᱴ ᱠᱟᱱᱟ, ᱟᱨ ᱥᱟᱱᱟᱢ ᱦᱚᱲ ᱢᱤᱫ ᱛᱮ ᱠᱚᱭ ᱡᱚᱝ ᱞᱟᱹᱜᱤᱫ ᱛᱮᱵᱚᱱ ᱞᱟᱦᱟᱜᱼᱟ᱾ ᱟᱨ ᱱᱚᱰᱮ ᱵᱚᱱ ᱧᱮᱞᱮᱫ ᱠᱟᱱᱟ ᱯᱮᱭᱟ ᱵᱷᱟᱜᱽ ᱦᱮᱱᱟᱜᱼᱟ᱾ ᱟᱫᱚ ᱯᱟᱹᱦᱤᱞ ᱟᱛᱢᱤᱠ ᱵᱟᱵᱚᱛ ᱨᱮ, ᱥᱯᱤᱨᱤᱪᱩᱣᱟᱞ ᱮᱨᱤᱭᱟ ᱠᱚ ᱞᱟᱹᱜᱤᱫ ᱵᱚᱱ ᱠᱚᱭ ᱡᱚᱝᱟ᱾ ᱟᱨ ᱱᱚᱰᱮ ᱥᱞᱟᱭᱤᱰ ᱨᱮᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱟᱹᱱᱤᱡ ᱡᱮ ᱟᱵᱚᱣᱟᱜ ᱢᱟᱱᱰᱮᱨ ᱠᱚᱨᱮ ᱪᱮᱫ ᱞᱮᱠᱟ ᱢᱟᱱᱰᱮᱨ ᱵᱷᱤᱛᱨᱤ ᱨᱮ ᱞᱟᱹᱜᱤᱫ ᱫᱮᱣᱟ ᱥᱮᱣᱟ ᱨᱮ ᱪᱮᱫ ᱞᱮᱠᱟᱛᱮ ᱟᱵᱚ ᱵᱚᱱ ᱥᱮᱣᱟᱭᱮᱫ ᱠᱟᱱ, ᱰᱷᱤᱞᱤ ᱥᱤᱞᱤ ᱚᱠᱟᱴᱟᱜ ᱵᱚᱱ ᱧᱮᱞ ᱧᱟᱢᱮᱫ ᱠᱟᱱ, ᱚᱱᱟ ᱞᱟᱹᱜᱤᱫ ᱛᱮᱵᱚᱱ ᱠᱚᱭ ᱡᱚᱝᱟ᱾ ᱤᱱᱟᱹ ᱠᱟᱛᱮ ᱥᱟᱹᱨᱤ ᱤᱥᱟᱹᱭ ᱡᱤᱭᱚᱱ ᱠᱷᱮᱢᱟᱣ ᱞᱟᱹᱜᱤᱫ ᱛᱮ ᱢᱤᱫᱴᱮᱡ ᱵᱤᱥᱣᱟᱹᱥ ᱨᱮᱭᱟᱜ ᱚᱠᱟᱴᱟᱜ ᱢᱤᱫᱴᱮᱡ ᱵᱤᱥᱣᱟᱹᱥᱤ ᱠᱚᱣᱟᱜ ᱡᱤᱭᱚᱱ ᱦᱩᱭᱩᱜ ᱡᱟᱹᱨᱩᱲ ᱠᱟᱱᱟ, ᱚᱱᱟ ᱵᱟᱵᱚᱛ ᱛᱮᱵᱚᱱ ᱠᱚᱭ ᱡᱚᱝᱟ᱾ ᱤᱱᱟᱹ ᱠᱟᱛᱮ ᱵᱷᱟᱜᱮ ᱥᱚᱢᱵᱟᱫ ᱞᱟᱹᱭ ᱡᱟᱹᱦᱤᱨ, ᱚᱱᱟ ᱞᱟᱹᱜᱤᱫ ᱵᱚᱱ ᱠᱚᱭ ᱡᱚᱝᱟ, ᱡᱮᱢᱚᱱ ᱢᱤᱢᱤᱫ ᱵᱤᱥᱣᱟᱹᱥᱤ ᱠᱚ ᱟᱹᱰᱤ ᱯᱩᱥᱴᱟᱹᱣ ᱥᱟᱞᱟᱜ ᱵᱷᱟᱜᱮ ᱥᱚᱢᱵᱟᱫ ᱪᱮᱫ ᱠᱟᱱᱟ ᱚᱱᱟ ᱵᱟᱵᱚᱛ ᱨᱮᱠᱚ ᱞᱟᱹᱭ ᱫᱟᱲᱮᱭᱟᱜ, ᱚᱱᱟ ᱞᱟᱹᱜᱤᱫ ᱚᱱᱟ ᱠᱷᱩᱫ ᱠᱚ ᱪᱮᱫ ᱫᱟᱲᱮᱭᱟᱜ᱾ ᱟᱨ ᱠᱚᱭᱡᱚᱝ ᱨᱮ ᱯᱟᱹᱛᱭᱟᱹᱣ, ᱵᱤᱥᱣᱟᱹᱥᱤ ᱠᱚ ᱡᱮᱢᱚᱱ ᱠᱚᱭᱡᱚᱝ ᱨᱮ ᱢᱤᱫ ᱴᱷᱮᱡ ᱠᱚ ᱦᱮᱡ ᱫᱟᱲᱮᱭᱟᱜ ᱚᱱᱟ᱾ ᱟᱨ ᱥᱟᱶ ᱥᱟᱶ ᱛᱮᱵᱚᱱ ᱠᱚᱭᱡᱚᱝᱟ ᱜᱷᱟᱨᱚᱸᱡᱽ ᱠᱚ ᱞᱟᱹᱜᱤᱫ, ᱡᱚᱛᱚ ᱜᱷᱟᱨᱚᱸᱡᱽ ᱨᱮ ᱠᱚᱭᱡᱚᱝ ᱨᱮᱭᱟᱜ ᱢᱤᱫᱴᱮᱡ ᱤᱢᱯᱚᱨᱴᱮᱱᱥ ᱥᱟᱱᱟᱢ ᱦᱚᱲ ᱜᱮᱠᱚ ᱫᱚᱦᱚ ᱫᱟᱲᱮᱭᱟᱜ᱾ ᱟᱨ ᱟᱫᱚᱢ ᱦᱚᱲ ᱫᱚᱵᱚᱱ ᱪᱤᱠᱟᱭᱮᱫ ᱠᱟᱱᱟ, ᱟᱨ ᱢᱮᱱᱠᱷᱟᱱ ᱵᱟᱹᱲᱛᱤ ᱠᱷᱚᱱ ᱵᱟᱹᱲᱛᱤ ᱱᱚᱣᱟ ᱵᱚᱱ ᱪᱤᱠᱟ ᱫᱟᱲᱮᱭᱟᱜᱼᱟ᱾ ᱜᱤᱫᱽᱨᱟᱹ ᱠᱚ ᱪᱮᱫ ᱞᱮᱠᱟᱛᱮ ᱤᱥᱥᱚᱨ ᱵᱚᱛᱚᱨᱟᱭ ᱛᱩᱞᱩᱡ ᱫᱷᱚᱨᱚᱢ ᱡᱤᱭᱚᱱ ᱠᱚ ᱠᱷᱮᱢᱟᱣ, ᱚᱱᱟ ᱞᱟᱹᱜᱤᱫ ᱛᱮᱵᱚᱱ ᱠᱚᱭ ᱡᱚᱝᱟ ᱜᱷᱟᱨᱚᱸᱡᱽ ᱨᱮ᱾ ᱟᱨ ᱥᱟᱶ ᱥᱟᱶᱛᱮ ᱢᱟᱱᱰᱮᱨ ᱠᱷᱚᱱ ᱵᱟᱦᱨᱮ ᱨᱮᱱ ᱠᱚ ᱞᱟᱹᱜᱤᱫ, ᱱᱚᱰᱮ ᱵᱚᱱ ᱧᱮᱞ ᱫᱟᱲᱮᱭᱟᱜ ᱠᱟᱱᱟ, ᱥᱟᱹᱨᱤᱭᱟᱜ ᱞᱟᱹᱜᱤᱫ ᱨᱮᱸᱜᱮᱡ ᱩᱱᱠᱩᱣᱟᱜ ᱡᱤᱭᱚᱱ ᱨᱮ ᱡᱮᱢᱚᱱ ᱦᱤᱡᱩᱜ ᱠᱚ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱟᱹᱰᱤ ᱩᱛᱟᱹᱨ ᱦᱚᱲ ᱢᱮᱱᱟᱜ ᱠᱚᱣᱟ, ᱵᱟᱠᱚ ᱵᱩᱡᱷᱟᱹᱣ ᱧᱟᱢ ᱟᱠᱟᱫᱟ, ᱥᱚᱭᱛᱟᱱᱟᱜ ᱛᱚᱱᱚᱞ ᱨᱮ ᱢᱮᱱᱟᱜ ᱠᱚᱣᱟ᱾ ᱟᱫᱚ ᱚᱱᱟ ᱨᱟᱹᱯᱩᱫᱚᱜ ᱡᱮᱢᱚᱱ, ᱚᱱᱟ ᱞᱟᱹᱜᱤᱫ ᱵᱚᱱ ᱠᱚᱭ ᱡᱚᱝᱟ᱾ ᱟᱨ ᱚᱭᱥᱮ ᱫᱚ ᱛᱤᱦᱤᱧ ᱫᱚ ᱢᱤᱫ ᱛᱮ ᱥᱟᱱᱟᱢ ᱦᱚᱲ ᱜᱮᱵᱚᱱ ᱠᱚᱭ ᱡᱚᱝᱟ, ᱥᱟᱱᱟᱢ ᱦᱚᱲ ᱜᱮ ᱢᱟᱭᱤᱠ ᱵᱚᱱ ᱚᱱᱟ, ᱤᱱᱟᱹ ᱠᱟᱛᱮ ᱱᱚᱣᱟ ᱠᱚ ᱵᱤᱥᱚᱭ ᱵᱟᱵᱚᱛ ᱨᱮ ᱥᱟᱱᱟᱢ ᱦᱚᱲ ᱜᱮᱵᱚᱱ ᱠᱚᱭ ᱡᱚᱝᱟ᱾ ᱟᱨ ᱯᱟᱥᱴᱚᱨ ᱵᱟᱱᱮᱥᱣᱚᱨ ᱴᱩᱰᱩ ᱡᱩᱫᱤ ᱢᱮᱱᱟᱢ ᱠᱷᱟᱡ, ᱫᱟᱭᱟ ᱠᱟᱛᱮ ᱡᱟᱦᱟᱱᱟᱜ ᱮᱴᱟᱜ ᱰᱤᱵᱷᱟᱭᱤᱥ ᱨᱮᱢ ᱡᱚᱲᱟᱣ ᱠᱟᱱ ᱠᱷᱟᱡ ᱞᱟᱹᱭ ᱫᱟᱲᱮᱭᱟᱜᱼᱟᱢ᱾ ᱯᱟᱥᱴᱚᱨ ᱵᱟᱱᱮᱥᱣᱚᱨ ᱴᱩᱰᱩ ᱢᱮᱱᱟᱢ ᱜᱮ? ᱵᱟᱹᱱᱩᱭᱟ᱾ ᱟᱨ ᱤᱧ ᱱᱮᱦᱚᱨᱮᱭᱟ, ᱟᱵᱚ ᱠᱚ ᱛᱟᱞᱟᱨᱮ ᱯᱟᱥᱴᱚᱨ ᱯᱟᱛᱨᱟᱥ ᱴᱩᱰᱩ ᱢᱮᱱᱟᱭᱟ᱾ ᱵᱤᱥᱚᱯ ᱯᱟᱥᱴᱚᱨ, ᱵᱤᱥᱚᱯ ᱯᱟᱛᱨᱟᱥ ᱴᱩᱰᱩ, ᱪᱮᱫ ᱠᱚᱭ ᱡᱚᱝ ᱨᱮᱢ ᱟᱹᱭᱩᱨ ᱫᱟᱲᱮᱭᱟᱵᱚᱱᱟ? ᱯᱟᱹᱦᱤᱞ ᱫᱚ ᱡᱚᱛᱚ ᱦᱚᱲ ᱜᱮᱵᱚᱱ ᱠᱚᱭ ᱡᱚᱝᱟ, ᱤᱱᱟᱹ ᱠᱟᱛᱮ ᱱᱟᱦᱟᱜ ᱠᱚᱱᱠᱞᱩᱡᱚᱱ ᱨᱮ ᱱᱟᱦᱟᱜ ᱚᱱᱟ ᱠᱚᱭ ᱡᱚᱝ ᱨᱮᱭᱟᱜ ᱢᱩᱪᱟᱹᱫ ᱞᱟᱹᱜᱤᱫ ᱛᱮ ᱵᱤᱥᱚᱯ ᱯᱟᱛᱨᱟᱥ ᱴᱩᱰᱩ ᱤᱧ ᱱᱮᱦᱚᱨᱟᱭᱟ ᱡᱮ ᱠᱚᱭ ᱡᱚᱝ ᱨᱮ ᱟᱹᱭᱩᱨ ᱞᱮᱠᱷᱟᱡ᱾ ᱦᱮᱞᱳ, ᱵᱤᱥᱚᱯ ᱯᱟᱛᱨᱟᱥ ᱴᱩᱰᱩ᱾ ᱫᱮᱞᱟ, ᱫᱮᱞᱟ ᱵᱚ ᱠᱚᱭ ᱡᱚᱝᱟ᱾ ᱯᱟᱹᱦᱤᱞ ᱫᱚ ᱡᱚᱛᱚ ᱦᱚᱲ ᱜᱮ ᱵᱚᱱ ᱠᱚᱭ ᱡᱚᱝᱟ, ᱤᱱᱟᱹ ᱠᱟᱛᱮ ᱱᱟᱦᱟᱜ ᱠᱚᱱᱠᱞᱩᱰᱤᱝ ᱨᱮ ᱱᱟᱦᱟᱜ ᱟᱢᱮᱢ ᱟᱹᱭᱩᱨᱟ, ᱟᱹᱭᱩᱨ ᱛᱟᱵᱚᱱᱟ᱾ ᱫᱮᱞᱟ ᱡᱚᱛᱚ ᱦᱚᱲ ᱵᱚᱱ ᱠᱚᱭ ᱡᱚᱝᱟ᱾ ᱥᱟᱱᱟᱢ ᱦᱚᱲ ᱜᱮ ᱢᱟᱭᱤᱠ ᱵᱚᱱ ᱠᱚᱨᱮ ᱵᱚᱱ᱾ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱟᱨ ᱢᱤᱫ ᱫᱚᱢ ᱥᱟᱱᱟᱢ ᱦᱚᱲ ᱟᱹᱰᱤ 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 ᱢᱚᱡᱽ ᱟᱢ ᱠᱟᱱᱟ᱾ ᱱᱤᱛ ᱦᱟᱹᱵᱤᱡ ᱟᱹᱰᱤ ᱢᱚᱡᱽ ᱮᱢ ᱫᱚᱦᱚ ᱟᱠᱟᱫ ᱞᱮᱭᱟ, ᱡᱤᱣᱮᱫ ᱮᱢ ᱫᱚᱦᱚ ᱟᱠᱟᱫ ᱞᱮᱭᱟ, ᱮᱱᱮᱢ ᱮᱢ ᱟᱠᱟᱫ ᱞᱮᱭᱟ, ᱜᱚᱲᱚ ᱮᱢ ᱟᱠᱟᱫ, ᱫᱷᱟᱹᱨᱛᱤ ᱥᱮᱫ ᱡᱚᱛᱚ ᱥᱮᱫ ᱜᱚᱲᱚ ᱮᱢ ᱟᱠᱟᱫ ᱞᱮᱭᱟ᱾ ᱱᱤᱭᱟᱹ ᱫᱤᱱ ᱨᱮ ᱟᱢ ᱞᱮ ᱫᱤᱥᱟᱹᱭᱮᱫ ᱢᱮ ᱠᱟᱱᱟ ᱯᱨᱚᱵᱷᱩ, ᱟᱞᱮ ᱜᱚᱲᱚ ᱟᱞᱮ ᱢᱮ ᱯᱨᱚᱵᱷᱩ᱾ ᱫᱤᱱᱟᱹᱢ ᱦᱤᱞᱳᱜ ᱠᱚᱭ ᱡᱚᱝ ᱟᱞᱮ, ᱠᱚᱭ ᱡᱚᱝ ᱛᱮ ᱫᱟᱭᱟ ᱠᱟᱛᱮ᱾ ᱱᱚᱣᱟ ᱫᱷᱟᱹᱨᱛᱤ ᱨᱮ ᱛᱟᱲᱟᱢ ᱚᱠᱛᱮ ᱟᱭᱢᱟ ᱨᱚᱠᱚᱢ ᱵᱷᱤᱲᱟᱹᱣ ᱛᱟᱞᱟ ᱛᱮᱞᱮ ᱯᱟᱲᱟᱜ ᱠᱟᱱᱟ᱾ ᱚᱱᱟᱛᱮ ᱫᱮᱣᱟ ᱥᱮᱣᱟ ᱠᱟᱹᱢᱤ ᱠᱚᱨᱮ ᱞᱮ ᱤᱫᱤᱭᱮᱫᱟ ᱯᱮ ᱵᱟᱵᱟ᱾ ᱟᱢ ᱜᱮ ᱤᱭᱟᱹ ᱞᱮᱢ, ᱟᱞᱮ ᱥᱚᱱᱚᱛ ᱡᱤᱣᱤ ᱛᱮ ᱤᱭᱟᱹ ᱞᱮᱢ᱾ ᱟᱞᱮ ᱡᱮᱢᱚᱱ ᱱᱚᱣᱟ ᱡᱤᱣᱤ ᱞᱮ ᱛᱟᱦᱮᱱ ᱫᱷᱟᱹᱵᱤᱡ ᱡᱮᱢᱚᱱ ᱟᱢᱟᱜ ᱨᱮ ᱠᱟᱹᱴᱤᱡ ᱞᱮ ᱛᱟᱦᱮᱸ ᱫᱟᱲᱮᱭᱟᱜ ᱢᱟ᱾ ᱡᱚᱛᱚ ᱨᱚᱠᱚᱢ ᱯᱟᱹᱯᱤ ᱠᱷᱚᱱ ᱟᱢ ᱜᱮ ᱟᱲ ᱟᱨ ᱩᱯᱮᱞ᱾ ᱟᱞᱮ ᱯᱟᱹᱛᱭᱟᱹᱜ ᱠᱟᱱᱟ, ᱟᱢ ᱱᱚᱰᱮ ᱥᱩᱨ ᱢᱮᱱᱟᱜ ᱢᱮᱭᱟ᱾ ᱢᱮᱱ ᱠᱟᱫᱟ, ᱚᱠᱟᱨᱮ ᱦᱚᱲ ᱤᱧ ᱧᱩᱛᱩᱢ ᱠᱚᱭᱟ, ᱚᱸᱰᱮ ᱟᱢ ᱛᱟᱦᱮᱱᱟ, ᱟᱸᱡᱚᱢᱟ᱾ ᱯᱟᱹᱛᱭᱟᱹᱣ ᱢᱮᱱᱟᱜ ᱛᱟᱞᱮᱭᱟ, ᱟᱞᱮᱭᱟᱜ ᱠᱚᱭ ᱡᱚᱝ ᱟᱸᱡᱚᱢ᱾ ᱢᱤᱫ ᱢᱚᱱ ᱛᱮ ᱚᱠᱟ ᱞᱮ ᱠᱚᱭ ᱠᱟᱱ, ᱱᱚᱣᱟ ᱟᱞᱮᱭᱟᱜ ᱱᱮᱦᱚᱨ ᱡᱚᱝ ᱟᱸᱡᱚᱢ᱾ ᱠᱚᱭ ᱡᱚᱝ ᱠᱟᱱᱟ ᱯᱨᱚᱵᱷᱩ, ᱚᱸᱰᱮ ᱟᱭᱢᱟ ᱨᱚᱠᱚᱢ ᱫᱮᱣᱟ ᱥᱮᱣᱟ ᱠᱟᱹᱢᱤ ᱠᱚᱨᱮ ᱦᱚᱸ ᱢᱮᱱᱟᱜ ᱦᱚᱲ ᱵᱟᱠᱚ ᱫᱟᱲᱮᱭᱟᱜ ᱠᱟᱱᱟ, ᱱᱚᱣᱟ ᱠᱚᱨᱮ ᱜᱚᱲᱚ ᱟᱞᱮ ᱢᱮ᱾ ᱚᱱᱠᱟᱜᱮ ᱟᱭᱢᱟ ᱨᱚᱠᱚᱢ ᱵᱤᱥᱚᱭ ᱢᱮᱱᱟᱜᱼᱟ ᱯᱨᱚᱵᱷᱩ, ᱵᱤᱥᱮᱥ ᱠᱚᱨᱮ ᱡᱤᱭᱚᱱ ᱮᱢᱟᱣ ᱞᱟᱹᱜᱤᱫ ᱩᱱᱠᱩ ᱫᱚ ᱦᱤᱞᱤ ᱢᱮᱱᱟᱜ ᱛᱟᱠᱚᱣᱟ᱾ ᱮᱠᱮᱱ ᱦᱚᱲ ᱠᱚ ᱛᱟᱞᱟᱨᱮ ᱩᱫᱩᱜᱚᱜ ᱞᱮᱠᱟᱱ ᱚᱱᱠᱟᱱ ᱡᱤᱭᱚᱱ ᱡᱮᱢᱚᱱ ᱛᱟᱦᱮᱱ ᱛᱟᱞᱮ᱾ ᱮᱢᱚᱱ ᱡᱤᱭᱚᱱ ᱛᱟᱦᱮᱱ ᱛᱟᱞᱮ ᱡᱮ ᱮᱴᱟᱜ ᱦᱚᱲ ᱠᱚ ᱟᱞᱮᱭᱟᱜ ᱡᱤᱭᱚᱱ ᱪᱟᱹᱨᱤᱛ ᱱᱚᱣᱟ ᱞᱮᱠᱟ ᱠᱚ ᱦᱟᱛᱟᱣ ᱫᱟᱲᱮᱭᱟᱜ ᱛᱟᱵᱚᱱᱟ᱾ ᱚᱱᱠᱟᱜᱮ ᱜᱚᱲᱚ ᱮᱢᱟ ᱞᱮ᱾ ᱯᱟᱹᱛᱭᱟᱹᱜ ᱠᱟᱱᱟ ᱟᱢ ᱱᱚᱣᱟ ᱟᱞᱮᱭᱟᱜ ᱠᱟᱛᱷᱟᱢ ᱟᱸᱡᱚᱢ᱾ ᱱᱤᱛᱚᱜ ᱫᱷᱟᱹᱨᱛᱤ ᱨᱮ ᱟᱭᱢᱟ ᱦᱚᱲ ᱟᱢᱟᱜ ᱢᱟᱨᱥᱟᱞ ᱠᱷᱚᱱ ᱟᱹᱰᱤ ᱥᱟᱺᱜᱤᱧ ᱨᱮ ᱢᱮᱱᱟᱜ ᱠᱚᱣᱟ᱾ ᱧᱩᱛ ᱨᱮ ᱢᱮᱱᱟᱜ ᱠᱚᱣᱟ᱾ ᱟᱢ ᱠᱷᱚᱡᱽ ᱠᱟᱱᱟ ᱯᱨᱚᱵᱷᱩ, ᱫᱷᱟᱹᱨᱛᱤ ᱨᱮ ᱡᱚᱛᱚ ᱦᱚᱲ ᱥᱚᱢᱵᱟᱫ ᱡᱚᱛᱚ ᱦᱚᱲ ᱠᱚ ᱟᱸᱡᱚᱢ ᱫᱟᱲᱮᱭᱟᱜ᱾ ᱟᱢᱟᱜ ᱫᱚᱥᱟᱨ ᱦᱤᱡᱩᱜ ᱞᱟᱦᱟᱨᱮ ᱱᱚᱣᱟ ᱫᱚ ᱟᱞᱮ ᱡᱮᱢᱚᱱ ᱥᱟᱯᱲᱟᱣ ᱞᱮ ᱛᱟᱦᱮᱱ ᱛᱟᱵᱚᱱ᱾ ᱜᱚᱲᱚ ᱟᱞᱮ ᱢᱮ, ᱟᱞᱮᱭᱟᱜ ᱠᱟᱹᱢᱤ ᱛᱮ, ᱟᱞᱮᱭᱟᱜ ᱢᱚᱪᱟ ᱛᱮ ᱚᱱᱛᱚᱨ ᱱᱚᱣᱟ ᱫᱚ ᱵᱷᱟᱜᱮ ᱥᱮᱫ ᱯᱟᱥᱱᱟᱣ ᱫᱟᱲᱮᱭᱟᱜ᱾ ᱟᱞᱮ ᱜᱚᱲᱚ ᱠᱚ ᱥᱮ ᱱᱚᱣᱟ ᱠᱚ ᱜᱚᱲᱚ ᱠᱚ ᱮᱢ ᱜᱮ ᱟᱞᱮ ᱦᱚᱸ ᱥᱟᱯᱲᱟᱣ ᱞᱮ ᱛᱟᱦᱮᱸ ᱫᱟᱲᱮᱭᱟᱜ᱾ ᱚᱱᱠᱟᱜᱮ ᱟᱭᱢᱟ ᱡᱟᱭᱜᱟ ᱱᱩᱠᱩ ᱚᱨᱜᱟᱱᱟᱭᱡᱮᱥᱚᱱ ᱧᱩᱛᱩᱢ ᱠᱚ ᱢᱮᱱᱟᱜᱼᱟ, ᱪᱮᱫ ᱠᱚ ᱢᱮᱱᱟᱜᱼᱟ, ᱱᱚᱣᱟ ᱠᱟᱹᱢᱤ ᱨᱮ ᱞᱟᱹᱜᱤᱫ ᱢᱮᱱᱟᱜ ᱠᱚᱣᱟ ᱡᱚᱛᱚ ᱜᱮ᱾ ᱡᱚᱢ ᱨᱮ ᱡᱮᱢᱚᱱ ᱯᱟᱹᱛᱭᱟᱹᱣ ᱛᱟᱦᱮᱱ ᱛᱟᱞᱮ, ᱥᱮᱞᱮᱫ ᱟᱞᱮ ᱡᱮᱢᱚᱱ ᱠᱚᱭ ᱡᱚᱝ ᱫᱟᱲᱮᱭᱟᱜ᱾ ᱛᱚ ᱦᱚᱭᱛᱳ ᱞᱮ ᱠᱩᱨᱩᱢᱩᱴᱩᱭᱟ ᱡᱮ ᱦᱚᱭᱛᱳ ᱮᱴᱟᱜ ᱮᱴᱟᱜ ᱱᱤᱭᱚᱢ ᱯᱟᱞᱚᱱ ᱞᱟᱹᱜᱤᱫ, ᱱᱤᱭᱚᱢ ᱯᱟᱞᱚᱱ ᱞᱟᱹᱜᱤᱫ ᱫᱚ ᱵᱟᱝ, ᱯᱟᱹᱛᱭᱟᱹᱣ ᱥᱮᱞᱮᱫ ᱠᱚᱭ ᱡᱚᱝ᱾ ᱞᱮ ᱠᱚᱭ ᱫᱟ ᱱᱚᱣᱟ ᱫᱚ ᱟᱢᱟᱜ ᱠᱟᱱᱟ, ᱱᱚᱣᱟ ᱟᱸᱥ ᱠᱟᱛᱮ ᱡᱮᱢᱚᱱ ᱞᱮ ᱥᱮᱱ ᱥᱮᱴᱮᱨ ᱫᱟᱲᱮᱭᱟᱜ᱾ ᱠᱟᱨᱚᱱ ᱞᱮ ᱪᱟᱞᱟᱣ ᱢᱮ, ᱚᱠᱚᱭ ᱱᱚᱣᱟ ᱠᱚᱭ ᱡᱚᱝ ᱨᱮᱱᱟᱜ ᱠᱚ ᱥᱟᱯᱲᱟᱣ ᱟᱠᱟᱫ, ᱟᱹᱰᱤ ᱢᱚᱡᱽ ᱜᱚᱲᱚ ᱠᱟᱱᱟ᱾ ᱟᱢ ᱫᱚ ᱟᱞᱮ ᱠᱚ ᱥᱟᱢᱟᱝ ᱨᱮ ᱟᱢ ᱨᱚᱲᱮᱫ ᱠᱟᱱᱟ᱾ ᱧᱟᱢᱮᱫ ᱠᱟᱱ, ᱩᱱᱠᱩ ᱫᱚ ᱦᱚᱲ ᱥᱮᱞᱮᱫ ᱢᱮᱱᱟᱜ ᱞᱮᱭᱟ 18 ᱠᱷᱚᱱ ᱡᱟᱹᱥᱛᱤ ᱯᱟᱥᱮᱡ᱾ ᱟᱢᱜᱮ ᱟᱨᱦᱚᱸ ᱜᱚᱲᱚ ᱟᱠᱚ ᱢᱮ᱾ ᱡᱮᱢᱚᱱ ᱱᱚᱣᱟ ᱠᱚᱭ ᱡᱚᱝ, ᱱᱚᱣᱟ ᱯᱚᱨᱚᱵᱽ ᱨᱮᱭᱟᱜ ᱤᱢᱯᱚᱨᱴᱮᱱᱥ ᱞᱮ ᱵᱩᱡᱷᱟᱹᱣ ᱫᱟᱲᱮᱭᱟᱜ ᱢᱟ᱾ ᱟᱨ ᱡᱟᱣᱜᱮ ᱮᱴᱟᱜ ᱠᱚᱦᱚᱸ ᱱᱚᱣᱟ ᱠᱚᱨᱮ ᱞᱮ ᱥᱮᱞᱮᱫ ᱫᱟᱲᱮᱭᱟᱜ ᱢᱟ᱾ ᱮᱵᱟᱨ ᱦᱚᱸ ᱱᱚᱝᱠᱟ ᱜᱮ ᱡᱮᱢᱚᱱ ᱟᱨᱦᱚᱸ ᱞᱮ ᱥᱮᱞᱮᱫ ᱫᱟᱲᱮᱭᱟᱜ ᱢᱟ᱾ ᱱᱚᱣᱟ ᱥᱮ ᱫᱟᱲᱮ ᱦᱚᱸ ᱚᱱᱟ ᱠᱚᱨᱮ ᱨᱟᱡᱟ ᱟᱢᱟᱜ ᱥᱟᱨᱦᱟᱣ ᱦᱩᱭ ᱠᱚᱜ ᱢᱟ ᱯᱨᱚᱵᱷᱩ᱾ ᱟᱞᱮ ᱦᱚᱲ ᱦᱚᱯᱚᱱ ᱠᱚ ᱡᱮᱥᱮ ᱡᱟᱭᱜᱟ ᱡᱟᱭᱜᱟ ᱠᱷᱚᱱ ᱯᱨᱚᱵᱷᱩ ᱡᱤᱥᱩ ᱢᱟᱥᱤ ᱡᱩᱢ ᱨᱮ ᱢᱤᱞ ᱧᱟᱯᱟᱢᱚᱜ ᱠᱟᱱ ᱟᱨ ᱟᱢ ᱴᱷᱮᱱ ᱞᱮ ᱱᱮᱦᱚᱨ ᱠᱚᱭᱮᱫ ᱠᱟᱱ᱾ ᱯᱨᱚᱵᱷᱩ ᱡᱤᱥᱩ ᱢᱟᱥᱤ ᱟᱞᱮ ᱡᱟᱹᱛ ᱨᱮᱱ ᱯᱨᱚᱵᱷᱩ ᱡᱤᱥᱩ ᱢᱟᱥᱤ ᱠᱚ ᱵᱟᱧᱪᱟᱜ, ᱟᱞᱮ ᱨᱮᱱ ᱡᱟᱹᱛ ᱨᱮᱱ ᱠᱚ ᱯᱨᱚᱵᱷᱩ ᱡᱤᱥᱩ ᱟᱢ ᱠᱚ ᱩᱨᱩᱢ ᱢᱮ᱾ ᱡᱮᱢᱚᱱ ᱯᱨᱚᱵᱷᱩ ᱡᱤᱥᱩ ᱢᱟᱥᱤ ᱩᱱᱠᱩ ᱦᱚᱸ ᱯᱨᱚᱵᱷᱩ ᱡᱤᱥᱩ ᱟᱢᱟᱜ ᱨᱟᱡᱽ ᱨᱮᱠᱚ ᱵᱚᱞᱚ ᱫᱟᱲᱮᱭᱟᱜ᱾ ᱱᱤᱭᱟᱹ ᱚᱠᱛᱚ ᱞᱮ ᱠᱚᱭᱮᱫ ᱠᱟᱱᱟ ᱯᱨᱚᱵᱷᱩ ᱡᱤᱥᱩ ᱢᱟᱥᱤ, ᱚᱠᱚᱭ ᱟᱢᱮᱢ ᱵᱟᱪᱷᱟᱣ ᱠᱟᱜ ᱠᱚ, ᱟᱢᱨᱮᱱ ᱠᱚ ᱧᱩᱢᱩᱜᱚᱜ ᱠᱟᱱ, ᱯᱨᱚᱵᱷᱩ ᱡᱤᱥᱩ ᱧᱩᱢᱩᱜᱚᱜ ᱠᱟᱱᱟ ᱠᱚ ᱟᱢᱨᱮ, ᱢᱮᱱᱠᱷᱟᱱ ᱟᱢ ᱠᱷᱚᱱ ᱠᱚ ᱯᱷᱟᱨᱟᱠ ᱠᱟᱱ ᱡᱤᱭᱚᱱ ᱠᱚ ᱵᱤᱛᱟᱹᱣᱮᱫ ᱠᱟᱱ᱾ ᱯᱨᱚᱵᱷᱩ ᱡᱤᱥᱩ ᱢᱟᱥᱤ ᱮᱱᱛᱮ ᱱᱚᱝᱠᱟ ᱦᱟᱨᱛᱟ ᱢᱮᱫ ᱛᱮ ᱵᱟᱠᱚ ᱧᱮᱞ ᱧᱟᱢᱮᱫ ᱢᱮᱛᱮ, ᱦᱩᱭ ᱫᱟᱲᱮᱭᱟᱜᱼᱟ ᱩᱱᱠᱩᱣᱟᱜ ᱵᱤᱥᱣᱟᱥ ᱠᱚᱫᱚ ᱰᱷᱤᱞᱤ ᱥᱤᱞᱤᱜ ᱠᱟᱱ ᱛᱟᱠᱚ, ᱵᱷᱚᱡᱚᱱ ᱡᱤᱭᱚᱱ ᱰᱷᱤᱞᱤ ᱥᱤᱞᱤᱜ ᱠᱟᱱ ᱛᱟᱠᱚ, ᱟᱢᱟᱜ ᱦᱚᱨ ᱨᱮ ᱛᱟᱲᱟᱢ ᱟᱠᱟᱱ ᱡᱤᱭᱚᱱ ᱰᱷᱤᱞᱤ ᱥᱤᱞᱤᱜ ᱠᱟᱱ ᱛᱟᱠᱚ᱾ ᱢᱤᱢᱤᱫ ᱠᱚ ᱟᱢᱟᱜ ᱫᱷᱟᱨᱮ ᱡᱤᱢᱟᱹᱭᱮᱫ ᱠᱚ ᱯᱨᱚᱵᱷᱩ ᱡᱤᱥᱩ ᱢᱟᱥᱤ ᱟᱢᱮᱢ ᱩᱥᱠᱩᱨ ᱠᱚᱣᱟ᱾ ᱟᱞᱮ ᱵᱟᱰᱟᱭ ᱯᱨᱚᱵᱷᱩ ᱡᱤᱥᱩ ᱢᱟᱥᱤ ᱟᱢ ᱩᱱᱠᱩ ᱛᱩᱞᱩᱡ ᱮᱢ ᱜᱟᱞᱢᱟᱨᱟᱣ ᱞᱮᱠᱷᱟᱱ ᱯᱨᱚᱵᱷᱩ ᱡᱤᱥᱩ ᱢᱟᱥᱤ ᱩᱱᱠᱩ ᱫᱚ ᱟᱢᱟᱜ ᱦᱚᱨ ᱠᱚ ᱛᱟᱲᱟᱢ ᱤᱫᱤᱭᱟ᱾ ᱯᱨᱚᱵᱷᱩ ᱡᱤᱥᱩ ᱢᱟᱥᱤ ᱡᱮᱢᱚᱱ ᱟᱢ ᱠᱚ ᱩᱨᱩᱢ ᱢᱮ, ᱟᱢᱟᱜ ᱦᱚᱨ ᱠᱚ ᱛᱟᱲᱟᱢ ᱤᱫᱤ ᱯᱨᱚᱵᱷᱩ ᱡᱤᱥᱩ ᱢᱟᱥᱤ ᱩᱱᱠᱩ ᱦᱚᱸ ᱟᱹᱰᱤ ᱵᱮᱥ ᱛᱮᱠᱚ ᱵᱟᱲᱟᱭ ᱫᱟᱲᱮᱭᱟᱜ ᱡᱮ ᱥᱟᱹᱨᱤ ᱤᱥᱚᱨ ᱟᱢ ᱠᱟᱱ ᱜᱮᱭᱟᱢ ᱢᱮᱱᱛᱮ᱾ ᱦᱮᱸ ᱯᱨᱚᱵᱷᱩ, ᱥᱟᱶᱛᱮ ᱧᱩᱢᱩᱜ ᱠᱚ ᱧᱩᱢᱩᱜ, ᱟᱢᱟᱜ ᱧᱩᱛᱩᱢ ᱛᱮᱠᱚ ᱧᱩᱢᱩᱜᱚᱜ ᱠᱟᱱᱟ, ᱢᱮᱱᱠᱷᱟᱱ ᱦᱩᱭ ᱫᱟᱲᱮᱭᱟᱜᱼᱟ ᱟᱢ ᱵᱮᱥ ᱛᱮ ᱵᱟᱠᱚ ᱩᱨᱩᱢ ᱠᱟᱜ ᱢᱮᱱᱛᱮ ᱯᱨᱚᱵᱷᱩ ᱡᱤᱥᱩ ᱢᱟᱥᱤ ᱟᱢ ᱨᱮ ᱡᱟᱢᱟᱲ ᱟᱠᱟᱱ ᱡᱤᱭᱚᱱ ᱵᱟᱠᱚ ᱠᱷᱮᱢᱟᱣ ᱠᱟᱱ, ᱟᱢ ᱛᱩᱞᱩᱡ ᱜᱟᱞᱢᱟᱨᱟᱣ ᱡᱤᱭᱚᱱ ᱵᱟᱠᱚ ᱠᱷᱮᱢᱟᱣ ᱠᱟᱱ, ᱟᱢᱟᱜ ᱠᱟᱛᱷᱟ ᱯᱨᱚᱵᱷᱩ ᱡᱤᱥᱩ ᱢᱟᱥᱤ ᱪᱮᱫ ᱡᱚᱝ ᱨᱮᱭᱟᱜ ᱡᱤᱭᱚᱱ ᱵᱟᱠᱚ ᱠᱷᱮᱢᱟᱣ ᱠᱟᱱ, ᱢᱤᱫ ᱠᱚ ᱢᱟᱫᱷᱟ ᱛᱮᱧ ᱡᱤᱢᱮᱫ ᱠᱚᱣᱟ ᱯᱨᱚᱵᱷᱩ ᱡᱤᱥᱩ ᱢᱟᱥᱤ, ᱢᱤᱫ ᱠᱚ ᱡᱤᱭᱚᱱ ᱟᱢ ᱦᱩᱭᱩᱜᱼᱟ᱾ ᱟᱨ ᱡᱤᱥᱩ ᱛᱮᱢ ᱞᱚᱞᱚ ᱦᱚᱪᱚ ᱠᱚᱣᱟ ᱯᱨᱚᱵᱷᱩ ᱡᱤᱥᱩ ᱢᱟᱥᱤ, ᱡᱮᱢᱚᱱ ᱩᱱᱠᱩ ᱟᱢᱟᱜ ᱦᱚᱨ ᱨᱮᱠᱚ ᱠᱚ ᱛᱟᱲᱟᱢ ᱤᱫᱤ᱾ ᱡᱟᱣᱜᱮ ᱟᱢ ᱥᱮᱫ ᱠᱚᱭᱚᱜ ᱠᱟᱛᱮ, ᱟᱢᱟᱜ ᱠᱟᱛᱷᱟ ᱨᱮᱭᱟᱜ ᱨᱮᱸᱜᱮᱡ ᱫᱚᱦᱚ ᱠᱟᱛᱮ, ᱟᱢᱟᱜ ᱠᱟᱛᱷᱟ ᱫᱤᱥᱟᱹ ᱫᱚᱦᱚᱭ ᱛᱩᱞᱩᱡ, ᱟᱨ ᱯᱨᱚᱵᱷᱩ ᱡᱤᱥᱩ ᱢᱟᱥᱤ ᱟᱢ ᱥᱟᱨᱦᱟᱣ ᱢᱮ ᱛᱩᱞᱩᱡ ᱡᱤᱭᱚᱱ ᱠᱚ ᱵᱤᱛᱟᱹᱣ ᱫᱟᱲᱮᱭᱟᱜᱼᱟ᱾ ᱡᱟᱣᱜᱮ ᱡᱤᱣᱤ ᱨᱮ ᱚᱱᱛᱚᱨ ᱨᱮ ᱞᱚᱞᱚ ᱟᱠᱟᱱ ᱠᱚ ᱧᱟᱢᱚᱜᱚᱜ ᱯᱨᱚᱵᱷᱩ ᱡᱤᱥᱩ ᱢᱟᱥᱤ, ᱦᱟᱞᱮᱞᱩᱭᱟ᱾ ᱟᱢ ᱡᱤᱢᱟᱹᱣ ᱟᱠᱟᱫ ᱠᱚ ᱢᱤᱢᱤᱫ ᱠᱚ ᱟᱢᱟᱜ ᱥᱟᱨᱦᱟᱣ ᱵᱟᱲᱟ ᱦᱩᱭ ᱠᱚᱢᱟ᱾ ᱥᱮᱨᱢᱟ ᱵᱟᱵᱟ, ᱩᱱᱠᱩ ᱟᱢ ᱜᱮ ᱞᱚᱞᱚ ᱢᱚᱱᱮ ᱮᱢᱟ ᱠᱚᱣᱟ᱾ ᱮᱱᱛᱮ ᱵᱟᱹᱲᱤᱡ ᱥᱚᱭᱛᱟᱱ ᱫᱚ ᱚᱱᱠᱟᱛᱮ ᱩᱱᱠᱩ ᱫᱚ ᱵᱟᱹᱲᱤᱡ ᱥᱮ ᱰᱟᱦᱟᱨ ᱥᱮ ᱤᱫᱤ ᱫᱟᱲᱮᱭᱟᱠᱚᱣᱟ᱾ ᱦᱟᱺᱰᱤ ᱧᱩ ᱟᱨ ᱥᱟᱱᱟᱢ ᱠᱟ ᱫᱷᱟᱹᱨᱛᱤ ᱨᱮᱭᱟᱜ ᱵᱟᱹᱲᱤᱡ ᱟᱨ ᱪᱟᱯᱟᱣ ᱫᱟᱲᱮᱭᱟᱠᱚᱣᱟ᱾ ᱯᱚᱭᱥᱟ ᱫᱷᱟᱹᱨᱛᱤ ᱨᱮᱭᱟᱜ ᱢᱤᱫ ᱚᱵᱷᱤᱞᱟᱥᱟ ᱨᱮ ᱩᱱᱠᱩ ᱩᱱᱩᱢ ᱦᱚᱪᱚ ᱫᱟᱲᱮᱭᱟᱠᱚᱣᱟ᱾ ᱩᱱᱠᱩ ᱠᱚ ᱞᱟᱹᱜᱤᱫ ᱞᱮ ᱠᱚᱭᱮᱜ ᱠᱟᱱᱟ ᱯᱨᱚᱵᱷᱩ ᱡᱤᱥᱩ ᱢᱟᱥᱤ᱾ ᱢᱤᱢᱤᱫ ᱠᱚ ᱠᱚᱣᱟᱜ ᱡᱤᱭᱚᱱ ᱨᱮ ᱚᱠᱚᱭ ᱟᱢ ᱨᱮᱱ ᱠᱚ ᱧᱩᱢᱩᱜ ᱠᱟᱱ, ᱩᱱᱠᱩᱣᱟᱜ ᱡᱤᱭᱚᱱ ᱨᱮ ᱟᱢ ᱜᱮ ᱛᱟᱦᱮᱸ ᱠᱟᱱᱟᱢ ᱛᱟᱦᱮᱱᱟ᱾ ᱡᱤᱣᱤ ᱥᱮᱫ ᱛᱮ ᱞᱚᱞᱚ ᱢᱚᱱ ᱟᱠᱟᱱ ᱠᱚ ᱛᱟᱦᱮᱱ ᱯᱨᱚᱵᱷᱩ ᱡᱤᱥᱩ ᱢᱟᱹᱥᱤ᱾ ᱟᱢ ᱡᱤᱣᱤ ᱛᱮ ᱯᱮᱨᱮᱡ ᱟᱠᱟᱱ ᱡᱤᱭᱚᱱ ᱠᱚ ᱠᱷᱮᱢᱟᱣ ᱯᱨᱚᱵᱷᱩ, ᱟᱢᱟᱜ ᱠᱟᱛᱷᱟ ᱞᱮᱠᱟᱛᱮ ᱡᱤᱭᱚᱱ ᱠᱚ ᱠᱷᱮᱢᱟᱣ, ᱢᱤᱢᱤᱫ ᱠᱚ ᱟᱢ ᱞᱮ ᱡᱤᱢᱤᱫ ᱠᱚᱣᱟ᱾ ᱥᱤᱨᱢᱟ ᱵᱟᱵᱟ, ᱠᱚᱭ ᱠᱟᱱᱟᱞᱮ ᱱᱤᱭᱟᱹ ᱡᱩᱜᱽ ᱨᱮ ᱡᱩᱣᱟᱹᱱ ᱠᱚ ᱯᱨᱚᱵᱷᱩ ᱡᱤᱥᱩ ᱟᱹᱰᱤ ᱟᱭᱢᱟ ᱡᱩᱣᱟᱹᱱ ᱠᱚ, ᱟᱭᱢᱟ ᱜᱤᱨᱡᱟᱹ ᱚᱲᱟᱜ ᱫᱚ ᱡᱩᱣᱟᱹᱱ ᱠᱚ ᱦᱚᱛᱮᱛᱮ ᱠᱷᱟᱹᱞᱤᱜ ᱠᱟᱱᱟ᱾ ᱯᱨᱚᱵᱷᱩ ᱡᱤᱥᱩ ᱢᱟᱹᱥᱤ, ᱢᱤᱫ ᱡᱩᱣᱟᱹᱱ ᱠᱚ ᱞᱟᱹᱜᱤᱫ ᱞᱮ ᱠᱚᱭ ᱠᱟᱱᱟ, ᱢᱤᱫ ᱡᱩᱣᱟᱹᱱ ᱠᱚ ᱟᱢ ᱠᱚ ᱩᱨᱩᱢ ᱢᱮ ᱯᱨᱚᱵᱷᱩ᱾ ᱡᱮᱢᱚᱱ ᱯᱨᱚᱵᱷᱩ ᱡᱤᱥᱩ ᱢᱟᱹᱥᱤ ᱟᱢ ᱨᱮᱱ ᱩᱱᱠᱩ ᱵᱟᱪᱷᱟᱣ ᱵᱷᱟᱡᱟᱱ ᱠᱚ ᱦᱩᱭ ᱫᱟᱲᱮᱭᱟᱜᱼᱟ᱾ ᱟᱨ ᱦᱤᱡᱩᱜ ᱠᱟᱱ ᱯᱨᱚᱵᱷᱩ ᱡᱤᱥᱩ ᱢᱟᱹᱥᱤ ᱩᱱᱠᱩ ᱟᱢ ᱨᱮᱱ ᱵᱷᱟᱜᱮ ᱞᱟᱲᱪᱟᱲᱟᱜ ᱵᱷᱟᱡᱟᱱ ᱠᱚ ᱦᱩᱭᱩᱜ, ᱵᱷᱟᱜᱮ ᱪᱟᱨᱪ ᱠᱚᱨᱮᱱ ᱞᱤᱰᱟᱨ ᱠᱚ ᱦᱩᱭᱩᱜ ᱯᱨᱚᱵᱷᱩ ᱡᱤᱥᱩ ᱢᱟᱹᱥᱤ, ᱵᱷᱟᱜᱮ ᱥᱚᱝᱥᱛᱷᱟ ᱠᱚᱨᱮᱱ ᱞᱤᱰᱟᱨ ᱠᱚ ᱦᱩᱭᱩᱜ, ᱟᱨ ᱩᱱᱠᱩᱣᱟᱜ ᱡᱤᱭᱚᱱ ᱦᱚᱛᱮ ᱡᱮ ᱟᱢᱟᱜ ᱢᱚᱦᱤᱢᱟ ᱦᱩᱭᱩᱜ᱾ ᱟᱨ ᱵᱤᱥᱮᱥ ᱠᱟᱭᱛᱮ ᱵᱟᱹᱲᱤᱡ ᱥᱚᱭᱛᱟᱱ ᱡᱩᱣᱟᱹᱱ ᱠᱚᱨᱮ ᱠᱟᱹᱢᱤ ᱠᱟᱱᱟ᱾ ᱟᱭᱢᱟ ᱞᱮᱠᱟ ᱫᱷᱟᱹᱨᱛᱤ ᱨᱮᱭᱟᱜ ᱵᱟᱹᱲᱤᱡ ᱥᱮᱫ ᱩᱱᱠᱩ ᱟᱹᱭᱩᱨ ᱤᱫᱤᱭᱮᱫ ᱠᱚᱣᱟ᱾ ᱢᱤᱢᱤᱫ ᱡᱩᱣᱟᱹᱱ ᱠᱚ ᱟᱢᱟᱜ ᱛᱮᱧ ᱡᱤᱢᱟᱹᱭᱮᱫ ᱠᱚᱣᱟ ᱯᱨᱚᱵᱷᱩ ᱡᱤᱥᱩ ᱢᱟᱹᱥᱤ, ᱚᱠᱚᱭ ᱟᱢᱨᱮᱱ ᱠᱚ ᱧᱩᱢᱚᱜ ᱠᱟᱱ ᱢᱤᱫ ᱡᱩᱣᱟᱹᱱ ᱠᱚᱣᱟᱜ ᱡᱤᱭᱚᱱ ᱟᱢᱮᱢ ᱠᱟᱹᱢᱤᱭᱟ ᱯᱨᱚᱵᱷᱩ ᱡᱤᱥᱩ ᱢᱟᱹᱥᱤ᱾ ᱥᱚᱭᱛᱟᱱᱟᱜ ᱥᱟᱱᱟᱢ ᱥᱤᱠᱲᱤ ᱠᱚ ᱩᱱᱠᱩᱣᱟᱜ ᱡᱤᱭᱚᱱ ᱠᱷᱚᱱ ᱞᱮ ᱛᱚᱯᱟᱭᱮᱫ ᱠᱟᱱᱟ, ᱚᱱᱟ ᱫᱚ ᱛᱚᱯᱟᱜᱚᱜ ᱢᱟ᱾ ᱥᱚᱭᱛᱟᱱᱟᱜ ᱥᱟᱱᱟᱢ ᱯᱨᱚᱵᱷᱟᱵᱽ ᱠᱚ ᱡᱤᱥᱩᱣᱟᱜ ᱫᱟᱲᱮ ᱧᱩᱛᱩᱢ ᱨᱮ ᱚᱪᱚᱜ ᱜᱤᱰᱤ ᱠᱟᱱᱟ, ᱩᱱᱠᱩ ᱠᱚᱣᱟᱜ ᱡᱤᱭᱚᱱ ᱠᱷᱚᱱ ᱚᱪᱚᱜ ᱜᱤᱰᱤ ᱢᱟ᱾ ᱟᱨ ᱫᱷᱟᱹᱨᱛᱤ ᱨᱮᱭᱟᱜ ᱚᱠᱟ ᱚᱵᱷᱤᱞᱟᱥᱟ ᱩᱱᱠᱩᱣᱟᱜ ᱛᱟᱦᱮᱱ ᱠᱟᱱᱟ, ᱵᱟᱹᱲᱤᱡ ᱚᱵᱷᱤᱞᱟᱥᱟ ᱠᱚ ᱩᱱᱠᱩᱣᱟᱜ ᱡᱤᱭᱚᱱ ᱠᱷᱚᱱ ᱚᱪᱚᱜ ᱜᱤᱰᱤ ᱠᱟᱱᱟ, ᱚᱪᱚᱜᱚᱜ ᱢᱟ᱾ ᱟᱨ ᱯᱨᱚᱵᱷᱩ ᱡᱤᱥᱩ ᱢᱟᱹᱥᱤ ᱩᱱᱠᱩ ᱦᱚᱸ ᱯᱨᱚᱵᱷᱩ ᱡᱤᱥᱩ ᱟᱢ ᱥᱮᱫ ᱠᱚᱭᱚᱜ ᱠᱟᱛᱮ ᱡᱤᱭᱚᱱ ᱠᱚ ᱯᱩᱨᱟᱹ ᱟᱠᱚ ᱵᱟᱰᱟᱭ ᱫᱟᱲᱮᱭᱟᱜ ᱡᱚᱛᱚ ᱵᱷᱚᱨ ᱫᱚ ᱟᱢ ᱜᱮ ᱨᱮᱦᱮᱫ ᱟᱠᱟᱱᱟ ᱢᱮᱱᱛᱮ᱾ ᱡᱮᱢᱚᱱ ᱯᱨᱚᱵᱷᱩ ᱡᱤᱥᱩ ᱢᱟᱹᱥᱤ ᱩᱱᱠᱩ ᱦᱚᱸ ᱟᱢ ᱥᱮᱫ ᱠᱚ ᱠᱚᱭᱚᱜ, ᱟᱢᱟᱜ ᱦᱚᱨ ᱠᱚ ᱛᱟᱲᱟᱢ ᱤᱫᱤ ᱯᱨᱚᱵᱷᱩ ᱡᱤᱥᱩ ᱢᱟᱹᱥᱤ ᱩᱱᱠᱩᱣᱟᱜ ᱡᱤᱭᱚᱱ ᱫᱚ ᱢᱤᱫᱴᱮᱱ ᱥᱚᱯᱷᱚᱞᱛᱟ ᱡᱤᱭᱚᱱ ᱠᱚ ᱵᱤᱛᱟᱹᱣ ᱫᱟᱲᱮᱭᱟᱜ ᱟᱨ ᱢᱤᱫ ᱠᱟᱹᱢᱤ ᱨᱮ ᱥᱚᱯᱷᱚᱞᱛᱟ ᱠᱚ ᱧᱟᱢ ᱫᱟᱲᱮᱭᱟᱜ᱾ ᱢᱤᱢᱤᱫ ᱡᱩᱣᱟᱹᱱ ᱠᱚ ᱟᱢᱟᱜ ᱛᱮ ᱡᱤᱢᱟᱹᱭᱮᱫ ᱠᱚᱣᱟ ᱯᱨᱚᱵᱷᱩ ᱡᱤᱥᱩ, ᱢᱤᱫ ᱠᱚ ᱡᱩᱣᱟᱹᱱ ᱠᱚᱣᱟᱜ ᱡᱤᱭᱚᱱ ᱨᱮ ᱟᱢ ᱜᱮ ᱛᱟᱦᱮᱸ ᱠᱟᱱ ᱛᱟᱦᱮᱱᱟ, ᱟᱢ ᱜᱮᱢ ᱜᱚᱲᱚ ᱟᱠᱚᱣᱟ᱾ ᱟᱨ ᱡᱮᱢᱚᱱ ᱚᱠᱟ ᱩᱫᱽᱫᱮᱥᱥᱚ ᱛᱮ ᱚᱱᱟ ᱫᱷᱟᱹᱨᱛᱤ ᱨᱮᱢ ᱠᱩᱞ ᱠᱟᱜ ᱠᱚ, ᱚᱱᱟ ᱩᱫᱽᱫᱮᱥᱥᱚ ᱯᱩᱨᱟᱹ ᱟᱢᱟᱜ ᱢᱚᱱᱮ ᱡᱟᱸᱜᱟ ᱠᱚ ᱛᱟᱲᱟᱢ ᱛᱮ ᱯᱨᱚᱵᱷᱩ ᱡᱤᱥᱩ ᱢᱟᱹᱥᱤ ᱟᱢᱟᱜ ᱢᱚᱦᱤᱢᱟ ᱩᱱᱠᱩᱣᱟᱜ ᱡᱤᱭᱚᱱ ᱦᱚᱛᱮ ᱛᱮ ᱦᱩᱭ ᱠᱚᱜ ᱢᱟ᱾ ᱜᱤᱫᱽᱨᱟᱹ ᱠᱚ ᱯᱨᱚᱵᱷᱩ ᱡᱤᱥᱩ ᱢᱟᱹᱥᱤ ᱩᱱᱠᱩ ᱟᱢᱟᱜ ᱛᱮᱧ ᱡᱤᱢᱟᱹᱭᱮᱫ ᱠᱚᱣᱟ᱾ ᱜᱤᱫᱽᱨᱟᱹ ᱠᱚᱣᱟᱜ ᱚᱱᱛᱚᱨ ᱨᱮ ᱟᱢ ᱜᱮ ᱟᱢᱟᱜ ᱠᱟᱛᱷᱟᱢ ᱚᱞ ᱵᱟᱹᱭᱥᱟᱹᱣ ᱦᱚᱪᱚᱭᱟ, ᱡᱮᱢᱚᱱ ᱦᱤᱡᱩᱜ ᱠᱟᱱ ᱫᱤᱱ ᱨᱮ ᱯᱨᱚᱵᱷᱩ ᱩᱱᱠᱩ ᱦᱚᱸ ᱟᱢ ᱠᱚ ᱩᱨᱩᱢ ᱫᱟᱲᱮᱭᱟᱜᱼᱟ᱾ ᱥᱟᱹᱨᱤ ᱢᱤᱫ ᱮᱥᱠᱟᱨ ᱤᱥᱚᱨ ᱟᱢ ᱠᱟᱱᱟᱢ, ᱟᱢ ᱜᱮ ᱵᱟᱧᱪᱟᱣ ᱤᱥᱚᱨ ᱠᱟᱱᱟᱢ, ᱟᱢ ᱜᱮ ᱢᱟᱱᱣᱟ ᱠᱚ ᱫᱩᱞᱟᱹᱲᱤ ᱤᱥᱚᱨ ᱠᱟᱱᱟᱢ᱾ ᱡᱮᱢᱚᱱ ᱯᱨᱚᱵᱷᱩ ᱡᱤᱥᱩ ᱢᱟᱹᱥᱤ ᱛᱤᱨᱮ ᱟᱠᱚᱣᱟᱜ ᱠᱟᱹᱢᱤ ᱨᱮᱭᱟᱜ ᱡᱤᱭᱚᱱ ᱠᱚ ᱦᱤᱡᱩᱜ, ᱩᱱᱠᱩ ᱟᱢᱟᱜ ᱦᱚᱨ ᱠᱚ ᱛᱟᱲᱟᱢ ᱤᱫᱤ, ᱟᱢ ᱥᱮᱫ ᱠᱚᱭᱚᱜ ᱠᱟᱛᱮ ᱡᱤᱭᱚᱱ ᱠᱚ ᱵᱤᱛᱟᱹᱣ, ᱟᱨ ᱩᱱᱠᱩ ᱦᱚᱛᱮ ᱛᱮᱦᱚᱸ ᱟᱢᱟᱜ ᱢᱚᱦᱤᱢᱟ ᱦᱩᱭᱩᱜ᱾ ᱢᱤᱫ ᱠᱟᱹᱴᱤᱡ ᱜᱤᱫᱽᱨᱟᱹ ᱠᱚ ᱟᱢᱟᱜ ᱛᱮᱧ ᱡᱤᱢᱟᱹᱭᱮᱫ ᱠᱚᱣᱟ ᱯᱨᱚᱵᱷᱩ ᱡᱤᱥᱩ ᱢᱟᱹᱥᱤ᱾ ᱫᱷᱟᱹᱨᱛᱤ ᱨᱮ ᱥᱟᱱᱟᱢ ᱵᱟᱹᱲᱤᱡ ᱚᱵᱷᱤᱞᱟᱥᱟ ᱠᱷᱚᱱ ᱩᱱᱠᱩ ᱱᱤᱛ ᱠᱷᱚᱱ ᱜᱮᱢ ᱵᱟᱧᱪᱟᱣ ᱫᱚᱦᱚ ᱠᱚᱣᱟ᱾ ᱟᱨ ᱟᱢᱨᱮᱢ ᱦᱟᱨᱟ ᱵᱩᱨᱩ ᱠᱚᱣᱟ, ᱟᱢ ᱜᱮᱢ ᱡᱤᱢᱟᱹᱭᱮᱫ ᱠᱚᱣᱟ᱾ ᱜᱷᱟᱨᱚᱸᱡᱽ ᱨᱮ ᱯᱨᱚᱵᱷᱩ ᱡᱤᱥᱩ ᱢᱟᱹᱥᱤ ᱢᱤᱫ ᱟᱢᱨᱮᱱ ᱜᱤᱫᱽᱨᱟᱹ ᱠᱚ ᱟᱢ ᱠᱚ ᱧᱩᱢᱩᱜ ᱠᱟᱱᱟ, ᱚᱱᱟ ᱜᱷᱟᱨᱚᱸᱡᱽ ᱠᱚ ᱟᱢᱟᱜ ᱛᱮᱧ ᱡᱤᱢᱟᱹᱭᱮᱫ ᱠᱚᱣᱟ᱾ ᱢᱤᱫ ᱜᱷᱟᱨᱚᱸᱡᱽ ᱨᱮ ᱯᱨᱚᱵᱷᱩ ᱡᱤᱥᱩ ᱢᱟᱹᱥᱤ ᱟᱢᱟᱜ ᱩᱯᱚᱥᱛᱷᱤᱛ ᱛᱟᱦᱮᱸ ᱠᱟᱱ ᱛᱟᱦᱮᱱ ᱛᱟᱢᱟ᱾ ᱢᱤᱫ ᱜᱷᱟᱨᱚᱸᱡᱽ ᱨᱮᱱ ᱦᱚᱲ ᱠᱚᱣᱟᱜ ᱡᱤᱭᱚᱱ ᱨᱮ ᱯᱨᱚᱵᱷᱩ ᱡᱤᱥᱩ ᱢᱟᱹᱥᱤ ᱟᱢ ᱜᱮ ᱜᱤᱨᱟᱹᱵᱟᱥ ᱟᱠᱟᱱᱟᱢ ᱛᱟᱦᱮᱱᱟ᱾ ᱢᱤᱫ ᱜᱷᱟᱨᱚᱸᱡᱽ ᱨᱮᱱ ᱦᱚᱲ ᱠᱚ ᱯᱨᱚᱵᱷᱩ ᱡᱤᱥᱩ ᱢᱟᱹᱥᱤ ᱟᱢᱟᱜ ᱠᱟᱛᱷᱟ ᱞᱟᱹᱜᱤᱫ ᱨᱮᱸᱜᱮᱡ ᱮᱢᱟ ᱠᱚᱣᱟ, ᱟᱢ ᱞᱟᱹᱜᱤᱫ ᱨᱮᱸᱜᱮᱡ ᱮᱢᱟ ᱠᱚᱣᱟ ᱯᱨᱚᱵᱷᱩ, ᱡᱮᱢᱚᱱ ᱟᱢ ᱨᱮ ᱛᱟᱦᱮᱸ ᱠᱟᱛᱮ ᱟᱢ ᱥᱮᱫ ᱠᱚᱭᱚᱜ ᱠᱟᱛᱮ ᱡᱤᱭᱚᱱ ᱠᱚ ᱵᱤᱛᱟᱹᱣ ᱫᱟᱲᱮᱭᱟᱜ ᱫᱷᱟᱹᱨᱛᱤ ᱴᱩᱰᱟᱹᱜ ᱨᱮ᱾ ᱡᱮᱢᱚᱱ ᱮᱴᱟᱜ ᱦᱚᱲ ᱦᱚᱸᱠᱚ ᱧᱮᱞ ᱫᱟᱲᱮᱭᱟᱠᱚ, ᱱᱩᱠᱩ ᱫᱚ ᱟᱢᱨᱮᱱ ᱦᱚᱲ ᱠᱟᱱᱟ ᱠᱚ ᱢᱮᱱᱛᱮ, ᱩᱱᱠᱩ ᱠᱚ ᱢᱤᱫ ᱦᱚᱲᱟᱜ, ᱟᱢᱨᱮᱱ ᱜᱤᱫᱽᱨᱟᱹ ᱠᱚᱣᱟᱜ ᱡᱤᱭᱚᱱ ᱟᱢ ᱠᱚ ᱧᱮᱞ ᱫᱟᱲᱮᱭᱟᱢ, ᱵᱟᱧᱪᱟᱣ ᱯᱨᱚᱵᱷᱩ ᱟᱢ ᱠᱟᱱᱟᱢ ᱢᱮᱱᱛᱮ, ᱪᱮᱫ ᱞᱮᱠᱟ ᱟᱢᱨᱮᱱ ᱦᱚᱲ ᱫᱚ ᱡᱤᱭᱚᱱ ᱠᱚ ᱵᱤᱛᱟᱹᱣᱟ ᱢᱮᱱᱛᱮ᱾ ᱯᱨᱚᱵᱷᱩ, ᱢᱤᱫ ᱢᱟᱹᱥᱤ ᱜᱷᱟᱨᱚᱸᱡᱽ ᱚᱠᱚᱭ ᱟᱢ ᱨᱮᱱ ᱠᱚ ᱧᱩᱢᱩᱜ ᱠᱟᱱ, ᱩᱱᱠᱩ ᱟᱢᱟᱜ ᱛᱮᱧ ᱡᱤᱢᱤᱫ ᱠᱚᱣᱟ᱾ ᱢᱤᱫ ᱢᱟᱹᱥᱤᱭᱟᱜ ᱜᱷᱟᱨᱚᱸᱡᱽ ᱨᱮ ᱟᱢ ᱛᱟᱦᱮᱸ ᱠᱟᱱᱟᱢ ᱛᱟᱦᱮᱱᱟ᱾ ᱜᱷᱟᱨᱚᱸᱡᱽ ᱨᱮᱱ ᱢᱤᱫ ᱦᱚᱲ ᱠᱚᱣᱟᱜ, ᱥᱚᱫᱚᱥᱥᱚ ᱠᱚᱣᱟᱜ ᱦᱚᱲ ᱡᱤᱭᱚᱱ ᱟᱢ ᱛᱟᱦᱮᱸ ᱠᱟᱱᱟᱢ ᱛᱟᱦᱮᱱᱟ᱾ ᱩᱱᱠᱩᱣᱟᱜ ᱡᱤᱭᱚᱱ ᱠᱷᱚᱱ ᱠᱩᱞᱟᱹᱣ ᱟᱱᱴᱟᱣ ᱠᱚᱣᱟ ᱟᱨ ᱡᱤᱣᱤ ᱥᱮᱫ ᱛᱮᱢ ᱦᱟᱨᱟ ᱵᱩᱨᱩ ᱟᱠᱚᱣᱟ᱾ ᱟᱨ ᱢᱤᱫ ᱜᱷᱟᱨᱚᱸᱡᱽ ᱨᱮ ᱯᱨᱚᱵᱷᱩ ᱠᱚᱭ ᱡᱚᱝ ᱨᱮ ᱵᱮᱫᱤ ᱫᱚ ᱦᱩᱭᱩᱜ᱾ ᱢᱤᱫ ᱜᱷᱟᱨᱚᱸᱡᱽ ᱨᱮᱱ ᱦᱚᱲ ᱠᱚ ᱡᱚᱲᱟᱣ ᱢᱤᱫ ᱠᱟᱛᱮ ᱟᱢ ᱠᱚ ᱥᱟᱨᱦᱟᱣ ᱢᱮ, ᱟᱢ ᱴᱷᱮᱱ ᱠᱚ ᱠᱚᱭ ᱡᱚᱝ, ᱟᱢᱟᱜ ᱠᱟᱛᱷᱟ ᱠᱚ ᱪᱮᱫ ᱡᱚᱝ, ᱟᱨ ᱟᱢᱟᱜ ᱩᱯᱚᱥᱛᱷᱤᱛ ᱡᱮᱢᱚᱱ ᱢᱤᱫ ᱜᱷᱟᱨᱚᱸᱡᱽ ᱨᱮ ᱡᱤᱭᱚᱱ ᱨᱮ ᱦᱩᱭᱩᱜ ᱛᱟᱢ ᱢᱟ᱾ ᱵᱟᱵᱟ, ᱟᱢᱟᱜ ᱫᱟᱭᱟ ᱛᱤᱧ ᱡᱤᱢᱤᱫ ᱠᱚ ᱢᱤᱫ ᱠᱚ, ᱯᱨᱚᱵᱷᱩ, ᱚᱠᱚᱭ ᱟᱢ ᱨᱮᱱ ᱠᱚ ᱧᱩᱢᱩᱜ ᱠᱟᱱ, ᱥᱟᱱᱟᱢ ᱠᱚ ᱡᱤᱣᱤ ᱥᱮᱫ ᱛᱮᱢ ᱞᱚ ᱦᱚᱪᱚ ᱠᱚᱣᱟ, ᱥᱟᱱᱟᱢ ᱠᱚ ᱡᱤᱣᱤ ᱥᱮᱫ ᱚᱵᱷᱤᱥᱮᱠ ᱮᱢᱟ ᱠᱚᱣᱟ, ᱥᱟᱱᱟᱢ ᱠᱚ ᱡᱤᱣᱤ ᱥᱮᱫ ᱛᱮ ᱥᱮᱸᱜᱮᱞ ᱮᱢ ᱵᱮᱱᱟᱣ ᱠᱚ ᱞᱮᱭᱟ ᱯᱨᱚᱵᱷᱩ᱾ ᱡᱮᱢᱚᱱ ᱯᱨᱚᱵᱷᱩ ᱡᱤᱥᱩ ᱢᱟᱹᱥᱤ ᱫᱷᱟᱹᱨᱛᱤ ᱨᱮ ᱟᱢᱟᱜ ᱢᱟᱨᱥᱟᱞ ᱞᱮ ᱵᱟᱢᱵᱮᱨ ᱫᱟᱲᱮᱭᱟᱜᱼᱟ᱾ ᱥᱟᱱᱟᱢ ᱠᱚ ᱡᱤᱣᱤ ᱥᱮᱫ ᱛᱮ ᱞᱚᱞᱚ ᱢᱚᱱᱮ ᱮᱢᱟ ᱞᱮᱭᱟ, ᱦᱟᱨᱟ ᱵᱩᱨᱩ ᱞᱮᱭᱟ ᱟᱢ ᱨᱮ ᱞᱟᱹᱜᱤᱫ᱾ ᱟᱢᱟᱜ ᱢᱮᱢᱟ, ᱟᱢᱟᱜ ᱴᱷᱚᱱᱚᱠ ᱦᱩᱭ ᱠᱚᱜ ᱢᱟ᱾ ᱡᱤᱥᱩ ᱢᱟᱹᱥᱤ ᱧᱩᱛᱩᱢ ᱛᱮᱞᱮ ᱠᱚᱭ ᱮᱫᱟ᱾ ᱟᱢᱮᱱ᱾ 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 ᱫᱮᱞᱟ ᱞᱟᱦᱟ ᱥᱮᱫ ᱵᱚᱱ ᱪᱟᱞᱟᱜᱼᱟ᱾ ᱟᱨ ᱱᱤᱛᱚᱜ ᱫᱚ ᱯᱷᱤᱡᱤᱠᱟᱞ ᱦᱚᱲᱢᱚ ᱦᱟᱹᱴᱤᱧ ᱞᱟᱹᱜᱤᱫ ᱵᱚᱱ ᱠᱚᱭ ᱡᱚᱝᱟ᱾ ᱟᱨ ᱱᱚᱣᱟ ᱠᱚᱭ ᱡᱚᱝ ᱨᱮ ᱪᱮᱫ ᱞᱮᱠᱟ ᱱᱤᱛᱚᱜ ᱵᱚᱱ ᱠᱚᱭ ᱡᱚᱝ ᱞᱮ, ᱢᱤᱫ ᱛᱮᱵᱚᱱ ᱠᱚᱭᱟ᱾ ᱯᱷᱤᱡᱤᱠᱟᱞ ᱞᱟᱹᱜᱤᱫ ᱫᱚ ᱱᱤᱯᱷᱩᱴ ᱦᱚᱲᱢᱚ ᱞᱟᱹᱜᱤᱫ, ᱥᱟᱯᱷᱟ ᱥᱟᱹᱯᱷᱤ ᱦᱚᱲ ᱦᱚᱯᱚᱱ ᱠᱚ ᱡᱮᱢᱚᱱ ᱠᱚ ᱛᱟᱦᱮᱸ ᱫᱟᱲᱮᱭᱟᱜ, ᱟᱨ ᱠᱟᱹᱢᱤ ᱠᱚᱨᱮ ᱡᱟᱦᱟᱱᱟᱜ ᱜᱮ ᱵᱚᱱ ᱠᱟᱹᱢᱤᱭᱮᱫ ᱠᱟᱱ, ᱦᱚᱲ ᱦᱚᱯᱚᱱ ᱠᱚ ᱠᱟᱹᱢᱤ ᱠᱟᱱ, ᱚᱱᱟ ᱠᱚ ᱨᱮᱭᱟᱜ ᱯᱩᱨᱟᱹ ᱠᱩᱲᱟᱹᱭ ᱠᱚ ᱧᱟᱢ ᱫᱟᱲᱮᱭᱟᱜ ᱞᱟᱹᱜᱤᱫ ᱵᱚᱱ ᱠᱚᱭᱟ᱾ ᱟᱨ ᱥᱟᱶ ᱥᱟᱶᱛᱮ ᱵᱩᱫᱽᱫᱷᱤ ᱟᱨ ᱟᱹᱠᱤᱞ ᱡᱮᱢᱚᱱ ᱵᱚᱱ ᱧᱟᱢ ᱫᱟᱲᱮᱭᱟᱜ, ᱚᱱᱟ ᱞᱟᱹᱜᱤᱫ ᱠᱚᱭ ᱡᱚᱝᱟ᱾ ᱟᱨ ᱱᱚᱣᱟ ᱠᱚᱭ ᱡᱚᱝ ᱨᱮᱭᱟᱜ ᱠᱚᱱᱠᱞᱩᱡᱚᱱ ᱫᱚ ᱤᱧ ᱱᱮᱦᱚᱨᱮᱭᱟ ᱥᱩᱥᱤᱞᱟ ᱠᱤᱥᱠᱩ, ᱵᱟᱝᱞᱟᱫᱮᱥ ᱠᱷᱚᱱ ᱡᱩᱫᱤ ᱵᱮᱱ ᱟᱸᱡᱚᱢᱮᱫ ᱠᱟᱱ ᱠᱷᱟᱡ, ᱫᱟᱭᱟ ᱠᱟᱛᱮ ᱢᱩᱪᱟᱹᱫ ᱨᱮ ᱱᱟᱦᱟᱜ ᱱᱚᱣᱟ ᱠᱚ ᱥᱟᱱᱟᱢ ᱵᱤᱥᱚᱭ ᱞᱟᱹᱜᱤᱫ ᱠᱚᱱᱠᱞᱩᱰ ᱢᱮ᱾ ᱫᱮᱞᱟ ᱫᱚ ᱢᱤᱫ ᱛᱮᱵᱚᱱ ᱠᱚᱭ᱾ ᱥᱟᱱᱟᱢ ᱫᱟᱲᱮᱭᱟᱱᱤᱡ ᱥᱮᱨᱢᱟ ᱨᱮ ᱢᱮᱱᱟᱢ ᱤᱥᱚᱨ ᱵᱟᱵᱟ, ᱟᱨ ᱢᱤᱫ ᱦᱟᱞᱮᱞᱩᱭᱟ, ᱦᱟᱞᱮᱞᱩᱭᱟ᱾ ᱵᱚᱱ ᱢᱟᱱᱟᱣ ᱥᱟᱨᱦᱟᱣ ᱢᱮ ᱠᱟᱱᱟᱞᱮ ᱯᱨᱚᱵᱷᱩ ᱭᱤᱥᱩ ᱢᱟᱥᱤ᱾ ᱥᱟᱹᱨᱤᱜᱮ ᱯᱨᱚᱵᱷᱩ, ᱟᱢ ᱫᱚ ᱫᱟᱭᱟ ᱤᱥᱚᱨ ᱠᱟᱱᱟᱢ ᱯᱨᱚᱵᱷᱩ, ᱵᱚᱱ ᱢᱟᱱᱟᱣ ᱥᱟᱨᱦᱟᱣ ᱢᱮ ᱠᱟᱱᱟᱞᱮ᱾ ᱤᱱᱟᱹᱛᱮ ᱯᱨᱚᱵᱷᱩ ᱥᱟᱹᱨᱤᱜᱮ ᱟᱢ ᱟᱹᱰᱤ ᱵᱮᱥ ᱮᱢ ᱫᱚᱦᱚ ᱠᱟᱜ ᱞᱮᱭᱟ᱾ ᱥᱩᱠᱩᱞᱵᱟᱨ ᱥᱮ ᱚᱠᱟ ᱟᱹᱰᱤ ᱢᱚᱡᱽ ᱮᱢ ᱫᱚᱦᱚ ᱠᱟᱜ ᱞᱮᱭᱟ᱾ ᱢᱮᱱᱟᱜ ᱞᱮᱭᱟ, ᱥᱟᱱᱟᱢ ᱮᱢ ᱠᱟᱜ ᱞᱮᱭᱟ᱾ ᱱᱟᱣᱟ ᱛᱮᱞᱮ ᱡᱩᱢᱤᱫ ᱠᱟᱱᱟ ᱛᱟᱲᱟᱢ ᱫᱟᱲᱮᱭᱟᱜ ᱠᱟᱱᱟ᱾ ᱦᱚᱲ ᱠᱚ ᱥᱚᱸᱜᱮ ᱟᱞᱮᱭᱟᱜ ᱥᱚᱢᱯᱚᱨᱠᱚ ᱵᱮᱥᱚᱜᱼᱟ᱾ ᱛᱤ ᱡᱤᱣᱤ ᱠᱷᱮᱢᱟᱣ ᱞᱟᱹᱜᱤᱫ ᱦᱚᱲᱢᱚ ᱦᱟᱹᱴᱤᱧ ᱡᱚᱛᱚ ᱥᱮᱫ ᱛᱮ ᱟᱢ ᱫᱚ ᱮᱠᱮᱱ ᱟᱞᱮ ᱢᱚᱛᱚ ᱫᱚ ᱵᱟᱝ, ᱟᱨ ᱢᱟᱰᱮ ᱨᱮ ᱢᱮᱱᱟᱜ ᱠᱚ ᱢᱤᱢᱤᱫ ᱦᱚᱲ ᱚᱠᱚᱭ ᱨᱩᱣᱟᱹ ᱛᱮᱠᱚ ᱡᱤᱵᱚᱱ ᱟᱠᱟᱱ ᱯᱨᱚᱵᱷᱩ, ᱱᱩᱠᱩ ᱫᱟᱭᱟ ᱠᱟᱛᱮ ᱨᱩᱣᱟᱹ ᱨᱟᱱ ᱠᱚ ᱠᱚ ᱱᱤᱯᱷᱩᱴ ᱦᱚᱲᱢᱚ ᱠᱚ ᱧᱟᱢ ᱛᱟᱠᱚ᱾ ᱱᱚᱝᱠᱟ ᱜᱮ ᱜᱷᱟᱨᱚᱸᱡᱽ ᱢᱟᱰᱮᱨ ᱠᱚᱨᱮ ᱟᱭᱢᱟ ᱦᱚᱲ ᱢᱮᱱᱟᱜ ᱠᱚᱣᱟ, ᱨᱩᱣᱟᱹ ᱦᱟᱹᱥᱩ ᱯᱮᱨᱮᱡ ᱠᱟᱱᱟ᱾ ᱱᱩᱠᱩ ᱡᱮᱱᱚ ᱟᱹᱰᱤ ᱢᱚᱡᱽ ᱠᱚ ᱛᱟᱦᱮᱱ ᱢᱟ᱾ ᱱᱩᱠᱩ ᱫᱷᱟᱹᱨᱛᱤ ᱥᱮᱫ ᱱᱚᱣᱟ ᱨᱳᱜᱽ ᱟᱨ ᱡᱮᱢᱚᱱ ᱫᱷᱟᱹᱨᱛᱤ ᱡᱮᱱᱚ ᱛᱟᱦᱮᱱ ᱞᱟᱹᱜᱤᱫ ᱥᱟᱯᱷᱟ ᱥᱟᱹᱯᱷᱤ ᱞᱮ ᱛᱟᱦᱮᱸ ᱫᱟᱲᱮᱭᱟᱜ ᱢᱟ᱾ ᱥᱚᱢᱚᱭ ᱡᱮᱢᱚᱱ ᱟᱹᱰᱤ ᱢᱚᱡᱽ ᱞᱮ ᱛᱟᱦᱮᱸ ᱫᱟᱲᱮᱭᱟᱜ ᱢᱟ᱾ ᱡᱮᱢᱚᱱ ᱡᱟᱣᱜᱮ ᱱᱚᱣᱟ ᱠᱚ ᱵᱤᱥᱚᱭ ᱨᱮ ᱠᱚ ᱞᱮ ᱞᱟᱹᱭ ᱫᱟᱲᱮᱭᱟᱠᱚ᱾ ᱯᱨᱚᱵᱷᱩ, ᱟᱞᱮ ᱫᱚ ᱫᱷᱟᱹᱨᱛᱤ ᱥᱮᱫ ᱛᱮ, ᱵᱷᱩ ᱫᱷᱟᱹᱨᱛᱤ ᱥᱮᱫ ᱛᱮ ᱦᱚᱲ ᱦᱚᱯᱚᱱ ᱫᱚ ᱥᱮ ᱥᱟᱱᱛᱟᱲ ᱥᱚᱢᱟᱡᱽ ᱨᱮ ᱞᱤᱪᱟᱹᱲ ᱜᱮᱭᱟ ᱯᱨᱚᱵᱷᱩ᱾ ᱱᱚᱣᱟ ᱵᱤᱥᱚᱭ ᱨᱮ ᱟᱞᱮ ᱡᱮᱢᱚᱱ ᱟᱞᱮ ᱜᱷᱟᱨᱚᱸᱡᱽ ᱨᱮ, ᱟᱞᱮ ᱟᱛᱳ ᱨᱮ, ᱟᱨ ᱟᱞᱮ ᱥᱚᱢᱟᱡᱽ ᱨᱮ ᱟᱭᱢᱟ ᱞᱮᱠᱟᱱᱟᱜ ᱚᱱᱠᱟ ᱵᱮᱥ ᱥᱟᱯᱷᱟ ᱥᱟᱹᱯᱷᱤᱭᱟᱜ ᱢᱮᱱᱟᱜᱼᱟ, ᱯᱨᱚᱵᱷᱩ, ᱚᱠᱟ ᱫᱚᱠᱚ ᱦᱚᱲᱢᱚ ᱦᱟᱹᱴᱤᱧᱟ, ᱵᱟᱹᱲᱤᱡ ᱫᱟᱲᱮᱭᱟᱜᱼᱟ᱾ ᱯᱨᱚᱵᱷᱩ, ᱟᱢᱜᱮ ᱥᱟᱯᱷᱟ ᱥᱟᱹᱯᱷᱤ ᱨᱮᱜᱮ ᱟᱨ ᱠᱟᱹᱢᱤ ᱠᱚᱨᱮ ᱜᱚᱲᱚ ᱠᱚ ᱮᱢᱟ ᱞᱮ, ᱚᱠᱟ ᱠᱚᱞᱮ ᱠᱟᱹᱢᱤᱭᱟ, ᱯᱨᱚᱵᱷᱩ, ᱟᱞᱮᱭᱟᱜ ᱦᱚᱲᱢᱚ ᱦᱟᱹᱴᱤᱧ ᱫᱟᱲᱮ ᱫᱚᱦᱚᱭ ᱞᱟᱹᱜᱤᱫ, ᱥᱮ ᱟᱞᱮᱭᱟᱜ ᱦᱚᱲᱢᱚ ᱦᱟᱹᱴᱤᱧ ᱟᱞᱮ ᱫᱚ ᱢᱤᱫ ᱵᱟᱨ ᱠᱟᱹᱢᱤ ᱞᱮ ᱠᱟᱹᱢᱤ ᱠᱟᱱᱟ, ᱯᱨᱚᱵᱷᱩ᱾ ᱚᱱᱟ ᱠᱟᱹᱢᱤ ᱨᱮ ᱯᱨᱚᱵᱷᱩ, ᱚᱱᱟ ᱟᱢᱜᱮ ᱜᱚᱲᱚ ᱟᱨ ᱵᱚᱨ ᱞᱮ ᱢᱮ᱾ ᱡᱮᱢᱚᱱ ᱚᱱᱟ ᱠᱟᱹᱢᱤ ᱦᱚᱛᱮᱛᱮ ᱟᱞᱮ ᱵᱟᱞᱮ ᱠᱚᱢᱡᱳᱨᱚᱜ, ᱥᱮ ᱵᱟᱞᱮ ᱢᱩᱥᱠᱤᱞᱚᱜ, ᱡᱮ ᱱᱚᱣᱟ ᱨᱮᱭᱟᱜ ᱢᱤᱫᱴᱮᱱ ᱯᱷᱚᱞ ᱞᱮ ᱧᱟᱢ, ᱡᱮ ᱟᱞᱮ ᱫᱚ ᱚᱱᱟ ᱨᱮᱭᱟᱜ ᱠᱩᱲᱟᱹᱭ ᱵᱟᱭ ᱧᱟᱢ ᱫᱟᱲᱮᱭᱟᱜᱼᱟ᱾ ᱥᱟᱶ ᱥᱟᱶᱛᱮ ᱟᱞᱮᱭᱟᱜ ᱵᱩᱛᱷ ᱟᱹᱠᱤᱞ ᱦᱚᱸ ᱟᱹᱰᱤ ᱠᱚᱢᱡᱳᱨ ᱜᱮᱛᱟᱞᱮᱭᱟ ᱟᱞᱮ ᱥᱟᱱᱛᱟᱲ ᱦᱚᱯᱚᱱᱟᱜ ᱫᱚ᱾ ᱮᱱᱛᱮ ᱚᱱᱠᱟ ᱯᱳᱥᱴᱤᱠ ᱟᱦᱟᱨ ᱵᱟᱞᱮ ᱧᱟᱢᱮᱫ ᱠᱟᱱᱟ ᱯᱨᱚᱵᱷᱩ᱾ ᱚᱱᱠᱟ ᱞᱮᱠᱟᱛᱮ ᱵᱩᱫᱷ ᱟᱹᱠᱤᱞ ᱛᱮᱫᱚ ᱞᱮ ᱠᱚᱢᱡᱳᱨ ᱜᱮᱭᱟ᱾ ᱮ ᱯᱨᱚᱵᱷᱩ, ᱟᱢᱜᱮ ᱚᱱᱟ ᱨᱮ ᱵᱷᱟᱨ ᱵᱷᱚᱨ ᱞᱮᱢ᱾ ᱵᱟᱝᱞᱟᱫᱮᱥ ᱠᱷᱚᱱ ᱥᱩᱥᱤᱞᱟ ᱠᱤᱥᱠᱩ ᱠᱚᱭ ᱡᱚᱝ ᱨᱮ ᱟᱹᱭᱩᱨ ᱟᱵᱚᱱᱟ᱾ ᱴᱷᱤᱠ ᱜᱮᱭᱟ, ᱡᱩᱫᱤ ᱵᱟᱹᱱᱩᱜ ᱠᱷᱟᱱ ᱤᱧ ᱟᱹᱭᱩᱨ ᱵᱚᱱᱟ᱾ ᱥᱚᱱᱟ ᱥᱤᱥᱤᱨᱡᱚᱱ ᱯᱨᱚᱵᱷᱩ ᱤᱥᱚᱨ, ᱟᱨᱦᱚᱸ ᱜᱩᱱᱢᱟᱱ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱵᱟᱵᱟ᱾ ᱵᱟᱵᱟ, ᱟᱢᱟᱜ ᱫᱟᱭᱟ ᱟᱨ ᱫᱩᱞᱟᱹᱲ ᱫᱚ ᱟᱥᱟᱢ ᱵᱷᱮᱴᱤ ᱜᱮ ᱛᱟᱢᱟ ᱯᱨᱚᱵᱷᱩ᱾ ᱟᱞᱮ ᱛᱮᱦᱮᱧ ᱱᱚᱣᱟ ᱴᱷᱟᱹᱭ ᱨᱮ ᱯᱨᱚᱵᱷᱩ, ᱵᱤᱵᱷᱤᱱᱱᱚ ᱴᱷᱟᱹᱭ ᱨᱮ ᱯᱨᱚᱵᱷᱩ ᱞᱮ ᱡᱟᱨᱣᱟ ᱠᱟᱛᱮ ᱯᱨᱚᱵᱷᱩ ᱱᱚᱣᱟ ᱫᱤᱱ ᱨᱮ ᱟᱢ ᱞᱮ ᱥᱟᱨᱦᱟᱣ ᱠᱟᱱ ᱢᱤᱫ ᱢᱚᱱᱮᱛᱮ ᱯᱨᱚᱵᱷᱩ, ᱫᱟᱭᱟ ᱠᱟᱛᱮ ᱥᱟᱱᱟᱢᱟᱜ ᱵᱟᱲᱟᱭ ᱟᱞᱮ ᱟᱸᱡᱚᱢ ᱛᱟᱞᱮ ᱢᱮ ᱵᱟᱵᱟ᱾ ᱵᱟᱵᱟ, ᱟᱢᱟᱜ ᱫᱟᱭᱟ ᱫᱚ ᱟᱹᱰᱤ ᱟᱥᱟᱢ ᱵᱟᱹᱲᱤ ᱜᱮᱭᱟ ᱯᱨᱚᱵᱷᱩ᱾ ᱦᱮᱸ ᱯᱨᱚᱵᱷᱩ, ᱟᱨ ᱥᱟᱹᱨᱤ ᱠᱟᱛᱷᱟ ᱠᱟᱱᱟ ᱯᱨᱚᱵᱷᱩ ᱜᱚ᱾ ᱯᱨᱚᱵᱷᱩ ᱜᱚ, ᱠᱚᱭᱡᱚᱝ ᱫᱚ ᱢᱤᱫᱴᱮᱱ ᱪᱷᱚᱲᱟᱱ ᱞᱮᱠᱟ ᱯᱨᱚᱵᱷᱩ ᱜᱚ, ᱥᱮᱨᱢᱟ ᱫᱩᱣᱟᱹᱨ ᱨᱮ ᱡᱷᱤᱡ ᱞᱟᱹᱜᱤᱫ ᱯᱨᱚᱵᱷᱩ, ᱟᱢᱟᱜ ᱫᱩᱞᱟᱹᱲ ᱨᱮ ᱛᱟᱦᱮᱱ ᱞᱟᱹᱜᱤᱫ ᱯᱨᱚᱵᱷᱩ ᱜᱚ, ᱟᱢᱟᱜ ᱥᱩᱞᱩᱠ ᱨᱮ ᱛᱟᱦᱮᱱ ᱞᱟᱹᱜᱤᱫ ᱵᱟᱵᱟ᱾ ᱯᱨᱚᱵᱷᱩ, ᱛᱮᱦᱮᱧ ᱞᱮ ᱟᱸᱡᱚᱢ ᱟᱠᱟᱫᱼᱟ ᱯᱨᱚᱵᱷᱩ ᱜᱚ, ᱟᱞᱮᱭᱟᱜ ᱦᱚᱲᱢᱚ ᱡᱮᱢᱚᱱ ᱯᱨᱚᱵᱷᱩ ᱟᱢᱟᱜ ᱦᱩᱠᱩᱢ ᱵᱟᱛᱟᱣ ᱛᱮᱞᱮ ᱟᱹᱭᱩᱨ ᱫᱟᱲᱮᱭᱟᱜ ᱯᱨᱚᱵᱷᱩ ᱜᱚ᱾ ᱟᱸᱡᱚᱢ ᱠᱟᱜᱼᱟ ᱞᱮ ᱯᱨᱚᱵᱷᱩ ᱜᱚ, ᱛᱮᱦᱮᱧᱟᱜ ᱱᱚᱣᱟ ᱠᱚᱭᱮᱜ ᱠᱟᱱᱟᱞᱮ ᱯᱨᱚᱵᱷᱩ, ᱥᱟᱱᱟᱢ ᱥᱟᱱᱛᱟᱞ ᱦᱚᱯᱚᱱ ᱠᱚ ᱞᱟᱹᱜᱤᱫ ᱯᱨᱚᱵᱷᱩ ᱜᱚ᱾ ᱥᱟᱱᱟᱢ ᱜᱮ ᱯᱨᱚᱵᱷᱩ ᱛᱮᱦᱮᱧ ᱱᱚᱣᱟ ᱴᱷᱟᱹᱭ ᱠᱷᱚᱱ ᱯᱨᱚᱵᱷᱩ ᱞᱮ ᱟᱢ ᱴᱷᱮᱱ ᱞᱮ ᱡᱤᱢᱟᱹᱭᱮᱫ ᱠᱚᱣᱟ ᱯᱨᱚᱵᱷᱩ ᱜᱚ᱾ ᱡᱮᱢᱚᱱ ᱯᱨᱚᱵᱷᱩ ᱥᱟᱱᱟᱢ ᱠᱚᱜᱮ ᱢᱚᱡᱽ ᱟᱨ ᱱᱤᱯᱷᱩᱴ ᱦᱚᱲᱢᱚ ᱠᱚ ᱛᱟᱦᱮᱸ ᱫᱟᱲᱮᱭᱟᱜ ᱯᱨᱚᱵᱷᱩ ᱜᱚ᱾ ᱟᱢᱟᱜ ᱜᱮ ᱢᱟᱱ ᱠᱟᱱᱟᱞᱮ ᱯᱨᱚᱵᱷᱩ ᱜᱚ, ᱱᱚᱣᱟ ᱫᱤᱥᱚᱢ ᱨᱮ, ᱱᱚᱣᱟ ᱯᱮᱱᱮ ᱫᱤᱥᱚᱢ ᱨᱮᱦᱚᱸ ᱯᱨᱚᱵᱷᱩ ᱜᱚ, ᱚᱱᱟ ᱪᱷᱟᱲᱟ ᱦᱚᱸ ᱟᱨᱦᱚᱸ ᱛᱤᱱᱟᱹᱜ ᱫᱤᱥᱚᱢ ᱠᱚᱨᱮ ᱯᱨᱚᱵᱷᱩ, ᱛᱤᱱᱟᱹᱜ ᱥᱟᱱᱛᱟᱲ ᱦᱚᱯᱚᱱ ᱠᱚ ᱢᱮᱱᱟᱜ ᱠᱚᱣᱟ ᱯᱨᱚᱵᱷᱩ ᱜᱚ, ᱥᱟᱱᱟᱢ ᱠᱚ ᱯᱨᱚᱵᱷᱩ ᱨᱩᱣᱟᱹ ᱦᱟᱹᱥᱩ ᱨᱮ ᱢᱮᱱᱟᱜ ᱠᱚ ᱯᱨᱚᱵᱷᱩ ᱜᱚ, ᱵᱮᱥᱩᱞᱩᱠ ᱨᱮ ᱢᱮᱱᱟᱜ ᱠᱚ, ᱟᱨ ᱧᱩ ᱵᱩᱞ ᱨᱮ ᱢᱮᱱᱟᱜ ᱠᱚ ᱯᱨᱚᱵᱷᱩ ᱜᱚ, ᱟᱨ ᱮᱴᱟᱜ ᱮᱴᱟᱜ ᱢᱩᱥᱠᱤᱞ ᱨᱮᱱᱟᱜ ᱠᱚᱨᱮ, ᱢᱟᱨᱟᱝ ᱨᱩᱣᱟᱹ ᱠᱚᱨᱮ ᱢᱮᱱᱟᱜ ᱠᱚ, ᱥᱟᱱᱟᱢ ᱠᱚᱜᱮ ᱯᱨᱚᱵᱷᱩ ᱥᱩᱞᱩᱠ ᱟᱨ ᱱᱤᱨᱟᱯᱚᱫ ᱦᱚᱲᱢᱚ ᱮᱢᱟ ᱠᱚ ᱯᱨᱚᱵᱷᱩ ᱜᱚ, ᱡᱮᱢᱚᱱ ᱠᱚ ᱵᱩᱡᱷᱟᱹᱣ ᱟᱨ ᱟᱴᱠᱟᱨ ᱫᱟᱲᱮᱭᱟᱜ ᱯᱨᱚᱵᱷᱩ ᱜᱚ᱾ ᱥᱟᱹᱨᱤ ᱵᱟᱵᱟᱧᱪᱟᱣ ᱤᱥᱥᱚᱨ ᱠᱟᱱᱟᱢ ᱯᱨᱚᱵᱷᱩ ᱜᱚ, ᱥᱟᱹᱨᱤ ᱡᱤᱣᱮᱫ ᱤᱥᱥᱚᱨ ᱠᱟᱱᱟᱢ ᱯᱨᱚᱵᱷᱩ ᱜᱚ᱾ ᱟᱢ ᱵᱮᱜᱚᱨ ᱫᱚ ᱯᱨᱚᱵᱷᱩ ᱜᱚ, ᱱᱚᱣᱟ ᱫᱷᱟᱹᱨᱛᱤ ᱨᱮ ᱢᱚᱡᱽ ᱟᱨ ᱥᱩᱞᱩᱠ ᱛᱟᱦᱮᱱ ᱟᱨ ᱡᱤᱵᱚᱱ ᱠᱷᱮᱢᱟᱣ ᱫᱚ ᱢᱩᱥᱠᱤᱞ ᱜᱮᱭᱟ ᱯᱨᱚᱵᱷᱩ ᱜᱚ᱾ ᱚᱱᱟᱛᱮ ᱥᱟᱱᱟᱢ ᱠᱚ ᱟᱢ ᱴᱷᱮᱱ ᱞᱮ ᱡᱤᱢᱟᱹᱭᱮᱫ ᱠᱚᱣᱟ ᱟᱨ ᱟᱞᱮ ᱦᱚᱸ ᱚᱱᱟ ᱥᱟᱶᱛᱮ ᱞᱮ ᱡᱤᱢᱟᱹᱜ ᱠᱟᱱᱟ ᱯᱨᱚᱵᱷᱩ ᱜᱚ, ᱥᱟᱱᱟᱢ ᱠᱚᱜᱮ ᱥᱩᱞᱩᱠ ᱮᱢᱟ ᱞᱮᱢ ᱯᱨᱚᱵᱷᱩ ᱜᱚ, ᱡᱮᱢᱚᱱ ᱥᱟᱱᱟᱢᱟᱜ ᱨᱮᱜᱮ ᱯᱨᱚᱵᱷᱩ ᱜᱚ ᱟᱢᱟᱜ ᱧᱩᱛᱩᱢ ᱞᱮ ᱥᱟᱨᱦᱟᱣ ᱛᱟᱢ ᱟᱨ ᱟᱢᱟᱜ ᱧᱩᱢ ᱥᱟᱨᱦᱟᱣ ᱞᱟᱹᱜᱤᱫ ᱯᱨᱚᱵᱷᱩ ᱜᱚ ᱡᱚᱛᱚ ᱠᱟᱹᱢᱤ ᱞᱮ ᱮᱦᱚᱵ ᱫᱟᱲᱮᱭᱟᱜᱼᱟ ᱯᱨᱚᱵᱷᱩ ᱜᱚ᱾ ᱯᱨᱚᱵᱷᱩ ᱜᱚ, ᱡᱮᱢᱚᱱ ᱢᱚᱡᱽ ᱟᱨ ᱱᱟᱯᱟᱭ ᱞᱮ ᱛᱟᱦᱮᱸ ᱫᱟᱲᱮᱭᱟᱜᱼᱟ, ᱥᱟᱯᱷᱟ ᱥᱚᱲᱚᱢ ᱞᱮ ᱛᱟᱦᱮᱸ ᱫᱟᱲᱮᱭᱟᱜᱼᱟ ᱯᱨᱚᱵᱷᱩ ᱜᱚ᱾ ᱡᱟᱦᱟᱸ ᱞᱮᱠᱟ ᱥᱚᱭᱛᱟᱱᱟᱜ ᱵᱤᱰᱟᱹᱣ, ᱥᱚᱭᱛᱟᱱᱟᱜ ᱢᱩᱥᱠᱤᱞ ᱟᱨ ᱮᱴᱟᱜ ᱮᱴᱟᱜ ᱠᱷᱚᱡ ᱯᱨᱚᱵᱷᱩ ᱜᱚ᱾ ᱯᱨᱚᱵᱷᱩ ᱜᱚ, ᱥᱚᱭᱛᱟᱱ ᱠᱩᱞ ᱛᱟᱹᱨᱩᱵ ᱞᱮᱠᱟ ᱯᱨᱚᱵᱷᱩ ᱜᱚᱭ ᱪᱟᱦᱟᱵ ᱟᱠᱟᱫ ᱯᱨᱚᱵᱷᱩ᱾ ᱚᱠᱟ ᱠᱚᱨᱮ ᱟᱢᱨᱮᱱ ᱯᱟᱹᱛᱭᱟᱹᱣ ᱵᱤᱥᱣᱟᱥ ᱦᱚᱲ ᱢᱮᱱᱟᱜ ᱠᱚ ᱯᱨᱚᱵᱷᱩ, ᱚᱱᱟ ᱠᱚᱨᱮ ᱛᱟᱲᱟᱜ ᱟᱠᱟᱱᱟ ᱯᱨᱚᱵᱷᱩ᱾ ᱡᱮᱢᱚᱱ ᱯᱨᱚᱵᱷᱩ ᱟᱢᱟᱜ ᱥᱚᱱᱚᱛ ᱦᱚᱨ ᱠᱷᱚᱱ, ᱟᱢᱟᱜ ᱥᱟᱯᱷᱟ ᱰᱟᱦᱟᱨ ᱠᱷᱚᱱ ᱯᱨᱚᱵᱷᱩ ᱩᱱᱤᱭ ᱪᱷᱤᱴᱠᱟᱹᱣ ᱤᱫᱤ ᱞᱮ ᱯᱨᱚᱵᱷᱩ᱾ ᱯᱨᱚᱵᱷᱩ ᱩᱱᱤ ᱴᱷᱮᱱ ᱠᱷᱚᱱ ᱨᱩᱠᱷᱤᱭᱟᱹ ᱞᱟᱹᱜᱤᱫ ᱟᱞᱮ ᱫᱟᱲᱮ ᱮᱢᱟ ᱞᱮ᱾ ᱮᱠᱮᱱ ᱦᱚᱲᱢᱚ ᱥᱮᱫ ᱫᱟᱲᱮ ᱫᱚ ᱵᱟᱝ, ᱟᱛᱢᱟ ᱥᱮᱫ ᱫᱟᱲᱮ ᱦᱚᱸ ᱟᱢ ᱫᱚ ᱮᱢᱟ ᱞᱮᱢ ᱯᱨᱚᱵᱷᱩ᱾ ᱟᱛᱢᱟ ᱥᱮᱫ ᱫᱟᱲᱮ ᱯᱨᱚᱵᱷᱩ ᱮᱢᱟ ᱞᱮᱢ᱾ ᱡᱮᱢᱚᱱ ᱟᱢᱟᱜ ᱱᱚᱣᱟ ᱥᱚᱥᱛᱚᱨ ᱠᱟᱛᱷᱟ ᱠᱚ ᱯᱨᱚᱵᱷᱩ ᱟᱞᱮ ᱡᱟᱣ ᱦᱤᱞᱳᱜ ᱞᱮ ᱯᱟᱲᱦᱟᱣ, ᱟᱞᱮᱭᱟᱜ ᱦᱚᱲ ᱡᱤᱵᱚᱱ ᱚᱠᱟ ᱚᱠᱛᱮ ᱞᱮ ᱧᱟᱢ ᱯᱨᱚᱵᱷᱩ ᱜᱚ, ᱟᱞᱮ ᱞᱮ ᱯᱟᱲᱦᱟᱣ ᱟᱨ ᱯᱨᱚᱵᱷᱩ ᱟᱞᱮᱭᱟᱜ ᱢᱚᱱ ᱚᱱᱛᱚᱨ ᱞᱮ ᱨᱮᱵᱮᱫ ᱫᱚᱦᱚ ᱫᱟᱲᱮᱭᱟᱜ ᱯᱨᱚᱵᱷᱩ᱾ ᱟᱨ ᱩᱱᱤ ᱠᱩᱞ ᱛᱟᱹᱨᱩᱵ ᱯᱨᱚᱵᱷᱩ ᱜᱚ, ᱚᱱᱟ ᱠᱚ ᱥᱚᱥᱛᱚᱨ ᱠᱟᱛᱷᱟ ᱛᱮᱜᱮ ᱯᱨᱚᱵᱷᱩ ᱞᱮ ᱡᱮᱢᱚᱱ ᱞᱮ ᱞᱟᱥᱮᱨ ᱛᱟᱲᱣᱟ ᱞᱮᱠᱟ ᱵᱮᱵᱚᱦᱟᱨ ᱠᱟᱛᱮ ᱯᱨᱚᱵᱷᱩ ᱞᱮ ᱜᱚᱡ ᱫᱟᱲᱮᱭᱟᱭ ᱯᱨᱚᱵᱷᱩ᱾ ᱟᱨ ᱡᱩᱜᱽ ᱢᱩᱪᱟᱹᱫ ᱫᱷᱟᱹᱵᱤᱡ ᱯᱨᱚᱵᱷᱩ ᱟᱢᱨᱮᱱ ᱩᱱᱤ ᱥᱚᱱᱚᱛ ᱡᱤᱣᱤ ᱛᱮ ᱟᱹᱭᱩᱨ ᱟᱛᱮ ᱯᱨᱚᱵᱷᱩ ᱢᱩᱪᱟᱹᱫ ᱫᱷᱟᱹᱵᱤᱡ ᱯᱨᱚᱵᱷᱩ ᱜᱚ ᱟᱢ ᱥᱟᱶᱛᱮ ᱞᱮ ᱛᱟᱦᱮᱸ ᱫᱟᱲᱮᱭᱟᱜᱼᱟ ᱯᱨᱚᱵᱷᱩ᱾ ᱱᱮᱦᱚᱨᱚᱜ ᱠᱟᱱᱟᱞᱮ ᱯᱨᱚᱵᱷᱩ ᱜᱚ, ᱟᱞᱮᱭᱟᱜ ᱢᱩᱥᱠᱤᱞ ᱨᱮᱱᱟᱜ ᱠᱷᱚᱱ ᱯᱨᱚᱵᱷᱩ ᱨᱩᱠᱷᱤᱭᱟᱹ ᱞᱮᱢ ᱯᱨᱚᱵᱷᱩ ᱜᱚ᱾ ᱱᱚᱣᱟ ᱫᱷᱟᱹᱨᱛᱤ ᱴᱩᱰᱟᱹᱝ ᱵᱷᱳᱨ ᱯᱨᱚᱵᱷᱩ ᱟᱭᱢᱟ ᱨᱚᱠᱚᱢᱟᱜ ᱞᱮ ᱠᱟᱹᱢᱤᱭᱟ ᱯᱨᱚᱵᱷᱩ ᱜᱚ᱾ ᱟᱢ ᱫᱚ ᱥᱟᱹᱨᱤᱜᱮ ᱱᱚᱣᱟ ᱫᱷᱟᱹᱨᱛᱤ ᱴᱩᱰᱟᱹᱝ ᱮᱢ ᱠᱩᱞ ᱠᱟᱜ ᱞᱮᱭᱟ ᱯᱨᱚᱵᱷᱩ ᱜᱚ, ᱮᱠᱷᱮᱱ ᱛᱷᱚᱲᱟ ᱫᱤᱱ ᱞᱟᱹᱜᱤᱫ ᱯᱨᱚᱵᱷᱩ ᱜᱚ᱾ ᱟᱨ ᱱᱚᱣᱟ ᱛᱷᱚᱲᱟ ᱫᱤᱱ ᱨᱮ ᱯᱨᱚᱵᱷᱩ ᱟᱢᱟᱜ ᱢᱤᱫᱴᱮᱱ ᱩᱫᱽᱫᱮᱥᱥᱚ ᱫᱚ ᱢᱮᱱᱟᱜ ᱛᱟᱞᱮᱭᱟ, ᱢᱮᱱᱟᱜ ᱛᱟᱢᱟ ᱯᱨᱚᱵᱷᱩ᱾ ᱪᱮᱫᱟᱜ ᱱᱚᱣᱟ ᱫᱷᱟᱹᱨᱛᱤ ᱛᱮᱢ ᱠᱩᱞ ᱠᱟᱜ ᱞᱮᱭᱟ? ᱦᱮᱸ ᱯᱨᱚᱵᱷᱩ, ᱥᱟᱹᱨᱤᱜᱮ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱᱟ, ᱪᱮᱫ ᱞᱮ ᱠᱟᱹᱢᱤᱭᱟ ᱯᱨᱚᱵᱷᱩ, ᱥᱟᱱᱟᱢ ᱠᱟᱹᱢᱤ ᱨᱮᱭᱟᱜ ᱮᱛᱚᱦᱚᱵ ᱨᱮ ᱯᱨᱚᱵᱷᱩ, ᱡᱮᱢᱚᱱ ᱟᱢ ᱞᱮ ᱧᱩᱢ ᱥᱟᱨᱦᱟᱣ ᱫᱟᱲᱮᱭᱟᱢ ᱯᱨᱚᱵᱷᱩ, ᱡᱮᱢᱚᱱ ᱚᱱᱟ ᱟᱢᱟᱜ ᱠᱟᱛᱷᱟ ᱛᱮ ᱟᱨ ᱡᱤᱥᱩ ᱢᱟᱹᱥᱤ ᱧᱩᱛᱩᱢ ᱛᱮ ᱯᱨᱚᱵᱷᱩ ᱡᱮᱢᱚᱱ ᱞᱮ ᱠᱟᱹᱢᱤ ᱫᱟᱲᱮᱭᱟᱜ, ᱟᱨ ᱚᱱᱟ ᱠᱟᱹᱢᱤ ᱠᱚᱨᱮ ᱯᱨᱚᱵᱷᱩ ᱡᱚᱥ ᱥᱮ ᱡᱚ ᱵᱟᱦᱟ ᱞᱮ ᱧᱟᱢ ᱯᱨᱚᱵᱷᱩ, ᱡᱮᱢᱚᱱ ᱢᱩᱪᱟᱹᱫ ᱫᱤᱱ ᱦᱤᱞᱳᱜ ᱯᱨᱚᱵᱷᱩ ᱥᱮᱨᱢᱟ ᱨᱟᱡᱽ ᱨᱮ ᱯᱨᱚᱵᱷᱩ ᱢᱤᱫ ᱥᱟᱶᱛᱮ ᱯᱨᱚᱵᱷᱩ ᱜᱚ ᱦᱮᱞᱢᱮᱞ ᱥᱟᱞᱟᱜ ᱮᱢ ᱫᱚᱦᱚ ᱫᱟᱲᱮᱭᱟᱜ ᱯᱨᱚᱵᱷᱩ᱾ ᱟᱹᱭᱩᱨ ᱞᱮᱢᱮ ᱯᱨᱚᱵᱷᱩ᱾ ᱟᱞᱮ ᱱᱚᱣᱟ ᱫᱷᱟᱹᱨᱛᱤ ᱨᱮ ᱯᱨᱚᱵᱷᱩ, ᱟᱞᱮ ᱱᱚᱣᱟ ᱯᱷᱤᱡᱤᱠᱮᱞᱤ ᱯᱨᱚᱵᱷᱩ ᱟᱭᱢᱟ ᱨᱚᱠᱚᱢ ᱢᱩᱥᱠᱤᱞ ᱨᱮ ᱞᱮ ᱯᱟᱲᱟᱣ ᱠᱟᱱᱟ ᱯᱨᱚᱵᱷᱩ ᱜᱚ᱾ ᱟᱨ ᱱᱚᱣᱟ ᱯᱟᱲᱟᱜ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱯᱨᱚᱵᱷᱩ ᱜᱚ, ᱵᱟᱞᱮ ᱠᱚᱭ ᱫᱟ ᱯᱨᱚᱵᱷᱩ, ᱵᱟᱞᱮ ᱫᱤᱥᱟᱹᱭᱮᱫ ᱢᱮᱭᱟ ᱯᱨᱚᱵᱷᱩ, ᱵᱟᱞᱮ ᱠᱚᱭ ᱫᱟ ᱯᱨᱚᱵᱷᱩ, ᱟᱢᱟᱜ ᱥᱚᱥᱛᱚᱨ ᱠᱟᱛᱷᱟ ᱵᱟᱞᱮ ᱯᱟᱲᱦᱟᱣ ᱫᱟ ᱯᱨᱚᱵᱷᱩ, ᱵᱟᱞᱮ ᱢᱚᱱᱮ ᱫᱚᱦᱚᱭ ᱫᱟᱞᱮ ᱯᱨᱚᱵᱷᱩ᱾ ᱱᱚᱣᱟ ᱫᱷᱟᱹᱨᱛᱤ ᱨᱮᱭᱟᱜ ᱡᱚᱛᱚ ᱞᱮᱠᱟᱱᱟᱜ ᱛᱮ ᱯᱨᱚᱵᱷᱩ ᱞᱮ ᱡᱤᱵᱚᱱ ᱟᱠᱟᱱᱟ ᱯᱨᱚᱵᱷᱩ ᱜᱚ᱾ ᱫᱷᱟᱹᱨᱛᱤ ᱨᱮ ᱡᱟᱹᱥᱛᱤ ᱜᱮ ᱯᱨᱟᱭᱳᱨᱤᱴᱤ ᱞᱮ ᱮᱢᱟᱜ ᱠᱟᱱᱟ ᱯᱨᱚᱵᱷᱩ ᱜᱚ᱾ ᱚᱱᱟ ᱛᱮᱞᱮ ᱠᱚᱭᱮᱫ ᱠᱟᱱᱟ ᱛᱮᱦᱮᱧ ᱯᱨᱚᱵᱷᱩ ᱜᱚ, ᱟᱨ ᱠᱚᱢᱤᱴᱢᱮᱱᱴ ᱫᱟᱞᱮ ᱯᱨᱚᱵᱷᱩ ᱜᱚ, ᱟᱨ ᱥᱟᱱᱟᱢ ᱠᱚᱞᱮ ᱡᱤᱢᱟᱹᱭᱮᱫ ᱠᱚᱣᱟ ᱯᱨᱚᱵᱷᱩ ᱟᱢ ᱴᱷᱮᱱ, ᱡᱮᱢᱚᱱ ᱥᱟᱱᱟᱢᱟᱜ ᱠᱟᱹᱢᱤ ᱞᱟᱦᱟ ᱨᱮ ᱯᱨᱚᱵᱷᱩ ᱡᱮᱢᱚᱱ ᱩᱱᱤ ᱡᱤᱥᱩ ᱢᱟᱹᱥᱤ ᱧᱩᱛᱩᱢ ᱞᱮ ᱨᱚᱲ, ᱮᱱᱛᱮ ᱡᱮᱢᱚᱱ ᱥᱟᱱᱟᱢᱟᱜ ᱠᱟᱹᱢᱤ ᱨᱮᱜᱮ ᱯᱨᱚᱵᱷᱩ ᱟᱢᱟᱜ ᱧᱩᱛᱩᱢ ᱛᱮᱞᱮ ᱡᱚ ᱵᱟᱦᱟ ᱫᱟᱲᱮᱭᱟᱜ ᱯᱨᱚᱵᱷᱩ᱾ ᱯᱨᱚᱵᱷᱩ ᱡᱤᱥᱩ, ᱜᱚᱲᱚ ᱞᱮᱢ ᱯᱨᱚᱵᱷᱩ, ᱟᱹᱭᱩᱨ ᱞᱮᱢ ᱯᱨᱚᱵᱷᱩ, ᱠᱚᱭ ᱡᱚᱝ ᱟᱸᱡᱚᱢ ᱛᱟᱞᱮ ᱢᱮ ᱯᱨᱚᱵᱷᱩ᱾ ᱯᱨᱚᱵᱷᱩ, ᱟᱞᱮ ᱞᱮ ᱠᱚᱭᱟ ᱟᱨ ᱟᱞᱮᱭᱟᱜ ᱠᱚᱭ ᱡᱮᱢᱚᱱ ᱯᱨᱚᱵᱷᱩ ᱟᱢᱟᱜ ᱞᱩᱛᱩᱨ ᱦᱟᱹᱵᱤᱡ ᱥᱮᱴᱮᱨᱚᱜ ᱯᱨᱚᱵᱷᱩ, ᱟᱨ ᱟᱢ ᱟᱸᱡᱚᱢ ᱛᱟᱞᱮ ᱠᱷᱟᱹᱴᱤ ᱜᱮ ᱯᱨᱚᱵᱷᱩ ᱜᱚ᱾ ᱫᱩᱞᱟᱹᱲ ᱵᱟᱵᱟ, ᱟᱹᱭᱩᱨ ᱞᱮᱢᱮ ᱯᱨᱚᱵᱷᱩ, ᱟᱢᱨᱮᱱ ᱥᱚᱱᱚᱛ ᱡᱤᱦᱩᱫ ᱛᱮ ᱜᱚᱲᱚ ᱞᱮᱢᱮ ᱡᱚᱛᱚ ᱨᱚᱠᱚᱢ ᱢᱩᱥᱠᱤᱞ ᱠᱷᱚᱡ ᱯᱨᱚᱵᱷᱩ ᱜᱚ᱾ ᱨᱩᱠᱷᱤᱭᱟᱹ ᱞᱮᱢ ᱯᱨᱚᱵᱷᱩ ᱡᱤᱥᱩ᱾ ᱦᱮᱸ ᱯᱨᱚᱵᱷᱩ, ᱱᱚᱣᱟ ᱯᱮᱱᱮ ᱫᱤᱥᱚᱢ ᱨᱮᱱ ᱯᱨᱚᱵᱷᱩ ᱟᱞᱮ ᱞᱮ ᱠᱚᱭᱮᱫ ᱠᱟᱱ, ᱡᱮᱢᱚᱱ ᱟᱢ ᱴᱷᱮᱱ ᱥᱮᱴᱮᱨᱚᱜ, ᱟᱨ ᱛᱤᱱᱟᱹᱜ ᱦᱚᱲ ᱯᱨᱚᱵᱷᱩ ᱢᱮᱱᱟᱜ ᱠᱚ ᱱᱤᱛ ᱦᱟᱹᱵᱤᱡ ᱦᱚᱸ ᱯᱨᱚᱵᱷᱩ ᱵᱟᱠᱚ ᱵᱟᱰᱟᱭ ᱠᱟᱜ ᱢᱮ ᱯᱨᱚᱵᱷᱩ, ᱡᱮᱢᱚᱱ ᱩᱱᱠᱩ ᱠᱚᱴᱷᱮᱱ ᱟᱢᱟᱜ ᱥᱚᱥᱛᱚᱨ ᱠᱟᱛᱷᱟ ᱥᱮᱴᱮᱨᱚᱜ, ᱟᱨ ᱡᱮᱢᱚᱱ ᱟᱢ ᱠᱚ ᱟᱛᱟᱝ ᱫᱟᱲᱮᱭᱟᱢ ᱯᱨᱚᱵᱷᱩ᱾ ᱟᱨ ᱯᱨᱚᱵᱷᱩ ᱥᱟᱹᱨᱤ ᱵᱟᱵᱟᱧᱪᱟ ᱤᱥᱥᱚᱨ ᱠᱟᱱᱟᱢ ᱢᱮᱱᱛᱮ, ᱥᱩᱞᱩᱠ ᱤᱥᱥᱚᱨ ᱠᱟᱱᱟᱢ ᱢᱮᱱᱛᱮ ᱯᱨᱚᱵᱷᱩ ᱜᱚ, ᱫᱟᱭᱟᱣᱟᱱ ᱤᱥᱥᱚᱨ ᱠᱟᱱᱟᱢ ᱢᱮᱱᱛᱮ, ᱡᱤᱣᱮᱫ ᱤᱥᱥᱚᱨ ᱠᱟᱱᱟᱢ ᱢᱮᱱᱛᱮ ᱯᱨᱚᱵᱷᱩ ᱠᱚ ᱯᱟᱹᱛᱭᱟᱹ, ᱟᱨ ᱡᱮᱢᱚᱱ ᱫᱤᱱ ᱥᱮᱛᱟᱜ ᱟᱹᱭᱩᱵ ᱛᱤᱠᱤᱱ ᱥᱚᱵ ᱥᱚᱢᱚᱭ ᱯᱨᱚᱵᱷᱩ ᱡᱮᱢᱚᱱ ᱟᱢ ᱠᱚ ᱥᱮᱵᱟᱣᱟᱢ ᱯᱨᱚᱵᱷᱩ᱾ ᱜᱚᱲᱚ ᱞᱮᱢ ᱯᱨᱚᱵᱷᱩ, ᱟᱢᱟᱜ ᱡᱟᱸᱜᱟ ᱴᱷᱮᱱ ᱛᱟᱵᱮᱨ ᱠᱟᱛᱮ ᱯᱨᱚᱵᱷᱩ ᱟᱞᱮ ᱞᱮ ᱱᱮᱦᱚᱨᱚᱜ ᱠᱟᱱᱟ, ᱟᱢᱜᱮ ᱟᱹᱭᱩᱨ ᱞᱮᱢ ᱯᱨᱚᱵᱷᱩ᱾ ᱟᱢᱟᱜ ᱦᱟᱦᱟᱲᱟ ᱠᱟᱹᱢᱤ ᱠᱚ ᱟᱢ ᱟᱞᱮ ᱱᱚᱣᱟ ᱫᱷᱟᱹᱨᱛᱤ ᱨᱮ ᱟᱞᱮ ᱠᱚ ᱦᱚᱛᱮᱛᱮ ᱥᱮ ᱢᱟᱱᱚᱛᱟᱱ ᱠᱚ ᱦᱚᱛᱮᱛᱮ ᱯᱨᱚᱵᱷᱩ ᱜᱚ ᱡᱮᱢᱚᱱ ᱥᱚᱫᱚᱨᱚᱜ ᱯᱨᱚᱵᱷᱩ, ᱟᱨ ᱥᱟᱹᱨᱤᱭᱟᱜ ᱯᱨᱚᱵᱷᱩ ᱨᱮ, ᱥᱟᱹᱨᱤᱭᱟᱜ ᱨᱮᱞᱮ ᱛᱟᱦᱮᱸ ᱫᱟᱲᱮᱭᱟᱜ ᱯᱨᱚᱵᱷᱩ᱾ ᱠᱚᱭ ᱡᱚᱝ ᱟᱸᱡᱚᱢ ᱛᱟᱞᱮ ᱢᱮ ᱵᱟᱵᱟ, ᱟᱨ ᱟᱹᱭᱩᱨ ᱞᱮᱢᱮ ᱯᱨᱚᱵᱷᱩ᱾ ᱟᱢᱨᱮᱱ ᱥᱚᱱᱚᱛ ᱡᱤ ᱫᱟᱱ ᱞᱮᱢᱮ ᱯᱨᱚᱵᱷᱩ᱾ ᱥᱚᱱᱚᱛ ᱡᱤ ᱦᱚᱛᱮᱛᱮ ᱯᱨᱚᱵᱷᱩ ᱟᱹᱭᱩᱨ ᱦᱚᱪᱚ ᱞᱮᱢ ᱯᱨᱚᱵᱷᱩ᱾ ᱜᱚᱲᱚ ᱞᱮᱢᱮ ᱟᱨ ᱟᱞᱮᱭᱟᱜ ᱥᱟᱱᱟᱢᱟᱜ ᱠᱟᱹᱢᱤ ᱠᱚᱨᱮ ᱯᱨᱚᱵᱷᱩ᱾ ᱠᱚᱭ ᱡᱚᱝ ᱟᱸᱡᱚᱢ ᱛᱟᱞᱮ ᱢᱮ ᱯᱨᱚᱵᱷᱩ᱾ ᱱᱚᱣᱟ ᱠᱚᱭ ᱠᱚᱨᱮ ᱯᱨᱚᱵᱷᱩ ᱡᱩᱫᱤ ᱵᱟᱹᱲᱛᱤ ᱞᱮ ᱠᱚᱭ ᱟᱠᱟᱫ ᱠᱷᱟᱡ ᱯᱨᱚᱵᱷᱩ ᱤᱠᱟᱹ ᱠᱟᱛᱟᱞᱮ ᱢᱮ ᱯᱨᱚᱵᱷᱩ᱾ ᱵᱟᱞᱮ ᱠᱚᱭ ᱛᱤᱭᱟᱹᱜ ᱟᱠᱟᱫ ᱫᱚ ᱡᱩᱴᱤᱡ ᱟᱛᱟᱞᱮ ᱢᱮ ᱯᱨᱚᱵᱷᱩ᱾ ᱦᱮᱥᱮᱡ ᱥᱮᱠᱨᱮᱡ ᱥᱩᱞᱩᱠ ᱛᱟᱞᱟᱛᱮ ᱯᱨᱚᱵᱷᱩ ᱱᱚᱣᱟ ᱫᱷᱟᱹᱨᱛᱤ ᱨᱮ ᱴᱩᱰᱟᱹᱝ ᱦᱚᱪᱚ ᱞᱮᱢ ᱯᱨᱚᱵᱷᱩ, ᱡᱮᱢᱚᱱ ᱢᱩᱪᱟᱹᱫ ᱫᱤᱱ ᱨᱮ ᱟᱢᱟᱜ ᱥᱮᱨᱢᱟ ᱡᱤᱭᱚᱱ ᱨᱮᱞᱮ ᱵᱚᱞᱚ ᱥᱮᱴᱮᱨᱚᱜ ᱟᱨ ᱞᱮ ᱯᱨᱚᱵᱷᱩ ᱞᱮ ᱦᱮᱞᱢᱮᱞ ᱥᱟᱞᱟᱜ ᱞᱮ ᱛᱟᱦᱮᱸ ᱫᱟᱲᱮᱭᱟᱜ ᱯᱨᱚᱵᱷᱩ᱾ ᱱᱚᱣᱟ ᱟᱥ ᱛᱮ ᱯᱨᱚᱵᱷᱩ ᱞᱮ ᱢᱮᱱᱟᱜ ᱞᱮᱭᱟ ᱟᱨ ᱜᱚᱲᱚ ᱞᱮᱢ ᱯᱨᱚᱵᱷᱩ᱾ ᱱᱚᱣᱟ ᱠᱚᱭ ᱡᱚᱝ ᱟᱸᱡᱚᱢ ᱢᱮ, ᱥᱚᱱᱚᱛ ᱡᱤ ᱦᱚᱛᱮᱛᱮ ᱟᱹᱭᱩᱨ ᱞᱮᱢᱮ, ᱡᱤᱥᱩ ᱢᱟᱹᱥᱤ ᱧᱩᱛᱩᱢ ᱛᱮ, ᱟᱢᱮᱱ᱾ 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 ᱢᱩᱪᱟᱹᱫ ᱨᱮ ᱱᱤᱛᱚᱜ ᱫᱚ ᱥᱳᱥᱟᱞ ᱢᱩᱫᱽᱫᱟ ᱨᱮ ᱞᱟᱹᱜᱤᱫ, ᱥᱟᱢᱟᱡᱤᱠ ᱢᱩᱫᱽᱫᱟ ᱨᱮ ᱞᱟᱹᱜᱤᱫ ᱵᱚᱱ ᱠᱚᱭ ᱡᱚᱝᱟ᱾ ᱟᱨ ᱵᱤᱥᱮᱥ ᱠᱟᱭᱛᱮ ᱱᱚᱜᱼᱚᱭ ᱥᱩᱪᱤ ᱨᱮᱵᱚᱱ ᱧᱮᱞ ᱧᱟᱢᱮᱫ ᱠᱟᱱ ᱜᱮᱭᱟ ᱡᱟᱹᱱᱤᱡ, ᱞᱚᱴ ᱜᱷᱩᱴᱤ, ᱧᱩ ᱵᱩᱞᱩᱜ, ᱚᱞᱚᱜ ᱯᱟᱲᱦᱟᱜ ᱥᱮᱫ ᱛᱮ ᱪᱮᱫ ᱞᱮᱠᱟ ᱛᱮᱵᱚᱱ ᱛᱟᱭᱚᱢ ᱟᱠᱟᱱᱟ, ᱚᱱᱟ ᱞᱟᱹᱜᱤᱫ ᱛᱮᱵᱚᱱ ᱠᱚᱭ ᱱᱮᱦᱚᱨᱟ, ᱤᱥᱚᱨ ᱴᱷᱮᱱ ᱵᱚᱱ ᱫᱚᱦᱚᱭᱟ᱾ ᱟᱨ ᱠᱚᱢ ᱩᱢᱮᱨ ᱨᱮ ᱵᱟᱯᱞᱟ ᱢᱤᱫᱴᱮᱱ ᱟᱹᱰᱤ ᱢᱟᱨᱟᱝ ᱢᱤᱫᱴᱮᱱ ᱟᱵᱚᱣᱟᱜ ᱥᱚᱢᱟᱡᱽ ᱨᱮᱵᱚᱱ ᱧᱮᱞ ᱧᱟᱢᱮᱫ ᱠᱟᱱᱟ, ᱚᱠᱟᱴᱟᱜ ᱫᱚ ᱵᱟᱝ ᱦᱩᱭᱩᱜ ᱡᱟᱹᱨᱩᱲ ᱠᱟᱱᱟ᱾ ᱚᱱᱟ ᱞᱟᱹᱜᱤᱫ ᱛᱮᱵᱚᱱ ᱠᱚᱭ ᱡᱚᱝᱟ ᱡᱮᱢᱚᱱ ᱤᱥᱚᱨ ᱵᱟᱵᱟ ᱱᱚᱣᱟ ᱪᱷᱮᱛᱨᱚ ᱨᱮᱦᱚᱸ ᱟᱵᱚᱣᱟᱜ ᱵᱩᱫ ᱟᱹᱠᱤᱞ ᱥᱟᱱᱛᱟᱲ ᱥᱚᱢᱟᱡᱽ ᱠᱚᱨᱮᱱ ᱢᱤᱢᱤᱫ ᱜᱷᱟᱨᱚᱸᱡᱽ ᱨᱮ ᱡᱮᱢᱚᱱ ᱚᱱᱟ ᱨᱟᱠᱟᱵᱚᱜ ᱫᱟ᱾ ᱟᱨ ᱥᱟᱶ ᱥᱟᱶᱛᱮ ᱨᱮᱸᱜᱮᱡ ᱱᱟᱪᱟᱨ ᱦᱚᱲ ᱠᱚ ᱞᱟᱹᱜᱤᱫ ᱟᱨ ᱚᱠᱟᱴᱟᱜ ᱢᱟᱱ ᱢᱟᱱᱚᱛ ᱟᱵᱚᱣᱟᱜ ᱥᱚᱢᱟᱡᱽ ᱨᱮ ᱢᱮᱱᱟᱜᱼᱟ, ᱚᱱᱟ ᱦᱚᱸ ᱵᱟᱹᱭ ᱵᱟᱹᱭᱛᱮ ᱟᱫᱚᱜ ᱠᱟᱱᱟ, ᱚᱱᱟ ᱠᱚ ᱞᱟᱹᱜᱤᱫ ᱦᱚᱸᱵᱚᱱ ᱠᱚᱭ ᱡᱚᱝᱟ᱾ ᱟᱨ ᱤᱧ ᱱᱮᱦᱚᱨᱟᱭᱟ ᱨᱮᱵᱷᱟᱨᱮᱱᱰ ᱡᱚᱱ ᱢᱩᱨᱢᱩ, ᱚᱠᱚᱭ ᱫᱚ ᱱᱮᱯᱟᱞ ᱠᱷᱚᱱ ᱠᱟᱱᱟᱭ, ᱩᱱᱤ ᱟᱵᱚᱣᱟᱜ ᱠᱚᱭ ᱡᱚᱝ ᱨᱮ ᱱᱟᱦᱟᱜ ᱠᱚᱱᱠᱞᱩᱰ ᱛᱟᱵᱚᱱᱟᱭ᱾ ᱟᱫᱚ ᱫᱮᱞᱟ ᱱᱚᱣᱟ ᱠᱚ ᱵᱤᱥᱚᱭ ᱨᱮ ᱞᱟᱹᱜᱤᱫ ᱚᱠᱟᱴᱟᱜ ᱞᱤᱥᱴ ᱨᱮᱵᱚᱱ ᱧᱮᱞᱮᱫ ᱠᱟᱱ, ᱥᱟᱱᱟᱢ ᱦᱚᱲ ᱢᱤᱫ ᱛᱮᱵᱚᱱ ᱠᱚᱭᱟ᱾ ᱤᱱᱟᱹ ᱠᱟᱛᱮ ᱱᱟᱦᱟᱜ ᱨᱮᱵᱷᱟᱨᱮᱱᱰ ᱡᱚᱱ ᱢᱩᱨᱢᱩ ᱱᱮᱯᱟᱞ ᱠᱷᱚᱱ ᱩᱱᱤ ᱱᱟᱦᱟᱜ ᱠᱚᱭ ᱡᱚᱝ ᱢᱩᱪᱟᱹᱫᱟ ᱱᱟᱦᱟᱜ᱾ ᱫᱮᱞᱟ ᱵᱚᱱ ᱠᱚᱭᱟ᱾ ᱦᱟᱞᱮᱞᱩᱭᱟ᱾ ᱤᱥᱚᱨ ᱵᱟᱵᱟ, ᱟᱨ ᱱᱤᱛ ᱫᱚ ᱟᱢ ᱥᱟᱢᱟᱝ ᱨᱮ ᱪᱚᱴ ᱨᱮᱱ ᱡᱤᱣᱤᱫ ᱤᱥᱚᱨ ᱵᱟᱵᱟ, ᱵᱚᱱ ᱡᱚᱦᱟᱨ ᱠᱟᱱᱟ ᱟᱨᱦᱚᱸ᱾ ᱥᱟᱹᱨᱤ ᱜᱮ ᱯᱨᱚᱵᱷᱩ, ᱟᱢ ᱫᱚ ᱫᱟᱭᱟ ᱤᱥᱚᱨ ᱠᱟᱱᱟᱢ, ᱢᱟᱭᱟ ᱤᱥᱚᱨ ᱠᱟᱱᱟᱢ ᱯᱨᱚᱵᱷᱩ, ᱟᱨ ᱤᱱᱟᱹᱜ ᱠᱚ ᱜᱚᱲᱚ ᱟᱞᱮ ᱠᱟᱱᱟ᱾ ᱚᱱᱟᱛᱮ ᱵᱤᱥᱮᱥ ᱠᱟᱭᱛᱮ ᱯᱨᱚᱵᱷᱩ, ᱱᱤᱭᱟᱹ ᱛᱮ ᱚᱠᱟ ᱛᱮᱦᱮᱧᱟᱜ ᱫᱤᱱ ᱞᱟᱹᱜᱤᱫ ᱫᱚᱦᱚ ᱟᱠᱟᱫ ᱥᱟᱢᱟᱡᱤᱠ ᱠᱚᱭ ᱡᱚᱝ, ᱱᱚᱣᱟ ᱯᱨᱚᱵᱷᱩ ᱟᱢᱟᱜ ᱛᱤ ᱨᱮᱫᱚ ᱡᱚᱦᱚᱨ ᱜᱮᱭᱟ᱾ ᱱᱚᱣᱟ ᱯᱨᱚᱵᱷᱩ ᱟᱞᱮ ᱞᱮ ᱞᱟᱹᱭᱟ, ᱢᱩᱥᱠᱤᱞᱟᱜ ᱠᱚ ᱯᱨᱚᱵᱷᱩ ᱟᱨ ᱪᱤᱠᱟᱹᱛᱮ ᱯᱨᱚᱵᱷᱩ ᱥᱟᱹᱨᱤᱜᱮ ᱞᱮ ᱧᱮᱞ ᱮᱫᱟ ᱟᱞᱮ ᱥᱟᱱᱛᱟᱲ ᱥᱚᱢᱟᱡᱽ ᱨᱮ ᱟᱭᱢᱟ ᱞᱮᱠᱟᱱᱟᱜ ᱞᱚᱴ ᱜᱷᱩᱴᱤ, ᱟᱭᱢᱟ ᱞᱮᱠᱟᱱᱟᱜ ᱵᱟᱹᱲᱤᱡᱟᱜ ᱪᱚᱞᱚᱱ ᱤᱫᱤᱜ ᱠᱟᱱᱟ ᱯᱨᱚᱵᱷᱩ᱾ ᱦᱮᱸ ᱯᱨᱚᱵᱷᱩ, ᱱᱚᱣᱟ ᱫᱚ ᱟᱹᱰᱤ ᱵᱷᱟᱵᱽᱱᱟ ᱟᱨ ᱫᱩᱠ ᱨᱮᱭᱟᱜ ᱠᱟᱛᱷᱟ ᱠᱟᱱᱟ ᱯᱨᱚᱵᱷᱩ᱾ ᱱᱚᱣᱟ ᱠᱷᱟᱹᱛᱤᱨ ᱛᱮ ᱯᱨᱚᱵᱷᱩ ᱟᱭᱢᱟ ᱦᱚᱲ ᱜᱷᱟᱨᱚᱸᱡᱽ ᱵᱟᱹᱲᱤᱡᱚᱜ ᱠᱟᱱᱟ ᱯᱨᱚᱵᱷᱩ, ᱟᱭᱢᱟ ᱦᱚᱲᱟᱜ ᱥᱚᱢᱟᱡᱽ ᱵᱟᱹᱲᱤᱡᱚᱜ ᱠᱟᱱᱟ ᱯᱨᱚᱵᱷᱩ᱾ ᱟᱨ ᱚᱱᱠᱟ ᱞᱮᱠᱟᱛᱮ ᱯᱨᱚᱵᱷᱩ ᱚᱠᱟ ᱫᱚ ᱟᱢ ᱵᱤᱨᱳᱫᱷ ᱦᱩᱭᱩᱜ ᱠᱟᱱᱟ ᱯᱨᱚᱵᱷᱩ᱾ ᱱᱚᱣᱟ ᱚᱠᱚᱭ ᱢᱟᱨᱟᱝ ᱡᱚᱲ ᱠᱟᱱᱟ ᱯᱨᱚᱵᱷᱩ᱾ ᱥᱟᱹᱨᱤᱜᱮ ᱞᱚᱴ ᱜᱷᱩᱴᱤ ᱦᱚᱛᱮ ᱛᱮ ᱯᱨᱚᱵᱷᱩ ᱟᱭᱢᱟ ᱞᱮᱠᱟᱱᱟᱜ ᱵᱮᱠᱛᱤ ᱨᱮᱭᱟᱜ ᱞᱟᱦᱟᱱᱛᱤ ᱚᱱᱟ ᱨᱚᱠᱟᱜ ᱠᱟᱱᱟ ᱯᱨᱚᱵᱷᱩ᱾ ᱱᱚᱣᱟ ᱟᱢᱟᱜ ᱛᱤᱨᱮ ᱡᱤᱢᱟᱹᱭᱮᱫᱟ ᱯᱨᱚᱵᱷᱩ᱾ ᱢᱤᱢᱤᱫ ᱦᱚᱲ ᱟᱛᱢᱟ ᱨᱮ ᱟᱢ ᱜᱮ ᱱᱚᱣᱟ ᱦᱩᱭ ᱦᱚᱪᱚᱭ ᱢᱮ ᱯᱨᱚᱵᱷᱩ᱾ ᱚᱠᱟ ᱠᱚ ᱱᱚᱣᱟ ᱠᱚᱨᱮ ᱚᱠᱚᱭ ᱞᱚᱴ ᱜᱷᱩᱴᱤ ᱨᱮ ᱢᱮᱱᱟᱜ ᱠᱚ ᱯᱨᱚᱵᱷᱩ, ᱩᱱᱠᱩᱣᱟᱜ ᱚᱱᱛᱚᱨ ᱟᱛᱢᱟ ᱨᱮ ᱯᱨᱚᱵᱷᱩ ᱟᱢ ᱜᱮᱢ ᱱᱚᱣᱟ ᱠᱟᱛᱷᱟᱢ ᱵᱩᱡᱽ ᱦᱚᱪᱚ ᱠᱚᱣᱟ ᱯᱨᱚᱵᱷᱩ, ᱡᱮᱢᱚᱱ ᱱᱚᱣᱟ ᱫᱚ ᱵᱟᱝ ᱵᱷᱟᱜᱮᱭᱟ ᱢᱮᱱᱛᱮ ᱠᱚ ᱵᱩᱡᱽ ᱩᱨᱩᱢ᱾ ᱟᱨ ᱚᱱᱠᱟ ᱞᱮᱠᱟᱛᱮ ᱚᱸᱰᱮ ᱠᱚ ᱨᱩᱣᱟᱹᱲ ᱦᱤᱡᱩᱜ ᱛᱮ ᱯᱨᱚᱵᱷᱩ, ᱥᱟᱹᱨᱤᱭᱟᱜ ᱛᱮ ᱠᱚ ᱦᱤᱡᱩᱜ ᱵᱟᱲᱟᱭ ᱟᱨ ᱚᱱᱠᱟ ᱞᱮᱠᱟᱛᱮ ᱟᱢᱟᱜ ᱢᱮ ᱦᱩᱭᱩᱜ᱾ ᱟᱨ ᱯᱨᱚᱵᱷᱩ, ᱥᱟᱹᱨᱤᱜᱮ ᱟᱨᱦᱚᱸ ᱱᱚᱰᱮ ᱫᱚᱥᱨᱟ ᱱᱚᱢᱵᱚᱨ ᱞᱮ ᱧᱮᱞᱮᱫ ᱠᱟᱱᱟ, ᱧᱩ ᱵᱩᱞᱩᱜ ᱯᱨᱚᱵᱷᱩ, ᱥᱟᱹᱨᱤᱜᱮ ᱱᱚᱣᱟ ᱫᱤᱥᱚᱢ ᱨᱮ ᱟᱨ ᱵᱤᱥᱮᱥ ᱠᱟᱭ ᱟᱞᱮ ᱟᱹᱫᱤᱵᱟᱹᱥᱤ ᱠᱚᱜᱮ ᱯᱨᱚᱵᱷᱩ ᱱᱚᱣᱟ ᱨᱮ ᱧᱩ ᱵᱩᱞᱩᱜ ᱨᱮ ᱟᱹᱰᱤ ᱩᱛᱟᱹᱨ ᱦᱚᱲ ᱢᱮᱱᱟᱜ ᱠᱚᱣᱟ᱾ ᱯᱨᱚᱵᱷᱩ ᱚᱱᱟ ᱨᱮᱠᱚ ᱛᱚᱞ ᱦᱚᱪᱚ ᱠᱟᱱᱟ, ᱪᱮᱛᱟᱱ ᱚᱱᱟ ᱨᱮ ᱟᱹᱰᱤ ᱟᱠᱟᱫ ᱠᱚᱣᱟ, ᱚᱱᱟ ᱠᱷᱚᱱ ᱵᱟᱠᱚ ᱩᱰᱩᱠ ᱫᱟᱲᱮᱭᱟᱜ ᱠᱟᱱᱟ᱾ ᱦᱮᱸ ᱯᱨᱚᱵᱷᱩ, ᱟᱞᱮ ᱡᱟᱣᱜᱮ ᱩᱱᱠᱩ ᱵᱮᱠᱛᱤᱜᱚᱛ ᱨᱩᱯ ᱛᱮᱦᱚᱸ ᱞᱮ ᱵᱩᱡᱷᱟᱹᱣ ᱠᱚ ᱠᱟᱱ ᱜᱮᱭᱟ ᱯᱨᱚᱵᱷᱩ, ᱢᱮᱱᱠᱷᱟᱱ ᱩᱱᱠᱩ ᱵᱟᱠᱚ ᱵᱩᱡᱷᱟᱹᱣᱮᱫ ᱠᱟᱱᱟ ᱯᱨᱚᱵᱷᱩ᱾ ᱱᱤᱭᱟᱹ ᱚᱠᱛᱮ ᱛᱮᱦᱮᱧᱟᱜ ᱫᱤᱱ ᱨᱮ, ᱛᱮᱦᱮᱧ ᱱᱚᱣᱟ ᱢᱟᱹᱦᱱᱟᱹ ᱨᱮᱭᱟᱜ ᱯᱟᱹᱦᱤᱞ ᱥᱩᱠᱨᱵᱟᱨ ᱨᱮ ᱚᱠᱟ ᱡᱟᱣ ᱜᱮᱞᱮ ᱫᱚᱦᱚᱭᱮᱫ ᱠᱟᱱ, ᱛᱮᱦᱮᱧ ᱞᱮ ᱫᱤᱥᱟᱹᱭᱮᱫᱟ ᱯᱨᱚᱵᱷᱩ, ᱱᱚᱣᱟ ᱧᱩ ᱵᱩᱞᱩᱜ ᱦᱚᱲ ᱛᱤᱱᱟᱹᱜ ᱢᱮᱱᱟᱜ ᱠᱚ᱾ ᱦᱮᱸ ᱯᱨᱚᱵᱷᱩ, ᱟᱢ ᱜᱮ ᱟᱢᱟᱜ ᱛᱤᱨᱮ ᱡᱤᱢᱟᱹᱭᱮᱫ ᱠᱚᱣᱟ ᱯᱨᱚᱵᱷᱩ, ᱩᱱᱠᱩ ᱟᱛᱢᱟ ᱛᱮᱢ ᱜᱟᱞᱢᱟᱨᱟᱣ ᱠᱚᱣᱟ ᱯᱨᱚᱵᱷᱩ, ᱱᱚᱣᱟ ᱫᱚ ᱵᱟᱝ ᱵᱷᱟᱜᱮᱭᱟ ᱢᱮᱱᱛᱮ ᱠᱚ ᱵᱩᱡᱽ ᱩᱨᱩᱢ ᱟᱨ ᱚᱱᱟ ᱠᱚ ᱵᱟᱹᱜᱤ ᱛᱮ ᱯᱨᱚᱵᱷᱩ ᱟᱢᱟᱜ ᱢᱚᱦᱤᱢᱟ ᱦᱩᱭᱩᱜ᱾ ᱦᱮᱸ ᱯᱨᱚᱵᱷᱩ, ᱩᱱᱠᱩ ᱟᱢᱟᱜ ᱛᱤᱨᱮ ᱡᱤᱢᱟᱹᱭᱮᱫ ᱠᱚᱣᱟ᱾ ᱟᱨ ᱯᱨᱚᱵᱷᱩ, ᱥᱟᱹᱨᱤᱜᱮ ᱟᱞᱮ ᱚᱞᱚᱜ ᱯᱟᱲᱦᱟᱜ ᱞᱮᱠᱟᱛᱮ ᱟᱹᱰᱤ ᱟᱸᱴ ᱞᱮ ᱠᱚᱢᱡᱳᱨ ᱜᱮᱭᱟ ᱯᱨᱚᱵᱷᱩ᱾ ᱟᱨ ᱚᱱᱠᱟ ᱞᱮᱠᱟᱛᱮ ᱯᱨᱚᱵᱷᱩ ᱚᱞᱚᱜ ᱯᱟᱲᱦᱟᱜ ᱵᱟᱞᱮ ᱵᱟᱲᱟᱭ ᱛᱮ ᱯᱨᱚᱵᱷᱩ ᱥᱟᱹᱨᱤᱜᱮ ᱟᱞᱮ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱯᱨᱚᱵᱷᱩ ᱟᱹᱰᱤ ᱱᱟᱪᱟᱨ ᱜᱮ ᱢᱮᱱᱟᱜᱼᱟ ᱯᱨᱚᱵᱷᱩ᱾ ᱟᱞᱮᱭᱟᱜ ᱚᱫᱷᱤᱠᱟᱨ ᱵᱟᱞᱮ ᱩᱨᱩᱢ ᱫᱟᱲᱮᱭᱟᱜ ᱠᱟᱱᱟ᱾ ᱚᱱᱠᱟ ᱞᱮᱠᱟᱛᱮ ᱯᱨᱚᱵᱷᱩ ᱥᱟᱹᱨᱤᱜᱮ ᱟᱭᱢᱟ ᱡᱟᱭᱜᱟ ᱨᱮ ᱚᱱᱠᱟᱱ ᱯᱨᱟᱭᱵᱷᱮᱴ ᱥᱠᱩᱞ ᱠᱚᱞᱮ ᱠᱷᱩᱞᱟᱹᱣ ᱵᱟᱲᱟ ᱟᱠᱟᱫ ᱯᱨᱚᱵᱷᱩ᱾ ᱚᱱᱟ ᱠᱚᱨᱮ ᱱᱮᱦᱚᱨ ᱛᱟᱞᱮᱭᱟ ᱯᱨᱚᱵᱷᱩ, ᱡᱮᱢᱚᱱ ᱚᱱᱟ ᱚᱞᱚᱜ ᱯᱟᱲᱦᱟᱜ ᱞᱮᱠᱟ ᱢᱤᱫᱴᱮᱱ ᱜᱤᱫᱽᱨᱟᱹ ᱠᱚᱣᱟᱜ ᱟᱹᱠᱤᱞ ᱞᱮ ᱰᱷᱮᱨ ᱫᱟᱲᱮᱭᱟᱜ ᱯᱨᱚᱵᱷᱩ᱾ ᱚᱱᱟᱨᱮ ᱢᱤᱢᱤᱫ ᱠᱚᱣᱟᱞᱮ ᱜᱚᱲᱚ ᱟᱨ ᱵᱷᱚᱨ ᱞᱮ ᱢᱮ᱾ ᱟᱹᱰᱤ ᱞᱮ ᱡᱩᱢᱤᱫᱚᱜ ᱠᱟᱱᱟ᱾ ᱟᱢᱟᱜ ᱜᱮ ᱥᱟᱨᱦᱟᱣ ᱟᱨ ᱴᱷᱚᱱᱚᱠ᱾ ᱥᱮᱨᱢᱟ ᱨᱮᱱ ᱥᱚᱱᱟᱛᱤ ᱤᱥᱚᱨ ᱵᱟᱵᱟ ᱛᱟᱞᱮ, ᱱᱤᱭᱟᱹ ᱚᱠᱛᱚ ᱨᱮ ᱟᱢ ᱯᱨᱚᱵᱷᱩ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱢᱟᱜ ᱫᱟᱭᱟ ᱫᱩᱞᱟᱹᱲ ᱮᱱᱛᱮ ᱟᱢᱨᱮᱱ ᱜᱤᱫᱽᱨᱟᱹ ᱪᱮᱛᱟᱱ ᱨᱮ ᱟᱹᱰᱤ ᱥᱚᱨᱚᱥ ᱜᱮ ᱟᱨ ᱡᱟᱣᱜᱮ ᱯᱨᱚᱵᱷᱩ ᱟᱢ ᱫᱚᱢ ᱜᱚᱲᱚ ᱟᱞᱮ ᱠᱟᱱᱟ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ᱾ ᱟᱨ ᱱᱤᱭᱟᱹ ᱚᱠᱛᱚ ᱨᱮ ᱵᱤᱥᱮᱥ ᱠᱟᱭᱛᱮ ᱯᱨᱚᱵᱷᱩ ᱟᱢ ᱴᱷᱮᱱ ᱞᱮ ᱦᱮᱡ ᱥᱩᱨ ᱟᱠᱟᱱᱟ, ᱟᱢ ᱴᱷᱮᱱ ᱞᱮ ᱠᱚᱭ ᱡᱚᱝ ᱠᱟᱱᱟ, ᱟᱢ ᱴᱷᱮᱱ ᱞᱮ ᱱᱮᱦᱚᱨᱚᱜ ᱠᱟᱱᱟ, ᱚᱠᱟ ᱫᱚ ᱯᱨᱚᱵᱷᱩ ᱟᱞᱮᱭᱟᱜ ᱥᱚᱢᱟᱡᱽ ᱧᱩᱛᱩᱢ ᱛᱮ, ᱮᱱᱛᱮ ᱥᱚᱢᱟᱡᱽ ᱨᱮ ᱟᱞᱮ ᱢᱮᱱᱟᱜ ᱞᱮᱭᱟ ᱯᱨᱚᱵᱷᱩ, ᱢᱤᱢᱤᱫ ᱡᱟᱹᱛ ᱠᱚ, ᱢᱤᱢᱤᱫ ᱢᱟᱱᱣᱟ ᱠᱚ ᱫᱚ ᱟᱛᱳ ᱴᱚᱞᱟ ᱥᱚᱢᱟᱡᱽ ᱨᱮ ᱛᱟᱦᱮᱱ ᱡᱟᱹᱛ ᱠᱚ ᱠᱟᱱᱟᱞᱮ᱾ ᱟᱨ ᱥᱟᱹᱨᱤᱜᱮ ᱯᱨᱚᱵᱷᱩ ᱟᱞᱮ ᱫᱚ ᱚᱱᱟ ᱥᱚᱢᱟᱡᱽ ᱨᱮ ᱢᱮᱱᱟᱜ ᱞᱮ, ᱢᱮᱱᱠᱷᱟᱱ ᱟᱞᱮᱭᱟᱜ ᱱᱚᱣᱟ ᱥᱟᱱᱛᱟᱞ ᱥᱚᱢᱟᱡᱽ ᱟᱢᱟᱜ ᱛᱮᱞᱮ ᱡᱤᱢᱟᱹᱭᱮᱫ ᱠᱟᱱᱟ᱾ ᱟᱨ ᱚᱱᱟ ᱥᱟᱶᱛᱮ ᱯᱨᱚᱵᱷᱩ ᱮᱴᱟᱜ ᱥᱚᱢᱟᱡᱽ ᱠᱚᱦᱚᱸ ᱮᱱᱛᱮ ᱱᱚᱣᱟ ᱫᱷᱟᱹᱨᱛᱤ ᱨᱮ ᱢᱮᱱᱟᱜ, ᱚᱱᱟ ᱠᱚᱦᱚᱸ ᱟᱢᱟᱜ ᱛᱮᱞᱮ ᱡᱤᱢᱟᱹᱭᱮᱫ ᱠᱟᱱᱟ᱾ ᱟᱨ ᱚᱱᱟ ᱨᱮᱭᱟᱜ ᱞᱮ ᱧᱮᱞᱮᱫ ᱠᱟᱱ, ᱮᱱᱛᱮ ᱟᱢᱟᱜ ᱠᱟᱛᱷᱟ ᱨᱮᱦᱚᱸ ᱟᱢᱮᱢ ᱢᱮᱛᱟᱣ ᱞᱮ ᱠᱟᱱᱟ, ᱮᱱᱛᱮ ᱫᱷᱟᱹᱨᱛᱤ ᱫᱚ ᱵᱟᱹᱲᱤᱡ ᱜᱚᱵᱚᱞ ᱨᱮ ᱜᱤᱛᱤᱡ ᱟᱠᱟᱱᱟ, ᱥᱮ ᱥᱟᱭᱛᱟᱱ ᱛᱚᱱᱚᱞ ᱨᱮ ᱢᱮᱱᱟᱜᱼᱟ ᱢᱮᱱᱛᱮ᱾ ᱢᱮᱱᱠᱷᱟᱱ ᱥᱟᱹᱨᱤᱜᱮ ᱯᱨᱚᱵᱷᱩ, ᱮᱱᱛᱮ ᱚᱱᱟ ᱵᱟᱹᱲᱤᱡ ᱜᱚᱵᱚᱞ ᱠᱷᱚᱱ, ᱚᱱᱟ ᱵᱟᱹᱲᱤᱡ ᱫᱚᱥᱟ ᱠᱷᱚᱱ, ᱚᱱᱟ ᱥᱟᱭᱛᱟᱱ ᱛᱚᱱᱚᱞ ᱠᱷᱚᱱ ᱟᱢᱮᱢ ᱪᱷᱟᱰᱟᱣ ᱞᱮᱭᱟ, ᱟᱢᱮᱢ ᱨᱩᱠᱷᱤᱭᱟᱹ ᱞᱮᱭᱟ, ᱟᱨ ᱡᱮᱢᱚᱱ ᱟᱢᱟᱜ ᱦᱚᱨ ᱨᱮ ᱛᱟᱲᱟᱢ ᱞᱟᱹᱜᱤᱫ ᱡᱟᱣᱜᱮ ᱟᱢᱨᱮᱱ ᱜᱤᱫᱽᱨᱟᱹ ᱠᱚ ᱟᱞᱮᱢ ᱟᱹᱭᱩᱨ ᱞᱮᱭᱟ, ᱟᱨ ᱟᱢᱟᱜ ᱦᱚᱨ ᱨᱮ ᱡᱮᱢᱚᱱ ᱞᱮ ᱛᱟᱲᱟᱢ ᱫᱟᱲᱮᱭᱟᱜ, ᱚᱱᱟ ᱞᱟᱹᱜᱤᱫ ᱟᱢᱮᱢ ᱜᱚᱲᱚ ᱞᱮᱭᱟ᱾ ᱮ ᱵᱟᱵᱟ, ᱥᱟᱹᱨᱤᱜᱮ ᱟᱞᱮᱭᱟᱜ ᱥᱟᱱᱛᱟᱞ ᱥᱚᱢᱟᱡᱽ ᱨᱮ ᱧᱮᱞᱮᱫ ᱠᱟᱱ ᱥᱟᱹᱨᱤᱜᱮ ᱧᱩ ᱵᱩᱞᱩᱜ ᱟᱨ ᱚᱱᱮ ᱚᱱᱟᱛᱮ ᱩᱱᱠᱩ ᱠᱚ ᱪᱷᱩᱯᱟᱣ ᱟᱠᱟᱱ, ᱟᱨ ᱥᱟᱹᱨᱤᱜᱮ ᱚᱱᱮ ᱚᱱᱟᱨᱮ ᱩᱱᱠᱩ ᱫᱚᱠᱚ ᱛᱚᱞ ᱟᱠᱟᱱ, ᱡᱷᱟᱹᱞᱤ ᱟᱠᱟᱱ, ᱟᱨ ᱚᱱᱟ ᱠᱷᱚᱱ ᱩᱱᱠᱩ ᱵᱟᱠᱚ ᱪᱷᱟᱰᱟᱣ ᱫᱟᱲᱮᱭᱟᱜ ᱠᱟᱱ, ᱟᱨ ᱚᱱᱮ ᱚᱱᱟ ᱥᱮᱫ ᱞᱮᱠᱟᱛᱮ ᱟᱠᱚᱣᱟᱜ ᱜᱷᱟᱨᱚᱸᱡᱽ ᱦᱚᱸ ᱵᱟᱹᱲᱤᱡ ᱟᱠᱟᱱ, ᱟᱠᱚᱣᱟᱜ ᱱᱤᱡᱟᱜ ᱡᱤᱭᱚᱱ ᱦᱚᱸ ᱵᱟᱹᱲᱤᱡ ᱟᱠᱟᱱ, ᱟᱨ ᱥᱚᱢᱟᱡᱽ ᱦᱚᱸ ᱵᱟᱹᱲᱤᱡ ᱟᱠᱟᱱ᱾ ᱢᱮᱱᱠᱷᱟᱱ ᱯᱨᱚᱵᱷᱩ, ᱚᱱᱠᱟᱱᱟᱜ ᱫᱚᱥᱟ ᱠᱷᱚᱱ ᱟᱢ ᱩᱱᱠᱩᱭᱮᱢ ᱪᱷᱟᱰᱟᱣ ᱠᱚᱣᱟ, ᱟᱢ ᱯᱨᱚᱵᱷᱩ ᱚᱱᱟ ᱛᱚᱱᱚᱞ ᱠᱷᱚᱱᱮᱢ ᱨᱟᱲᱟ ᱠᱚᱣᱟ, ᱟᱨ ᱡᱮᱢᱚᱱ ᱟᱢᱟᱜ ᱵᱷᱟᱹᱜᱤᱭᱟᱜ ᱰᱟᱦᱟᱨ ᱨᱮ ᱩᱱᱠᱩ ᱠᱚ ᱦᱮᱡ ᱫᱟᱲᱮᱭᱟᱜ, ᱥᱮ ᱥᱚᱢᱟᱡᱽ ᱨᱮ ᱢᱚᱡᱽ ᱞᱮᱠᱟᱛᱮ ᱡᱮᱢᱚᱱ ᱩᱱᱠᱩ ᱠᱚ ᱛᱟᱦᱮᱸ ᱫᱟᱲᱮᱭᱟᱜ, ᱚᱱᱟ ᱞᱟᱹᱜᱤᱫ ᱟᱢᱟᱜ ᱛᱮᱞᱮ ᱡᱤᱢᱟᱹᱭᱮᱫ ᱠᱚ ᱠᱟᱱᱟ᱾ ᱮ ᱵᱟᱵᱟ, ᱟᱢᱜᱮ ᱚᱱᱠᱟᱱᱟᱜ ᱠᱚ ᱠᱷᱚᱱ ᱟᱢᱮᱢ ᱪᱷᱟᱰᱟᱣ ᱠᱚᱣᱟ, ᱚᱱᱠᱟᱱᱟᱜ ᱠᱚ ᱠᱷᱚᱱ ᱟᱢᱮᱢ ᱨᱩᱠᱷᱤᱭᱟᱹ ᱠᱚᱣᱟ, ᱚᱱᱟᱛᱮ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱟᱞᱮᱭᱟᱜ ᱠᱚᱭ ᱡᱚᱝ ᱯᱨᱚᱵᱷᱩ ᱟᱢᱮᱢ ᱟᱸᱡᱚᱢ ᱠᱟᱛᱟᱞᱮᱭᱟ᱾ ᱟᱨᱦᱚᱸ ᱯᱨᱚᱵᱷᱩ ᱞᱮ ᱠᱚᱭ ᱡᱚᱝ ᱠᱟᱱᱟ, ᱥᱟᱹᱨᱤᱜᱮ ᱯᱨᱚᱵᱷᱩ ᱮᱱᱛᱮ ᱟᱞᱮ ᱦᱚᱲ ᱦᱚᱯᱚᱱ ᱠᱚᱫᱚ ᱚᱞᱚᱜ ᱯᱟᱲᱦᱟᱣ ᱥᱮᱫ ᱞᱮᱠᱟᱛᱮ ᱟᱹᱰᱤ ᱱᱤᱡᱚᱨ ᱜᱮᱭᱟᱞᱮ, ᱱᱟᱪᱟᱨ ᱜᱮᱭᱟᱞᱮ, ᱢᱮᱱᱠᱷᱟᱱ ᱥᱟᱹᱨᱤᱜᱮ ᱟᱢᱮᱢ ᱢᱮᱱᱮᱫ ᱠᱟᱱᱟ ᱫᱷᱟᱹᱨᱛᱤ ᱨᱮᱭᱟᱜ ᱟᱹᱠᱤᱞ ᱵᱤᱫᱽᱭᱟᱹ ᱠᱚ ᱦᱟᱢᱮᱴ ᱡᱚᱝ ᱯᱮ ᱢᱮᱱᱛᱮ᱾ ᱟᱨ ᱥᱟᱹᱨᱤᱜᱮ ᱡᱮᱢᱚᱱ ᱚᱱᱟ ᱫᱷᱟᱹᱨᱛᱤ ᱨᱮᱭᱟᱜ ᱟᱹᱠᱤᱞ ᱵᱤᱫᱽᱭᱟᱹ ᱟᱞᱮ ᱞᱮ ᱦᱟᱢᱮᱴ ᱛᱮ ᱡᱮᱢᱚᱱ ᱫᱷᱟᱹᱨᱛᱤ ᱴᱩᱰᱟᱹᱝ ᱡᱤᱭᱚᱱ ᱨᱮ ᱡᱮᱢᱚᱱ ᱢᱚᱡᱽ ᱱᱟᱯᱟᱭ ᱞᱮᱠᱟᱛᱮ ᱟᱞᱮᱭᱟᱜ ᱡᱤᱭᱚᱱ ᱞᱮ ᱠᱷᱮᱢᱟᱣ ᱫᱟᱲᱮᱭᱟᱜ᱾ ᱮᱱᱛᱮ ᱟᱢᱟᱜ ᱠᱟᱛᱷᱟ ᱟᱞᱮᱢ ᱫᱟᱱ ᱟᱞᱮᱭᱟ, ᱟᱨ ᱟᱢᱟᱜ ᱠᱟᱛᱷᱟ ᱟᱞᱮᱢ ᱫᱟᱱ ᱟᱞᱮ ᱛᱮ ᱡᱮᱢᱚᱱ ᱯᱨᱚᱵᱷᱩ ᱟᱞᱮᱭᱟᱜ ᱚᱱᱛᱚᱨ ᱨᱮ ᱡᱮᱢᱚᱱ ᱚᱱᱟ ᱦᱩᱫᱤᱥ ᱠᱚ ᱟᱢᱮᱢ ᱮᱢᱟᱣᱟᱞᱮ, ᱟᱨ ᱡᱮᱢᱚᱱ ᱵᱩᱫ ᱟᱹᱠᱤᱞ ᱥᱟᱞᱟᱜ ᱡᱮᱢᱚᱱ ᱱᱚᱣᱟ ᱫᱷᱟᱹᱨᱛᱤ ᱴᱩᱰᱟᱹᱝ ᱡᱤᱭᱚᱱ ᱡᱮᱢᱚᱱ ᱞᱮ ᱠᱷᱮᱢᱟᱣ ᱫᱟᱲᱮᱭᱟᱜ, ᱟᱛᱳ ᱴᱚᱞᱟ ᱥᱚᱢᱟᱡᱽ ᱠᱚᱦᱚᱸ ᱡᱮᱢᱚᱱ ᱞᱮ ᱵᱚᱫᱚᱞ ᱫᱟᱲᱮᱭᱟᱜ, ᱯᱚᱨᱤᱵᱚᱨᱛᱚᱱ ᱫᱟᱲᱮᱭᱟᱜ᱾ ᱮᱱᱛᱮ ᱥᱟᱹᱨᱤᱜᱮ ᱯᱨᱚᱵᱷᱩ, ᱟᱞᱮᱨᱮ ᱚᱱᱟ ᱵᱩᱫ ᱟᱹᱠᱤᱞ ᱵᱟᱝ ᱛᱟᱦᱮᱱ ᱠᱷᱟᱱ ᱟᱞᱮᱨᱮ ᱚᱱᱟ ᱵᱚᱫᱚᱞ ᱫᱚ ᱵᱟᱝ ᱦᱩᱭᱩᱜᱼᱟ, ᱟᱨ ᱟᱞᱮᱭᱟᱜ ᱥᱚᱢᱟᱡᱽ ᱠᱚ ᱟᱞᱮ ᱵᱟᱞᱮ ᱵᱚᱫᱚᱞ ᱫᱟᱲᱮᱭᱟᱜᱼᱟ᱾ ᱚᱱᱟᱛᱮ ᱡᱮᱢᱚᱱ ᱚᱱᱟ ᱵᱩᱫ ᱟᱹᱠᱤᱞ ᱦᱩᱫᱤᱥ ᱵᱩᱫᱤᱥ ᱠᱚ ᱟᱢᱮᱢ ᱮᱢᱟᱣᱞᱮᱭᱟ᱾ ᱮᱱᱛᱮ ᱟᱢᱮᱢ ᱢᱮᱱᱮᱫ ᱠᱟᱱᱟ, ᱡᱟᱦᱟᱸᱭ ᱴᱷᱮᱱ ᱟᱹᱠᱤᱞ ᱵᱟᱹᱱᱩᱜ ᱠᱷᱟᱡ, ᱮᱱᱛᱮ ᱩᱱᱤᱭᱟᱜ ᱚᱱᱛᱚᱨ ᱫᱚ ᱧᱩᱛ ᱜᱮᱛᱟᱭᱟ, ᱧᱩᱛ ᱜᱮᱛᱟᱭᱟ ᱢᱮᱱᱛᱮ᱾ ᱚᱱᱟᱛᱮ ᱡᱮᱢᱚᱱ ᱚᱱᱟ ᱟᱹᱠᱤᱞ ᱠᱚ ᱯᱨᱚᱵᱷᱩ ᱚᱞᱚᱜ ᱯᱟᱲᱦᱟᱜ ᱥᱮᱫ ᱞᱮᱠᱟᱛᱮ ᱟᱢᱮᱢ ᱞᱟᱦᱟ ᱦᱚᱪᱚ ᱞᱮᱭᱟ, ᱡᱮᱢᱚᱱ ᱚᱱᱟ ᱥᱮᱫ ᱞᱮᱠᱟᱛᱮ ᱞᱟᱦᱟ ᱟᱠᱟᱱ ᱞᱮ ᱛᱟᱦᱮᱱ ᱛᱮ, ᱡᱮᱢᱚᱱ ᱯᱨᱚᱵᱷᱩ ᱟᱢᱟᱜ ᱜᱮ ᱥᱟᱨᱦᱟᱣ ᱞᱮ ᱥᱚᱫᱚᱨ ᱫᱟᱲᱮᱭᱟᱛᱟᱢ᱾ ᱚᱱᱠᱟ ᱜᱮ ᱯᱨᱚᱵᱷᱩ ᱞᱚᱴ ᱜᱷᱩᱴᱤ ᱛᱮ ᱯᱮᱨᱮᱡ ᱟᱠᱟᱱ, ᱮᱱᱛᱮ ᱥᱟᱹᱨᱤᱜᱮ ᱯᱨᱚᱵᱷᱩ ᱚᱱᱟ ᱠᱷᱚᱱ ᱟᱢᱮᱢ ᱪᱷᱟᱰᱟᱣ ᱠᱚᱣᱟ, ᱟᱢ ᱯᱨᱚᱵᱷᱩ ᱚᱱᱟ ᱠᱷᱚᱱᱮᱢ ᱨᱩᱠᱷᱤᱭᱟᱹ ᱠᱚᱣᱟ, ᱡᱮᱢᱚᱱ ᱯᱨᱚᱵᱷᱩ ᱢᱤᱫᱴᱮᱱ ᱵᱷᱟᱹᱜᱤ ᱡᱤᱭᱚᱱ ᱡᱮᱢᱚᱱ ᱩᱱᱠᱩ ᱠᱚ ᱠᱷᱮᱢᱟᱣ ᱫᱟᱲᱮᱭᱟᱜ, ᱥᱚᱱᱚᱛ ᱡᱤᱭᱚᱱ ᱡᱮᱢᱚᱱ ᱩᱱᱠᱩ ᱠᱚ ᱠᱷᱮᱢᱟᱣ ᱫᱟᱲᱮᱭᱟᱜ, ᱟᱨ ᱡᱮᱢᱚᱱ ᱱᱚᱣᱟ ᱫᱷᱟᱹᱨᱛᱤ ᱨᱮ ᱟᱠᱚᱣᱟᱜ ᱡᱤᱭᱚᱱ ᱠᱷᱮᱢᱟᱣ ᱛᱩᱞᱩᱡ ᱢᱚᱡᱽ ᱟᱨ ᱱᱟᱯᱟᱭ ᱛᱮ ᱩᱱᱠᱩ ᱠᱚ ᱛᱟᱲᱟᱢ ᱫᱟᱲᱮᱭᱟᱜ᱾ ᱨᱮᱸᱜᱮᱡ ᱱᱟᱪᱟᱨ ᱠᱚ ᱯᱨᱚᱵᱷᱩ ᱟᱞᱮᱭᱟᱜ ᱥᱚᱢᱟᱡᱽ ᱨᱮ ᱢᱮᱱᱟᱜ ᱠᱚᱣᱟ, ᱩᱱᱠᱩ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱟᱢ ᱜᱮ ᱠᱩᱞᱟᱹᱣ ᱟᱱᱴᱷᱟᱣ ᱟᱠᱟᱢ ᱫᱚᱦᱚ ᱠᱟᱠᱚᱣᱟ, ᱟᱨ ᱥᱟᱹᱨᱤᱜᱮ ᱯᱨᱚᱵᱷᱩ ᱩᱱᱠᱩᱣᱟᱜ ᱡᱤᱭᱚᱱ ᱨᱮ ᱟᱢᱮᱢ ᱠᱟᱹᱢᱤᱭᱟ, ᱟᱨ ᱢᱚᱡᱽ ᱱᱟᱯᱟᱭ ᱛᱮ ᱡᱮᱢᱚᱱ ᱱᱚᱣᱟ ᱫᱷᱟᱹᱨᱛᱤ ᱴᱩᱰᱟᱹᱝ ᱡᱤᱭᱚᱱ ᱩᱱᱠᱩ ᱠᱚ ᱠᱷᱮᱢᱟᱣ ᱫᱟᱲᱮᱭᱟᱜ᱾ ᱮᱱᱛᱮ ᱟᱢᱮᱢ ᱢᱮᱱᱮᱫ ᱠᱟᱱᱟ, ᱮᱱᱛᱮ ᱯᱤᱴᱷᱟᱹ ᱢᱚᱛᱚᱡ ᱛᱮ ᱢᱟᱱᱣᱟ ᱫᱚ ᱵᱟᱭ ᱵᱟᱧᱪᱟᱣ ᱫᱟᱲᱮᱭᱟᱜᱼᱟ, ᱢᱮᱱᱠᱷᱟᱱ ᱤᱧᱟᱹᱜ ᱠᱟᱛᱷᱟ ᱞᱮᱠᱟᱛᱮ ᱜᱮ ᱩᱱᱤ ᱫᱚᱭ ᱵᱟᱧᱪᱟᱣᱜᱼᱟ᱾ ᱥᱟᱹᱨᱤᱜᱮ ᱯᱨᱚᱵᱷᱩ, ᱮᱱᱛᱮ ᱫᱷᱟᱹᱨᱛᱤ ᱨᱮ ᱨᱮᱸᱜᱮᱡ ᱛᱮᱛᱟᱝ ᱢᱮᱱᱟᱜ ᱜᱮᱭᱟ, ᱢᱮᱱᱠᱷᱟᱱ ᱚᱱᱟ ᱨᱮᱸᱜᱮᱡ ᱛᱮᱛᱟᱝ ᱥᱚᱸᱜᱮ ᱥᱚᱸᱜᱮ ᱛᱮ ᱟᱢᱮᱢ ᱢᱮᱛᱟᱣ ᱞᱮ ᱠᱟᱱᱟ, ᱟᱛᱢᱟ ᱡᱤᱭᱚᱱ ᱨᱮᱭᱟᱜ ᱵᱟᱧᱪᱟᱣ ᱦᱚᱸ ᱟᱯᱮ ᱫᱚ ᱥᱮᱸᱫᱽᱨᱟ ᱡᱚᱝ ᱯᱮ ᱢᱮᱱᱛᱮ᱾ ᱡᱮᱢᱚᱱ ᱩᱱᱠᱩ ᱟᱢᱟᱜ ᱛᱮᱞᱮ ᱡᱤᱢᱟᱹᱭᱮᱫ ᱠᱚ ᱠᱟᱱᱟ, ᱚᱱᱟ ᱨᱮᱸᱜᱮᱡ ᱫᱚᱥᱟ ᱠᱷᱚᱱ ᱟᱢᱮᱢ ᱪᱷᱟᱰᱟᱣ ᱠᱚᱣᱟ᱾ ᱛᱤᱱᱟᱹᱜ ᱟᱥᱠᱮᱛ ᱢᱚᱱ ᱢᱮᱱᱟᱜ, ᱛᱤᱱᱟᱹᱜ ᱟᱹᱰᱩᱝ ᱢᱚᱱ ᱢᱮᱱᱟᱜ ᱠᱟᱹᱢᱤ ᱨᱮᱭᱟᱜ, ᱢᱮᱱᱠᱷᱟᱱ ᱟᱢᱜᱮ ᱠᱟᱹᱢᱤ ᱨᱮᱭᱟᱜ ᱫᱟᱲᱮᱢ ᱮᱢᱟᱣ ᱠᱚᱣᱟ, ᱦᱩᱫᱤᱥ ᱵᱩᱸᱫᱤᱥ ᱠᱚᱢ ᱮᱢᱟᱣ ᱠᱚᱣᱟ, ᱡᱮᱢᱚᱱ ᱠᱚ ᱠᱟᱹᱢᱤ ᱫᱟᱲᱮᱭᱟᱜ, ᱟᱨ ᱚᱱᱠᱟᱛᱮ ᱡᱮᱢᱚᱱ ᱚᱱᱟ ᱨᱮᱸᱜᱮᱡ ᱜᱚᱥᱟ ᱠᱷᱚᱱ ᱡᱮᱢᱚᱱ ᱩᱱᱠᱩ ᱠᱚ ᱪᱷᱟᱰᱟᱣ ᱫᱟᱲᱮᱭᱟᱜ᱾ ᱚᱱᱠᱟᱜᱮ ᱯᱨᱚᱵᱷᱩ ᱤᱥᱚᱨ, ᱠᱚᱢ ᱩᱢᱮᱨ ᱨᱮ ᱠᱚ ᱵᱟᱯᱞᱟᱜ ᱠᱟᱱ, ᱩᱱᱠᱩ ᱦᱚᱸ ᱯᱨᱚᱵᱷᱩ ᱚᱱᱟ ᱦᱩᱫᱤᱥ ᱵᱩᱫᱤᱥ ᱟᱢ ᱮᱢᱟᱣ ᱠᱚᱣᱟ᱾ ᱮᱱᱛᱮ ᱠᱚᱢ ᱩᱢᱮᱨ ᱨᱮ ᱵᱟᱯᱞᱟᱜ ᱛᱮ ᱥᱟᱹᱨᱤᱜᱮ ᱯᱨᱚᱵᱷᱩ ᱟᱠᱚᱣᱟᱜ ᱦᱚᱲᱢᱚ ᱜᱮ ᱩᱱᱠᱩᱣᱟᱜ ᱱᱤᱡᱚᱨᱚᱜ ᱠᱟᱱ ᱛᱟᱠᱚᱣᱟ, ᱠᱚᱢᱡᱳᱨᱚᱜ ᱠᱟᱱ ᱛᱟᱠᱚᱣᱟ, ᱢᱮᱱᱠᱷᱟᱱ ᱚᱱᱟ ᱦᱩᱫᱤᱥ ᱠᱚ ᱟᱢ ᱮᱢᱟᱣ ᱠᱚᱣᱟ, ᱟᱨ ᱡᱮᱢᱚᱱ ᱴᱷᱤᱠ ᱞᱮᱠᱟᱨᱮ ᱥᱮ ᱴᱷᱤᱠ ᱩᱢᱮᱨ ᱨᱮ ᱡᱮᱢᱚᱱ ᱩᱱᱠᱩ ᱠᱚ ᱵᱟᱯᱞᱟ ᱫᱟᱲᱮᱭᱟᱜ ᱢᱮᱱᱛᱮ ᱟᱢ ᱨᱮᱞᱮ ᱠᱚᱭ ᱡᱚᱝ ᱠᱟᱱᱟ᱾ ᱟᱞᱮᱨᱮᱱ ᱜᱤᱫᱽᱨᱟᱹ ᱠᱚᱦᱚᱸ ᱟᱢᱟᱜ ᱛᱮᱞᱮ ᱪᱤᱢᱟᱹᱭᱮᱫ ᱠᱚ ᱠᱟᱱᱟ, ᱡᱮᱢᱚᱱ ᱥᱟᱹᱨᱤᱜᱮ ᱫᱷᱟᱹᱨᱛᱤ ᱛᱚᱱᱚᱞ ᱨᱮᱭᱟᱜ ᱛᱚᱱᱚᱞ ᱤᱭᱟᱹᱛᱮ ᱩᱱᱠᱩ ᱫᱚ ᱫᱷᱟᱹᱨᱛᱤ ᱨᱮ ᱟᱠᱚᱨᱮᱱ ᱜᱟᱛᱮ ᱠᱚ ᱥᱚᱸᱜᱮ ᱠᱚ ᱤᱭᱟᱹᱛᱮ ᱩᱱᱠᱩ ᱫᱚ ᱫᱷᱟᱹᱨᱛᱤ ᱞᱚᱵᱫᱷᱟᱣ ᱨᱮᱠᱚ ᱛᱟᱦᱮᱱ ᱠᱟᱱᱟ, ᱢᱮᱱᱠᱷᱟᱱ ᱚᱱᱟ ᱠᱷᱚᱱ ᱟᱢᱮᱢ ᱪᱷᱟᱰᱟᱣ ᱠᱚᱣᱟ᱾ ᱡᱮᱢᱚᱱ ᱜᱚ ᱵᱟᱵᱟ ᱦᱩᱠᱩᱢ ᱵᱟᱛᱟᱣ ᱨᱮ ᱩᱱᱠᱩ ᱟᱢᱮᱢ ᱦᱟᱨᱟ ᱵᱩᱨᱩ ᱠᱚᱣᱟ, ᱟᱨ ᱚᱱᱟ ᱥᱚᱸᱜᱮ ᱥᱚᱸᱜᱮ ᱛᱮ ᱟᱢ ᱠᱚ ᱵᱚᱛᱚᱨᱟᱢ, ᱟᱨ ᱟᱢ ᱵᱚᱛᱚᱨᱟᱢ ᱛᱩᱞᱩᱡ ᱟᱠᱚᱣᱟᱜ ᱡᱤᱭᱚᱱ ᱠᱚ ᱠᱷᱮᱢᱟᱣ ᱫᱟᱲᱮᱭᱟᱜ᱾ ᱟᱢᱟᱜ ᱛᱤ ᱨᱮᱞᱮ ᱪᱤᱢᱟᱹᱭᱮᱫ ᱠᱚ ᱠᱟᱱᱟ᱾ ᱮ ᱵᱟᱵᱟ, ᱢᱤᱢᱤᱫ ᱜᱤᱫᱽᱨᱟᱹ ᱠᱚ ᱴᱷᱮᱱ ᱟᱢᱮᱢ ᱛᱟᱦᱮᱱᱟ, ᱟᱢᱮᱢ ᱜᱚᱲᱚ ᱟᱠᱚᱣᱟ ᱯᱨᱚᱵᱷᱩ, ᱢᱤᱢᱤᱫ ᱜᱤᱫᱽᱨᱟᱹ ᱠᱚ ᱟᱢ ᱨᱩᱠᱷᱤᱭᱟᱹ ᱠᱚᱣᱟ᱾ ᱡᱮᱢᱚᱱ ᱯᱨᱚᱵᱷᱩ ᱤᱥᱚᱨ, ᱚᱠᱟ ᱫᱚ ᱟᱢᱨᱮᱱ ᱜᱤᱫᱽᱨᱟᱹ ᱠᱚ ᱟᱢᱨᱮ ᱞᱟᱦᱟᱜ ᱞᱟᱹᱜᱤᱫ ᱛᱮ ᱵᱷᱟᱜᱮ ᱥᱤᱠᱷᱱᱟᱹᱛ ᱠᱚ ᱮᱢᱟᱣ ᱠᱚ ᱞᱟᱹᱜᱤᱫ ᱛᱮ, ᱡᱮᱢᱚᱱ ᱯᱨᱚᱵᱷᱩ ᱢᱚᱡᱽ ᱢᱟᱱ ᱢᱟᱱᱚᱛ ᱠᱚ ᱡᱮᱢᱚᱱ ᱠᱚ ᱧᱟᱢ ᱫᱟᱲᱮᱭᱟᱜ, ᱟᱨ ᱚᱱᱠᱟᱛᱮ ᱟᱢ ᱩᱱᱠᱩ ᱥᱮᱫ ᱞᱮᱠᱟᱛᱮ ᱦᱚᱸᱠᱚ ᱵᱟᱰᱟᱭ ᱫᱟᱲᱮᱭᱟᱢ᱾ ᱥᱟᱹᱨᱤᱜᱮ ᱢᱤᱫᱴᱮᱱ ᱢᱟᱨᱥᱟᱞ ᱞᱮᱠᱟ ᱟᱨ ᱢᱤᱫᱴᱮᱱ ᱵᱩᱞᱩᱝ ᱞᱮᱠᱟ ᱟᱢ ᱫᱚᱢ ᱢᱮᱱᱮᱫ ᱠᱟᱱᱟ᱾ ᱚᱱᱟᱛᱮ ᱡᱮᱢᱚᱱ ᱩᱱᱠᱩ ᱠᱚ ᱞᱟᱦᱟᱜ ᱛᱮ ᱟᱨ ᱚᱱᱟ ᱢᱟᱨᱥᱟᱞ ᱞᱮᱠᱟ ᱠᱚ ᱡᱩᱞᱩᱜ ᱛᱮ ᱡᱮᱢᱚᱱ ᱮᱴᱟᱜ ᱠᱚᱦᱚᱸ ᱠᱚ ᱢᱟᱨᱥᱟᱞ ᱟᱠᱚ ᱟᱨ ᱠᱚ ᱟᱫᱟᱜ, ᱟᱨ ᱡᱮᱢᱚᱱ ᱚᱱᱟ ᱥᱮᱫ ᱞᱮᱠᱟ ᱛᱮᱦᱚᱸ ᱟᱢ ᱠᱚ ᱵᱟᱰᱟᱭ ᱫᱟᱲᱮᱭᱟᱢ, ᱟᱨ ᱟᱢ ᱨᱮ ᱡᱮᱢᱚᱱ ᱢᱤᱢᱤᱫ ᱠᱚᱠᱚ ᱟᱹᱪᱩᱨ ᱨᱩᱣᱟᱹᱲᱟᱜ ᱛᱮ ᱡᱮᱢᱚᱱ ᱯᱨᱚᱵᱷᱩ ᱟᱢ ᱨᱮ ᱚᱱᱟ ᱵᱟᱧᱪᱟᱣ ᱠᱚ ᱧᱟᱢ ᱫᱟᱲᱮᱭᱟᱜ᱾ ᱮ ᱵᱟᱵᱟ, ᱟᱢᱟᱜ ᱛᱮᱞᱮ ᱪᱤᱢᱟᱹᱭᱮᱫ ᱠᱚ ᱠᱟᱱᱟ, ᱯᱮᱱᱮ ᱫᱤᱥᱚᱢ ᱟᱢᱟᱜ ᱛᱮᱞᱮ ᱪᱤᱢᱟᱹᱭᱮᱫ ᱠᱟᱱᱟ ᱯᱨᱚᱵᱷᱩ ᱤᱥᱚᱨ᱾ ᱮᱱᱛᱮ ᱡᱩᱫᱟᱹ ᱡᱩᱫᱟᱹ ᱥᱚᱢᱟᱡᱽ ᱨᱮ ᱢᱮᱱᱟᱜᱼᱟ, ᱟᱨ ᱢᱟᱱᱰᱤ ᱨᱮ ᱛᱤᱱᱟᱹᱜ ᱠᱟᱹᱢᱤ ᱠᱚᱫᱚ ᱯᱨᱚᱵᱷᱩ ᱚᱱᱟ ᱥᱚᱢᱟᱡᱽ ᱨᱮᱭᱟᱜ ᱦᱩᱭᱩᱜ ᱠᱟᱱᱟ, ᱢᱤᱢᱤᱫ ᱢᱟᱱᱰᱤ ᱨᱮᱠᱚ ᱠᱷᱚᱱ ᱡᱮᱢᱚᱱ ᱚᱱᱟ ᱠᱟᱹᱢᱤ ᱠᱚᱨᱮ ᱟᱢᱮᱢ ᱛᱟᱦᱮᱱᱟ, ᱢᱤᱢᱤᱫ ᱠᱟᱹᱢᱤ ᱟᱹᱭᱩᱨ ᱠᱚ ᱩᱱᱠᱩᱢ ᱜᱚᱲᱚ ᱟᱠᱚᱣᱟ, ᱡᱮᱢᱚᱱ ᱢᱚᱡᱽ ᱱᱟᱯᱟᱭ ᱛᱮ ᱚᱱᱟ ᱠᱚ ᱠᱟᱹᱢᱤ ᱠᱚᱠᱚ ᱠᱟᱹᱢᱤ ᱞᱟᱦᱟ ᱫᱟᱲᱮᱭᱟᱜ᱾ ᱟᱢᱜᱮ ᱦᱩᱫᱤᱥ ᱵᱩᱫᱤᱥᱮᱢ ᱮᱢᱟᱣ ᱠᱚᱣᱟ, ᱵᱩᱫ ᱟᱹᱠᱤᱞᱮᱢ ᱮᱢᱟᱣ ᱠᱚᱣᱟ, ᱟᱨ ᱥᱚᱢᱟᱡᱽ ᱨᱮ ᱢᱚᱡᱽ ᱱᱟᱯᱟᱭ ᱛᱮ ᱠᱚ ᱠᱟᱹᱢᱤ ᱛᱮ ᱡᱮᱢᱚᱱ ᱢᱤᱫᱴᱮᱱ ᱱᱚᱢᱩᱱᱟ ᱚᱸᱰᱮ ᱠᱷᱚᱱ ᱥᱚᱫᱚᱨᱚᱜ, ᱟᱨ ᱚᱱᱟᱛᱮ ᱢᱤᱫ ᱮᱴᱟᱜ ᱠᱚ ᱵᱟᱰᱟᱭ ᱫᱟᱲᱮᱭᱟᱜ, ᱵᱟᱝᱢᱟ ᱥᱟᱹᱨᱤᱜᱮ ᱤᱥᱚᱨ ᱨᱮᱱ ᱦᱚᱲ ᱠᱚᱫᱚ ᱵᱷᱟᱜᱮᱭᱟᱜ ᱠᱚ ᱠᱟᱹᱢᱤᱭᱮᱫ ᱠᱟᱱᱟ ᱢᱮᱱᱛᱮ᱾ ᱚᱱᱟ ᱥᱮᱫ ᱞᱮᱠᱟ ᱛᱮᱦᱚᱸ ᱡᱮᱢᱚᱱ ᱟᱢ ᱞᱮ ᱥᱚᱫᱚᱨ ᱫᱟᱲᱮᱭᱟᱢ, ᱟᱨ ᱡᱮᱢᱚᱱ ᱯᱨᱚᱵᱷᱩ ᱩᱱᱠᱩ ᱦᱚᱸ ᱟᱢ ᱠᱚ ᱵᱟᱰᱟᱭ ᱫᱟᱲᱮᱭᱟᱢ᱾ ᱯᱮᱱᱮ ᱫᱤᱥᱚᱢ ᱯᱨᱚᱵᱷᱩ ᱟᱢᱟᱜ ᱛᱮᱞᱮ ᱡᱤᱢᱟᱹᱭᱮ ᱠᱟᱱᱟ, ᱱᱮᱯᱟᱞ ᱫᱤᱥᱚᱢ, ᱤᱱᱰᱤᱭᱟ ᱫᱤᱥᱚᱢ, ᱵᱟᱝᱞᱟᱫᱮᱥ, ᱟᱨ ᱚᱱᱟ ᱥᱟᱶᱛᱮ ᱯᱨᱚᱵᱷᱩ ᱡᱩᱫᱟᱹ ᱡᱩᱫᱟᱹ ᱫᱤᱥᱚᱢ ᱦᱚᱸ ᱟᱢᱟᱜ ᱛᱮᱞᱮ ᱡᱤᱢᱟᱹᱭᱮᱫ ᱠᱟᱱᱟ᱾ ᱛᱤᱱᱟᱹᱜ ᱟᱢᱨᱮᱱ ᱯᱟᱹᱛᱭᱟᱹᱨ ᱜᱤᱫᱽᱨᱟᱹ ᱠᱚ ᱢᱮᱱᱟᱜ ᱠᱚ, ᱩᱱᱠᱩ ᱥᱟᱱᱟᱢ ᱠᱚ ᱟᱢ ᱜᱚᱲᱚ ᱞᱮᱭᱟ᱾ ᱟᱨ ᱱᱤᱭᱟᱹ ᱚᱠᱛᱮ ᱨᱮ ᱯᱨᱚᱵᱷᱩ ᱚᱠᱟ ᱫᱚ ᱱᱚᱣᱟ ᱡᱩᱢ ᱦᱚᱛᱮᱛᱮ ᱟᱢᱨᱮᱱ ᱯᱮᱱᱮ ᱫᱤᱥᱚᱢ ᱨᱮᱱ ᱜᱤᱫᱽᱨᱟᱹ ᱠᱚᱞᱮ ᱡᱟᱨᱣᱟ ᱟᱠᱟᱱ, ᱟᱞᱮ ᱢᱤᱢᱤᱫ ᱠᱚ ᱟᱢ ᱜᱚᱲᱚ ᱟᱞᱮᱭᱟ, ᱢᱤᱢᱤᱫ ᱠᱚᱣᱟᱜ ᱜᱷᱟᱨᱚᱸᱡᱽ ᱡᱤᱭᱚᱱ ᱨᱮ ᱟᱢ ᱛᱟᱦᱮᱱᱟ ᱯᱨᱚᱵᱷᱩ, ᱢᱤᱢᱤᱫ ᱠᱚᱣᱟᱜ ᱢᱟᱱᱰᱤ ᱨᱮᱠᱚ ᱟᱢ ᱜᱚᱲᱚᱣᱟᱜᱼᱟ, ᱟᱨ ᱯᱨᱚᱵᱷᱩ ᱢᱤᱢᱤᱫ ᱯᱟᱹᱛᱭᱟᱹᱨ ᱜᱤᱫᱽᱨᱟᱹ ᱠᱚ ᱟᱢ ᱜᱚᱲᱚ ᱞᱮᱛᱮ ᱡᱮᱢᱚᱱ ᱡᱟᱣᱜᱮ ᱟᱢᱨᱮ ᱛᱮᱭᱟᱨ ᱥᱟᱯᱲᱟᱣ ᱟᱠᱟᱱ ᱫᱚᱦᱚ ᱞᱮᱛᱮ ᱟᱢᱟᱜ ᱦᱚᱨ ᱨᱮ ᱛᱟᱲᱟᱢ ᱞᱟᱹᱜᱤᱫ ᱡᱟᱣᱜᱮ ᱯᱨᱚᱵᱷᱩ ᱟᱢᱮᱢ ᱩᱭᱦᱟᱹᱨ ᱜᱮᱭᱟ᱾ ᱛᱮᱦᱮᱧᱟᱜ ᱥᱟᱨᱮᱡ ᱟᱠᱟᱱ ᱫᱤᱱ ᱨᱮ ᱟᱢᱟᱜ ᱛᱤᱨᱮᱞᱮ ᱡᱤᱢᱟᱹᱜ ᱠᱟᱱᱟ, ᱱᱚᱣᱟ ᱥᱚᱢᱚᱭ ᱟᱢᱟᱜ ᱛᱤᱨᱮᱧ ᱡᱤᱢᱟᱹᱭᱮᱫ ᱠᱟᱱᱟ, ᱥᱟᱨᱮᱡ ᱟᱠᱟᱱ ᱜᱚᱴᱟ ᱥᱚᱢᱚᱭ ᱨᱮ ᱟᱢᱜᱮ ᱟᱞᱮ ᱢᱤᱢᱤᱫ ᱠᱚ ᱟᱹᱭᱩᱨ ᱟᱨ ᱥᱩᱛᱩᱜ ᱠᱟᱞᱮ ᱢᱮ᱾ ᱱᱤᱭᱟᱹ ᱦᱩᱰᱤᱧ ᱠᱚᱭ ᱟᱸᱡᱚᱢ ᱢᱮ, ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ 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 ᱟᱹᱰᱤ ᱟᱭᱢᱟ ᱥᱟᱨᱦᱟᱣ᱾ ᱞᱟᱦᱟ ᱥᱮᱫ ᱛᱟᱨᱩᱱ ᱵᱮᱥᱨᱟᱧ ᱱᱮᱦᱚᱨᱮᱭᱟ᱾ ᱦᱩᱭᱩᱜ ᱠᱟᱱᱟ᱾ ᱟᱹᱰᱤ ᱥᱟᱨᱦᱟᱣ᱾ ᱢᱟᱱᱚᱛᱟᱱ ᱱᱤᱛᱚᱜ ᱟᱯᱮᱭᱟᱜ ᱥᱚᱢᱚᱭ ᱯᱮ ᱮᱢ ᱠᱟᱫᱟ᱾ ᱱᱤᱛᱚᱜ ᱵᱤᱥᱮᱥ ᱥᱚᱢᱚᱭ ᱫᱚ ᱦᱩᱭᱩᱜ ᱠᱟᱱ ᱛᱟᱵᱚᱱᱟ ᱟᱵᱚᱣᱟᱜ ᱠᱚᱭ ᱡᱚᱝ ᱵᱤᱥᱚᱭ, ᱨᱤᱠᱩᱭᱮᱥᱴ ᱠᱚ ᱥᱮ ᱠᱚᱭ ᱡᱚᱝ ᱵᱤᱥᱚᱭ ᱫᱚᱦᱚᱭ ᱞᱟᱹᱜᱤᱫ᱾ ᱟᱫᱚ ᱟᱵᱚ ᱞᱟᱹᱜᱤᱫ ᱠᱟᱱᱟ, ᱡᱩᱫᱤ ᱢᱮᱱᱟᱜ ᱠᱷᱟᱱ ᱟᱵᱚ ᱵᱚᱱ ᱫᱚᱦᱚ ᱫᱟᱲᱮᱭᱟᱜᱼᱟ ᱱᱚᱣᱟ ᱥᱚᱢᱚᱭ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾ ᱠᱚᱭ ᱡᱚᱝ ᱵᱤᱥᱚᱭ ᱤᱧ ᱥᱮᱫ ᱠᱷᱚᱱ ᱢᱮᱱᱟᱜᱼᱟ᱾ ᱚᱱᱟ ᱠᱚᱭ ᱡᱚᱝ ᱵᱤᱥᱚᱭ ᱫᱚ ᱱᱤᱭᱟᱹ ᱜᱮ, ᱚᱱᱟ ᱫᱚ ᱡᱩᱢᱤ ᱡᱟᱭᱜᱟ ᱵᱟᱵᱚᱛ ᱠᱟᱱᱟ᱾ ᱚᱱᱟ ᱫᱚ ᱟᱞᱮ ᱠᱷᱚᱱ ᱮᱱᱛᱮ ᱟᱞᱮ ᱟᱹᱛᱩ ᱨᱮᱜᱮ ᱮᱱᱛᱮ ᱟᱞᱮ ᱠᱷᱚᱱ ᱫᱚᱠᱠᱷᱤᱱ ᱱᱟᱠᱷᱟ ᱚᱸᱰᱮ ᱜᱮ ᱚᱱᱟ ᱡᱩᱢᱤ ᱩᱱᱠᱩ ᱫᱚ ᱦᱚᱲ ᱴᱷᱮᱱ ᱠᱷᱚᱡ ᱜᱮᱠᱚ ᱠᱤᱨᱤᱧ ᱞᱮᱫᱟ᱾ ᱮᱱᱛᱮ ᱟᱭᱢᱟ ᱵᱚᱪᱷᱚᱨ ᱜᱮ ᱦᱩᱭᱱᱟ, ᱞᱟᱜᱽᱵᱷᱟᱜᱽ ᱠᱤᱨᱤᱧ ᱠᱷᱟᱡ ᱫᱚ 30-35 ᱵᱚᱪᱷᱚᱨ ᱦᱩᱭᱩᱜ ᱠᱟᱱᱟ᱾ ᱟᱨ ᱚᱱᱟ ᱠᱷᱚᱡ ᱞᱟᱦᱟ ᱦᱚᱸ ᱚᱱᱛᱮ ᱮᱴᱟᱜ ᱩᱱᱠᱩ ᱱᱮᱯᱟᱞᱤ ᱠᱚ ᱠᱤᱨᱤᱧ ᱠᱟᱜ ᱛᱟᱦᱮᱸ ᱠᱟᱱᱟ, ᱚᱱᱟ ᱠᱷᱚᱡ ᱞᱟᱦᱟ ᱫᱚ ᱦᱚᱲᱟᱜ ᱜᱮ ᱛᱟᱦᱮᱸ ᱠᱟᱱᱟ᱾ ᱟᱫᱚ ᱱᱤᱛᱚᱜ ᱫᱚ ᱩᱱᱤ ᱫᱚᱭ ᱢᱮᱱᱮᱫ ᱠᱟᱱᱟ, ᱱᱟᱠᱥᱟ ᱞᱮᱠᱟᱛᱮ ᱤᱧᱟᱹᱜ ᱡᱟᱭᱜᱟ ᱫᱚ ᱟᱯᱮ ᱥᱮᱫ ᱪᱟᱞᱟᱣ ᱠᱟᱱᱟ ᱢᱮᱱᱛᱮ᱾ ᱟᱨ ᱦᱟᱱᱛᱮ ᱫᱚᱠᱠᱷᱤᱱ ᱱᱟᱠᱷᱟ, ᱟᱭᱟᱜ ᱠᱷᱮᱛ ᱠᱷᱚᱡ ᱫᱚᱠᱠᱷᱤᱱ ᱱᱟᱠᱷᱟ ᱦᱚᱸ ᱪᱟᱞᱟᱣ ᱠᱟᱱᱟ, ᱟᱨ ᱩᱛᱛᱚᱨ ᱱᱟᱠᱷᱟ ᱫᱚ ᱟᱞᱮᱭᱟᱜ ᱯᱟᱲᱟᱜ ᱠᱟᱱᱟ, ᱩᱛᱛᱚᱨ ᱱᱟᱠᱷᱟ ᱦᱚᱸ ᱵᱚᱞᱚ ᱠᱟᱱᱟ ᱢᱮᱱᱛᱮ᱾ ᱟᱫᱚ ᱯᱮ ᱯᱩᱱ ᱫᱚᱢ ᱥᱚᱝ ᱠᱚᱦᱚᱸ ᱦᱩᱭᱱᱟ, ᱥᱚᱨᱠᱟᱨᱤ ᱟᱹᱢᱤᱱ ᱠᱚ ᱦᱮᱡ ᱠᱟᱛᱮ ᱯᱮ ᱯᱩᱱ ᱫᱚᱢ ᱠᱚ ᱥᱚᱝ ᱠᱮᱫᱟ, ᱟᱨ ᱜᱟᱞᱢᱟᱨᱟᱣ ᱦᱚᱸ ᱟᱹᱰᱤ ᱟᱭᱢᱟ ᱫᱷᱟᱣ ᱞᱮ ᱜᱟᱞᱢᱟᱨᱟᱣ ᱠᱮᱫᱟ᱾ ᱠᱮᱫᱟ᱾ ᱟᱫᱚ ᱦᱚᱞᱟ ᱢᱟᱦᱫᱮᱨ ᱜᱮ ᱥᱚᱝ ᱠᱮᱫᱟ᱾ ᱟᱨ ᱥᱚᱝ ᱠᱮᱫ ᱠᱷᱟᱡ ᱫᱚ ᱚᱠᱟ ᱟᱡ ᱮ ᱢᱮᱱᱮᱫ ᱠᱟᱱ ᱛᱟᱦᱮᱸ ᱠᱟᱱ ᱫᱚᱠᱠᱷᱤᱱ ᱥᱮᱫ ᱪᱟᱞᱟᱣ ᱠᱟᱱᱟ ᱢᱮᱱᱛᱮ, ᱟᱨ ᱟᱹᱢᱤᱱ ᱦᱚᱸᱭ ᱩᱫᱩᱜ ᱟᱠᱟᱫ ᱛᱟᱦᱮᱸ ᱠᱟᱱᱟ, ᱤᱱᱤ ᱟᱹᱢᱤᱱ ᱜᱮ ᱩᱫᱩᱜ ᱟᱠᱟᱫ ᱛᱟᱦᱮᱸ ᱠᱟᱱᱟ ᱫᱚᱠᱠᱷᱤᱱ ᱥᱮᱫ ᱪᱟᱞᱟᱣ ᱠᱟᱱᱟ ᱢᱮᱱᱛᱮ᱾ ᱢᱮᱱᱠᱷᱟᱱ ᱦᱚᱞᱟ ᱢᱟᱦᱫᱮᱨ ᱫᱚ ᱟᱨᱦᱚᱸ ᱩᱱᱤᱭᱟᱜ ᱠᱷᱚᱡ ᱫᱚᱠᱠᱷᱤᱱ ᱱᱟᱠᱷᱟ ᱨᱮᱭᱟᱜ ᱠᱷᱮᱛ ᱫᱚ ᱩᱛᱛᱚᱨ ᱥᱮᱫ ᱟᱨᱦᱚᱸ ᱦᱮᱡ ᱮᱱᱟ᱾ ᱟᱨ ᱟᱞᱮᱭᱟᱜ ᱫᱚ ᱚᱱᱟ ᱠᱷᱚᱱ ᱚᱠᱟ ᱞᱟᱦᱟ ᱥᱚᱝ ᱛᱟᱦᱮᱸ ᱠᱟᱱᱟ, ᱚᱱᱟ ᱠᱷᱚᱡ ᱫᱚ ᱟᱨᱦᱚᱸ ᱩᱛᱛᱚᱨ ᱥᱮᱫ ᱦᱮᱡ ᱟᱠᱟᱱᱟ᱾ ᱟᱫᱚ ᱱᱚᱣᱟ ᱵᱤᱥᱚᱭ ᱛᱮ ᱮᱱᱛᱮ ᱱᱤᱛ ᱦᱚᱸ ᱱᱚᱣᱟ ᱵᱟᱝ ᱯᱷᱚᱭᱥᱟᱞᱟᱣ ᱟᱠᱟᱱᱟ, ᱱᱤᱛᱚᱜ ᱚᱱᱠᱟ ᱜᱮ ᱢᱮᱱᱟᱜᱼᱟ, ᱡᱮᱢᱚᱱ ᱚᱱᱠᱟ ᱥᱟᱹᱨᱤᱭᱟᱜ ᱠᱟᱱᱟ, ᱡᱮᱢᱚᱱ ᱚᱱᱟ ᱯᱷᱚᱭᱥᱟᱞᱟ ᱦᱩᱭᱩᱜ ᱢᱮᱱᱛᱮ ᱡᱮᱢᱚᱱ ᱠᱚᱭ ᱡᱚᱝ ᱨᱮ ᱟᱵᱚ ᱫᱤᱥᱟᱹᱭ᱾ ᱱᱤᱭᱟᱹ ᱜᱮ ᱤᱧ ᱥᱮᱫ ᱠᱷᱚᱱ᱾ ᱟᱨ ᱚᱱᱠᱟ ᱜᱮ ᱢᱮᱱᱟᱜ ᱠᱷᱟᱱ᱾ ᱥᱚᱢᱚᱭ ᱠᱚ ᱛᱷᱚᱲᱟ ᱞᱟᱦᱟ ᱤᱫᱤ ᱟᱠᱟᱱ ᱤᱭᱟᱹᱛᱮ ᱯᱟᱥᱮᱡ ᱟᱹᱰᱤ ᱡᱟᱹᱥᱛᱤ ᱠᱚᱭ ᱡᱚᱝ ᱫᱚ ᱵᱟᱵᱚᱱ ᱦᱟᱛᱟᱣ ᱫᱟᱲᱮᱭᱟᱜ ᱠᱟᱱ᱾ ᱛᱚᱵᱮ ᱴᱷᱤᱠ ᱜᱮ, ᱛᱚᱵᱮ ᱫᱮᱞᱟ ᱱᱤᱛᱚᱜ ᱢᱤᱫ ᱜᱷᱟᱹᱲᱤ ᱟᱠᱚ ᱵᱤᱥᱚᱭ ᱛᱮᱵᱚᱱ ᱠᱚᱭᱟ᱾ ᱟᱨ ᱡᱚᱛᱚ ᱦᱚᱲ ᱧᱟᱢᱟ᱾ ᱟᱨ ᱢᱩᱪᱟᱹᱫ ᱨᱮ ᱱᱟᱦᱟᱜ ᱤᱧ ᱠᱚᱭ ᱡᱚᱝ ᱛᱮ᱾ ᱫᱮᱞᱟ᱾ ᱦᱟᱞᱮᱞᱩᱭᱟ, ᱯᱨᱚᱵᱷᱩ, ᱤᱧᱟᱹᱜ ᱛᱚᱨᱚᱯ ᱠᱷᱚᱱ ᱢᱟᱱᱟ ᱡᱚᱦᱟᱨ ᱞᱮ ᱮᱢᱟᱢ ᱠᱟᱱᱟ, ᱯᱨᱚᱵᱷᱩ, ᱟᱞᱮ ᱢᱤᱢᱤᱫ ᱠᱚᱫᱚ ᱢᱚᱡᱽ ᱫᱚᱦᱚ ᱠᱟᱜ ᱞᱮᱭᱟ, ᱯᱨᱚᱵᱷᱩ, ᱫᱤᱱ, ᱯᱨᱚᱵᱷᱩ ᱡᱤ, ᱡᱟᱭᱜᱟ ᱨᱮᱱᱟᱜ ᱚᱱᱠᱟ ᱡᱷᱟᱢᱮᱞᱟ ᱪᱟᱞᱟᱜ ᱠᱟᱱ, ᱡᱟᱭᱜᱟ ᱨᱮ ᱢᱚᱡᱽ ᱟᱨ ᱠᱷᱟᱥ ᱫᱟᱭᱟ ᱫᱩᱞᱟᱹᱲ ᱛᱮ ᱯᱮᱨᱮᱡ ᱟᱠᱟᱱ ᱪᱚᱴ ᱤᱥᱚᱨ ᱵᱟᱵᱟ, ᱜᱩᱱ ᱥᱟᱨᱦᱟᱣ ᱮᱢ ᱠᱟᱱᱟᱞᱮ ᱯᱨᱚᱵᱷᱩ, ᱟᱨᱦᱚᱸ ᱫᱚᱦᱲᱟ ᱛᱮ ᱨᱮᱜᱮ ᱯᱨᱚᱵᱷᱩ ᱱᱤᱭᱟᱹ ᱚᱠᱛᱮ ᱚᱠᱟ ᱠᱚᱭ ᱱᱮᱦᱚᱨ ᱫᱚᱦᱚ ᱟᱠᱟᱫ ᱯᱨᱚᱵᱷᱩ, ᱱᱮᱯᱟᱞ ᱨᱮ ᱛᱷᱚᱲᱟ ᱯᱨᱚᱵᱷᱩ ᱚᱠᱟ ᱫᱚ ᱚᱱᱟ ᱡᱟᱭᱜᱟ ᱡᱚᱢᱤ ᱨᱮᱭᱟᱜ ᱚᱠᱟ ᱡᱷᱚᱸᱡᱷᱚᱴ ᱪᱟᱞᱟᱜ ᱠᱟᱱ ᱯᱨᱚᱵᱷᱩ, ᱦᱮ ᱯᱨᱚᱵᱷᱩ, ᱟᱞᱮ ᱯᱩᱨᱟᱹ ᱫᱚ ᱵᱟᱞᱮ ᱵᱟᱲᱟᱭᱟ ᱯᱨᱚᱵᱷᱩ, ᱢᱮᱱᱠᱷᱟᱱ ᱟᱢ ᱫᱚᱢ ᱵᱟᱲᱟᱭᱟ᱾ ᱦᱮ ᱯᱨᱚᱵᱷᱩ, ᱟᱢᱟᱜ ᱛᱤᱨᱮ ᱡᱤᱢᱟᱹᱭᱮᱫᱟ ᱚᱸᱰᱮᱱᱟᱜ ᱡᱩᱢᱤᱱᱟᱜ ᱡᱟᱭᱜᱟ ᱚᱠᱚᱭ ᱠᱤᱱᱟᱜ ᱠᱟᱱᱟ ᱯᱨᱚᱵᱷᱩ, ᱵᱟᱞᱮ ᱵᱟᱲᱟᱭᱟ ᱩᱱᱟᱹᱜ ᱢᱚᱡᱽ ᱛᱮ ᱯᱨᱚᱵᱷᱩ, ᱢᱮᱱᱠᱷᱟᱱ ᱟᱢᱮᱢ ᱵᱟᱲᱟᱭᱟ᱾ ᱦᱮᱸ ᱯᱨᱚᱵᱷᱩ, ᱚᱱᱟ ᱡᱟᱭᱜᱟ ᱥᱟᱹᱨᱤᱜᱮ ᱱᱚᱣᱟ ᱫᱷᱟᱹᱨᱛᱤ ᱨᱮ ᱟᱞᱮᱭᱟᱜ ᱟᱨᱛᱷᱤᱠ ᱩᱱᱱᱚᱛᱤ ᱞᱟᱹᱜᱤᱫ ᱥᱮ ᱱᱚᱣᱟ ᱨᱮ ᱛᱟᱦᱮᱱ ᱞᱟᱹᱜᱤᱫ ᱯᱨᱚᱵᱷᱩ ᱟᱞᱮ ᱡᱟᱭᱜᱟ ᱡᱟᱹᱨᱩᱲ ᱟᱞᱮ ᱠᱟᱱᱟ᱾ ᱢᱮᱱᱠᱷᱟᱱ ᱯᱨᱚᱵᱷᱩ, ᱱᱚᱣᱟ ᱢᱩᱥᱠᱤᱞᱟᱜ ᱱᱚᱰᱮ ᱢᱮᱱᱟᱜ ᱯᱨᱚᱵᱷᱩ, ᱚᱱᱟ ᱫᱚ ᱟᱢᱮᱢ ᱵᱟᱲᱟᱭ ᱜᱮᱭᱟ᱾ ᱟᱨ ᱟᱭᱢᱟ ᱫᱷᱟᱣ ᱚᱠᱟ ᱞᱮᱠᱟ ᱠᱚ ᱢᱮᱱ ᱠᱮᱫ ᱠᱚ, ᱥᱚᱢ ᱵᱟᱲᱟ ᱦᱩᱭ ᱠᱟᱱᱟ ᱯᱨᱚᱵᱷᱩ, ᱢᱮᱱᱠᱷᱟᱱ ᱥᱟᱹᱦᱤ ᱚᱱᱟ ᱰᱷᱩᱭ ᱵᱟᱝ ᱦᱩᱭ ᱠᱟᱱᱟ ᱯᱨᱚᱵᱷᱩ᱾ ᱦᱮᱸ ᱯᱨᱚᱵᱷᱩ, ᱱᱤᱭᱟᱹ ᱚᱠᱛᱮ ᱞᱮ ᱠᱚᱭᱮᱜ ᱠᱟᱱᱟ ᱯᱨᱚᱵᱷᱩ, ᱡᱮ ᱡᱮᱢᱚᱱ ᱢᱤᱫ ᱫᱤᱱ ᱦᱤᱞᱳᱜ ᱱᱚᱣᱟ ᱢᱚᱡᱽ ᱛᱮᱠᱚ ᱚᱸᱰᱮ ᱥᱟᱹᱦᱤ ᱡᱟᱭᱜᱟ ᱨᱮᱠᱚ ᱰᱷᱩᱭ ᱦᱚᱪᱚᱭ ᱟᱨ ᱵᱟᱱᱟᱨ ᱥᱮᱫ ᱨᱮᱱ ᱯᱨᱚᱵᱷᱩ᱾ ᱠᱚᱭ ᱡᱚᱝ ᱵᱤᱥᱚᱭ ᱯᱨᱚᱵᱷᱩ ᱡᱤ ᱟᱢᱟᱜ ᱛᱤᱨᱮᱧ ᱡᱤᱢᱟᱹᱭᱮᱫᱟ, ᱵᱤᱥᱮᱥ ᱠᱟᱨᱛᱮ ᱟᱢ ᱡᱚᱦᱚᱱ ᱯᱟᱥᱴᱚᱨ ᱩᱱᱤᱭᱟᱜ ᱡᱟᱠᱟ ᱵᱟᱵᱚᱛ ᱯᱨᱚᱵᱷᱩ, ᱩᱱᱤᱭᱟᱜ ᱡᱤᱭᱚᱱ ᱨᱮ ᱟᱢ ᱠᱟᱹᱢᱤᱭᱟ ᱯᱨᱚᱵᱷᱩ, ᱩᱱᱤᱭᱟᱜ ᱡᱟᱢᱤᱱ ᱨᱮ ᱯᱨᱚᱵᱷᱩ ᱡᱤ ᱟᱢ ᱚᱠᱟᱴᱟᱜ ᱥᱟᱹᱦᱤ ᱡᱟᱢᱤᱱ ᱢᱮᱱᱟᱜ ᱛᱟᱠᱚ ᱡᱮᱢᱚᱱ ᱩᱱᱠᱩ ᱠᱚ ᱧᱟᱢ ᱛᱮ ᱯᱨᱚᱵᱷᱩ ᱤᱥᱚᱨ ᱵᱟ ᱟᱨ ᱢᱚᱡᱽ ᱟᱨ ᱱᱟᱯᱟᱭ ᱦᱩᱭᱩᱜ ᱛᱮ ᱯᱨᱚᱵᱷᱩ ᱟᱢᱟᱜ ᱧᱩᱛᱩᱢ ᱠᱚ ᱢᱚᱦᱤᱢᱟ ᱫᱟᱲᱮᱭᱟᱜ᱾ ᱟᱨ ᱯᱨᱚᱵᱷᱩ ᱚᱸᱰᱮᱱᱟᱜ ᱡᱚᱛᱚ ᱞᱮᱠᱟᱱᱟᱜ ᱡᱷᱟᱢᱮᱞᱟ ᱠᱚ ᱟᱢ ᱥᱩᱫᱷᱟᱹᱨ ᱛᱟᱠᱚ ᱟᱨ ᱚᱱᱠᱟᱱᱟᱜ ᱟᱠᱚᱴᱟᱜ ᱠᱚ ᱢᱤᱢᱤᱫ ᱠᱚ ᱡᱚᱛᱚ ᱥᱮᱫ ᱞᱮᱠᱟᱛᱮᱢ ᱟᱹᱭᱩᱨ ᱞᱮᱭᱟ ᱟᱨ ᱠᱚᱨ ᱞᱮᱭᱟ᱾ ᱟᱨ ᱠᱚᱭ ᱠᱟᱜ ᱞᱮ ᱫᱩᱞᱟᱹᱲ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ᱾ ᱟᱢᱮᱱ᱾ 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 ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱤᱧ ᱫᱚ ᱡᱤᱥᱩ ᱨᱮᱱ, ᱩᱱᱤ ᱫᱚ ᱤᱧ ᱨᱮᱱ᱾ ᱤᱧ ᱫᱚ ᱡᱤᱥᱩ ᱨᱮᱱ, ᱩᱱᱤ ᱫᱚ ᱤᱧ ᱨᱮᱱ᱾ ᱫᱩᱞᱟᱹᱲ ᱛᱚᱱᱚᱞ ᱫᱚ ᱵᱟᱹᱞᱤᱧ ᱛᱚᱯᱟᱜᱟ᱾ ᱫᱩᱞᱟᱹᱲ ᱛᱚᱱᱚᱞ ᱫᱚ ᱵᱟᱹᱞᱤᱧ ᱛᱚᱯᱟᱜᱟ᱾ ᱢᱟᱹᱥᱤ ᱫᱩᱞᱟᱹᱲ ᱵᱚᱭᱦᱟ, ᱫᱷᱟᱹᱨᱛᱤ ᱨᱮ ᱵᱟᱨ ᱫᱤᱱ᱾ ᱫᱷᱟᱹᱨᱛᱤ ᱫᱩᱞᱟᱹᱲ ᱵᱚᱭᱦᱟ, ᱫᱷᱟᱹᱨᱛᱤ ᱨᱮ ᱵᱟᱨ ᱫᱤᱱ᱾ ᱟᱞᱚᱢ ᱜᱚᱱᱚᱜᱼᱟ ᱱᱚᱣᱟ ᱨᱮ ᱡᱟᱣ ᱫᱤᱱ᱾ ᱟᱞᱚᱢ ᱜᱚᱱᱚᱜᱼᱟ ᱱᱚᱣᱟ ᱨᱮ ᱡᱟᱣ ᱫᱤᱱ᱾ ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱡᱤᱥᱩ ᱫᱩᱞᱟᱹᱲ ᱵᱚᱭᱦᱟ, ᱛᱤᱨᱮ ᱡᱩᱜᱮ ᱞᱟᱹᱜᱤᱫ᱾ ᱡᱤᱥᱩ ᱫᱩᱞᱟᱹᱲ ᱵᱚᱭᱦᱟ, ᱛᱤᱨᱮ ᱡᱩᱜᱮ ᱞᱟᱹᱜᱤᱫ᱾ ᱤᱫᱤ ᱵᱚᱱᱟᱭ ᱵᱚᱭᱦᱟ ᱥᱮᱨᱢᱟ ᱫᱤᱥᱚᱢ ᱛᱮ᱾ ᱤᱫᱤ ᱵᱚᱱᱟᱭ ᱵᱚᱭᱦᱟ ᱥᱮᱨᱢᱟ ᱫᱤᱥᱚᱢ ᱛᱮ᱾ ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱡᱤᱥᱩ ᱫᱚ ᱤᱧ ᱨᱮᱱ, ᱤᱧ ᱫᱚ ᱩᱱᱤ ᱨᱮᱱ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱛᱤᱥ ᱦᱚᱸ ᱵᱟᱹᱞᱤᱧ ᱛᱚᱯᱟ ᱫᱩᱞᱟᱹᱲ ᱛᱚᱱᱚᱞ ᱫᱚ᱾ ᱤᱧ ᱫᱚ ᱡᱤᱥᱩ ᱨᱮᱱ, ᱩᱱᱤ ᱫᱚ ᱤᱧ ᱨᱮᱱ᱾ ᱤᱧ ᱫᱚ ᱡᱤᱥᱩ ᱨᱮᱱ, ᱩᱱᱤ ᱫᱚ ᱤᱧ ᱨᱮᱱ᱾ ᱫᱩᱞᱟᱹᱲ ᱛᱚᱱᱚᱞ ᱫᱚ ᱵᱟᱹᱞᱤᱧ ᱛᱚᱯᱟᱜᱟ᱾ ᱫᱩᱞᱟᱹᱲ ᱛᱚᱱᱚᱞ ᱫᱚ ᱵᱟᱹᱞᱤᱧ ᱛᱚᱯᱟᱜᱟ᱾ ᱫᱩᱞᱟᱹᱲ ᱛᱚᱱᱚᱞ ᱫᱚ ᱵᱟᱹᱞᱤᱧ ᱛᱚᱯᱟᱜᱟ᱾ ᱟᱹᱰᱤ ᱥᱟᱨᱦᱟᱣ᱾ ᱱᱤᱛᱚᱜ ᱵᱤᱥᱮᱥ ᱥᱟᱱᱟᱢ ᱠᱚ ᱢᱩᱪᱟᱹᱫ ᱢᱩᱪᱟᱹᱫ ᱥᱚᱢᱚᱭ ᱨᱮᱵᱚᱱ ᱦᱮᱡ ᱠᱟᱱᱟ᱾ ᱟᱫᱚ ᱱᱤᱭᱟᱹ ᱚᱠᱛᱚ ᱨᱮ ᱟᱯᱮ ᱥᱟᱱᱟᱢ ᱠᱚ ᱞᱟᱹᱜᱤᱫ ᱟᱹᱰᱤ ᱛᱷᱮᱝᱠᱥ ᱮᱢᱟᱵᱚᱱ ᱠᱟᱱᱟ᱾ ᱵᱤᱥᱮᱥ ᱠᱟᱨᱛᱮ ᱛᱮᱦᱮᱧ ᱠᱚᱭ ᱡᱚᱝ ᱨᱮ ᱟᱹᱭᱩᱨ ᱠᱟᱜ ᱵᱚᱱ ᱢᱟᱱᱚᱛᱟᱱ ᱯᱟᱥᱴᱚᱨ ᱥᱩᱥᱤᱞ, ᱤᱱᱟᱹ ᱠᱟᱛᱮ ᱡᱚᱱ ᱫᱟᱥ, ᱤᱱᱟᱹ ᱠᱟᱛᱮ ᱤᱞᱮᱨᱤᱭᱟᱥ, ᱟᱢᱟᱜ ᱢᱟᱨᱟᱝ ᱢᱟᱱᱚᱛ ᱠᱟᱛᱷᱟ ᱞᱟᱹᱜᱤᱫ, ᱟᱨ ᱮᱱᱚᱥ ᱦᱮᱢᱵᱨᱚᱢ, ᱩᱱᱤ ᱵᱟᱝᱞᱟᱫᱮᱥ ᱠᱷᱚᱱ, ᱩᱱᱤ ᱠᱚᱭ ᱡᱚᱝ ᱨᱮ ᱟᱹᱰᱤ ᱢᱚᱡᱽ ᱟᱹᱭᱩᱨ ᱠᱟᱜ ᱵᱚᱱᱟ᱾ ᱤᱱᱟᱹ ᱠᱟᱛᱮ ᱟᱵᱚᱨᱮᱱ ᱟᱹᱭᱩᱨᱤᱡ, ᱠᱚᱭ ᱡᱚᱝ ᱵᱤᱥᱚᱭ ᱨᱮ ᱟᱹᱭᱩᱨᱤᱡ ᱢᱟᱱᱚᱛᱟᱱ ᱡᱚᱱ ᱢᱩᱨᱢᱩ, ᱟᱹᱰᱤ ᱢᱚᱡᱽ ᱮᱢ ᱟᱹᱭᱩᱨ ᱠᱟᱫᱟ ᱟᱢᱟᱜ ᱫᱟᱢᱟᱱᱟᱜ ᱠᱟᱛᱷᱟ ᱛᱮ᱾ ᱟᱨ ᱚᱱᱟ ᱨᱮᱠᱚ ᱜᱚᱲᱚ ᱟᱠᱟᱱ ᱟᱵᱚᱨᱮᱱ ᱵᱤᱥᱮᱥ ᱛᱮᱦᱮᱧ ᱨᱮᱱ ᱟᱵᱚᱨᱮᱱ ᱠᱚᱭ ᱡᱚᱝ ᱟᱹᱭᱩᱨ ᱵᱟᱱᱮᱥᱚᱨ, ᱤᱱᱟᱹ ᱠᱟᱛᱮ ᱵᱟᱝᱞᱟᱫᱮᱥ ᱠᱷᱚᱱ, ᱤᱱᱟᱹ ᱠᱟᱛᱮ ᱱᱮᱯᱟᱞ ᱠᱷᱚᱱ ᱡᱚᱱ ᱢᱩᱨᱢᱩ, ᱟᱨ ᱥᱟᱱᱟᱢ ᱠᱚ ᱱᱚᱰᱮ ᱛᱤᱱᱟᱹᱜ ᱵᱚᱱ ᱡᱚᱲᱟᱣ ᱟᱠᱟᱱ, ᱥᱟᱱᱟᱢ ᱠᱚ ᱟᱹᱰᱤ ᱛᱷᱮᱝᱠᱥ ᱥᱮ ᱥᱟᱨᱦᱟᱣ ᱤᱧ ᱮᱢᱟ ᱯᱮ ᱠᱟᱱᱟ᱾ ᱟᱨ ᱛᱮᱦᱮᱧ ᱱᱚᱰᱮ ᱡᱚᱛᱚ ᱞᱮᱠᱟᱱᱟᱜ ᱥᱟᱯᱳᱨᱴ ᱨᱮ ᱜᱚᱲᱚ ᱠᱟᱱ ᱞᱟᱹᱜᱤᱫ ᱟᱵᱚᱨᱮᱱ ᱴᱮᱠᱱᱳᱞᱚᱡᱤ, ᱴᱮᱠᱱᱤᱠᱟᱞ ᱥᱟᱯᱳᱨᱴ ᱨᱮ ᱜᱚᱲᱚ ᱠᱟᱱ ᱨᱳᱦᱤᱛ ᱵᱮᱥᱨᱟ ᱫᱟ, ᱩᱱᱤ ᱦᱚᱸ ᱟᱹᱰᱤ ᱥᱟᱨᱦᱟᱣ᱾ ᱟᱨ ᱛᱮᱦᱮᱧ ᱱᱚᱰᱮ ᱛᱤᱱᱟᱹᱜ ᱫᱚ ᱵᱟᱵᱚᱱ ᱦᱮᱡ ᱥᱮᱴᱮᱨ ᱠᱟᱱ, ᱢᱮᱱᱠᱷᱟᱱ ᱮᱱᱨᱮᱦᱚᱸ ᱛᱮᱦᱮᱧ ᱟᱵᱚᱣᱟᱜ ᱱᱚᱣᱟ ᱫᱤᱱ ᱦᱩᱭ ᱯᱩᱨᱟᱹᱣ ᱠᱟᱱᱟ, ᱟᱵᱚᱣᱟᱜ ᱢᱟᱱᱛᱷᱞᱤ ᱯᱨᱮᱭᱟᱨ᱾ ᱚᱱᱟ ᱞᱟᱹᱜᱤᱫ ᱨᱮ ᱛᱤᱱᱟᱹᱜ ᱵᱚᱱ ᱡᱚᱲᱟᱣ ᱠᱟᱱ ᱥᱟᱱᱟᱢ ᱠᱚ ᱟᱹᱰᱤ ᱟᱹᱰᱤ ᱚᱱᱛᱚᱨ ᱠᱷᱚᱱ ᱟᱹᱰᱤ ᱥᱟᱨᱦᱟᱣ᱾ ᱟᱨ ᱱᱤᱭᱟᱹ ᱥᱚᱢᱚᱭ ᱟᱵᱚᱣᱟᱜ ᱵᱤᱥᱮᱥ ᱥᱚᱢᱚᱭ, ᱢᱩᱪᱟᱹᱫ ᱥᱚᱢᱚᱭ ᱠᱟᱱ ᱛᱟᱵᱚᱱᱟ, ᱚᱱᱟ ᱫᱚ ᱠᱞᱳᱡᱤᱝ ᱯᱨᱮᱭᱟᱨ ᱥᱮ ᱵᱮᱱᱮᱰᱤᱠᱥᱚᱱ ᱥᱚᱢᱚᱭ ᱠᱟᱱᱟ᱾ ᱟᱫᱚ ᱤᱧ ᱠᱷᱚᱵᱚᱨ ᱞᱮᱠᱟᱛᱮ ᱛᱮᱦᱮᱧ ᱟᱵᱚᱨᱮᱱ ᱢᱟᱱᱚᱛᱟᱱ ᱯᱟᱥᱴᱚᱨ ᱡᱳᱥᱮᱯ ᱥᱚᱨᱮᱱ ᱱᱮᱯᱟᱞ ᱠᱷᱚᱱ, ᱩᱱᱤ ᱠᱚᱱᱴᱮᱠᱴ ᱨᱮ ᱵᱟᱭ ᱥᱮᱞᱮᱫ ᱫᱟᱲᱮᱭᱟᱜᱼᱟ, ᱪᱮᱫᱟᱜ ᱡᱮ ᱚᱸᱰᱮᱱᱟᱜ ᱞᱟᱭᱤᱱ ᱪᱟᱞᱟᱣ ᱠᱟᱱ ᱛᱟᱭᱟ, ᱠᱟᱴᱟᱣ ᱠᱟᱱ ᱛᱟᱭᱟ᱾ ᱛᱚ ᱤᱧ ᱱᱮᱦᱚᱨ ᱠᱚᱜᱼᱟ, ᱡᱩᱫᱤ ᱦᱩᱭ ᱞᱮᱱ ᱠᱷᱟᱡ ᱢᱟᱛᱷᱟᱭ ᱥᱚᱨᱮᱱ, ᱢᱟᱛᱷᱟᱭ ᱥᱚᱨᱮᱱ, ᱡᱩᱫᱤ ᱢᱮᱱᱟᱢ ᱠᱷᱟᱱ ᱠᱞᱳᱡᱤᱝ ᱯᱨᱮᱭᱟᱨ ᱨᱮ ᱟᱢᱮᱢ ᱟᱹᱭᱩᱨ ᱛᱟᱵᱚᱱᱟ᱾ ᱦᱮᱞᱳ᱾ ᱟᱸᱡᱚᱢᱚᱜ ᱠᱟᱱᱟ ᱤᱧᱟᱹᱜ ᱨᱚᱲ? ᱦᱮᱸ, ᱟᱸᱡᱚᱢᱚᱜ ᱠᱟᱱ ᱜᱮᱭᱟ, ᱢᱮᱱᱠᱷᱟᱱ ᱢᱟᱛᱷᱟᱭ ᱢᱮᱱ ᱠᱮᱫᱟ ᱵᱟᱝ? ᱦᱮᱸ, ᱢᱟᱛᱷᱟᱭ ᱥᱚᱨᱮᱱ᱾ ᱢᱮᱱᱟᱭᱟ? ᱢᱮᱱᱟᱢᱟ ᱢᱟᱛᱷᱟᱭ? ᱦᱮᱞᱳ᱾ ᱡᱩᱫᱤ ᱢᱮᱱᱟᱢ ᱠᱷᱟᱱ, ᱟᱵᱚ ᱠᱞᱳᱡᱤᱝ ᱯᱨᱮᱭᱟᱨ᱾ ᱢᱟ ᱡᱚᱦᱟᱨ ᱜᱮ ᱫᱟ, ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ᱾ ᱠᱞᱳᱡᱤᱝ ᱯᱨᱮᱭᱟᱨ ᱢᱩᱪᱟᱹᱫ ᱛᱟᱵᱚᱱᱟ᱾ ᱦᱮᱞᱳ᱾ ᱢᱟᱛᱷᱟᱭ, ᱠᱞᱳᱡᱤᱝ ᱯᱨᱮᱭᱟᱨ ᱞᱟᱹᱜᱤᱫ ᱮᱢ ᱱᱮᱦᱚᱨ ᱦᱚᱪᱚ ᱠᱟᱱᱟ᱾ ᱫᱮᱞᱟ ᱟᱪᱪᱷᱟ ᱵᱚᱱ ᱠᱚᱭᱟ᱾ ᱥᱚᱱᱚᱛ ᱤᱥᱚᱨ ᱵᱟᱵᱟ, ᱥᱟᱨᱦᱟᱣ ᱢᱮ ᱠᱟᱱᱟᱞᱮ ᱟᱢᱟᱜ ᱫᱟᱭᱟ ᱫᱩᱞᱟᱹᱲ ᱞᱟᱹᱜᱤᱫ᱾ ᱱᱤᱭᱟᱹ ᱚᱠᱛᱮ ᱨᱮ ᱛᱮᱦᱮᱧᱟᱜ ᱱᱚᱣᱟ ᱫᱤᱱ ᱨᱮ ᱚᱠᱟ ᱫᱚ ᱠᱚᱭ ᱡᱚᱝ ᱞᱟᱹᱜᱤᱫ ᱞᱮ ᱡᱟᱨᱣᱟ ᱟᱠᱟᱱᱟ, ᱵᱟᱹᱲᱛᱤ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱟᱢ ᱫᱚ ᱟᱞᱮᱭᱟᱜ ᱱᱮᱦᱚᱨ ᱡᱚᱝ ᱠᱚ ᱤᱭᱟᱹᱢ ᱵᱟᱰᱟᱭᱟ ᱯᱨᱚᱵᱷᱩ᱾ ᱟᱞᱮ ᱥᱟᱱᱛᱟᱞ ᱦᱚᱲ ᱠᱚ ᱯᱨᱚᱵᱷᱩ, ᱡᱩᱫᱟᱹ ᱡᱩᱫᱟᱹ ᱡᱟᱭᱜᱟ ᱠᱚᱨᱮ ᱚᱠᱟ ᱢᱮᱱᱟᱜ ᱞᱮ, ᱱᱚᱣᱟ ᱢᱚᱧᱪ ᱨᱮ ᱦᱮᱡ ᱠᱟᱛᱮ ᱛᱤ ᱨᱮᱞᱮ ᱠᱚᱭᱮᱫ ᱠᱟᱱᱟ, ᱟᱢ ᱫᱚ ᱱᱚᱣᱟᱢ ᱵᱟᱰᱟᱭᱟ ᱯᱨᱚᱵᱷᱩ᱾ ᱱᱤᱭᱟᱹ ᱫᱤᱱ ᱨᱮ ᱚᱠᱟ ᱞᱮ ᱱᱮᱦᱚᱨ ᱠᱚᱣᱟᱜ ᱢᱮᱭᱟ, ᱚᱱᱟ ᱦᱚᱸᱢ ᱟᱸᱡᱚᱢ ᱟᱠᱟᱫᱟ, ᱵᱟᱹᱲᱛᱤ ᱞᱮ ᱥᱟᱨᱦᱟᱣᱮᱫ ᱢᱮ ᱠᱟᱱᱟ᱾ ᱛᱤᱱᱟᱹᱜ ᱦᱚᱲ ᱫᱚᱞᱮ ᱥᱮᱞᱮᱫ ᱟᱠᱟᱱᱟ, ᱟᱞᱮ ᱡᱚᱛᱚ ᱠᱚ ᱥᱟᱶ ᱛᱟᱦᱮᱱ ᱢᱮ᱾ ᱛᱤᱱᱟᱹᱜ ᱦᱚᱲ ᱫᱚ ᱵᱟᱠᱚ ᱥᱮᱞᱮᱫ ᱫᱟᱲᱮ ᱠᱟᱣᱫᱟ, ᱡᱚᱛᱚ ᱠᱚ ᱥᱟᱶ ᱛᱟᱦᱮᱱ ᱢᱮ᱾ ᱦᱤᱡᱩᱜ ᱠᱟᱱ ᱫᱤᱱ ᱨᱮ ᱯᱨᱚᱵᱷᱩ, ᱟᱢ ᱚᱠᱟ ᱠᱚ ᱯᱚᱱᱛᱷᱟ ᱢᱮᱱᱟᱜᱼᱟ, ᱚᱱᱟᱨᱮ ᱟᱢᱟᱜ ᱟᱹᱭᱩᱨ ᱞᱮ ᱠᱷᱚᱡᱽ ᱠᱟᱱᱟ᱾ ᱵᱟᱹᱲᱛᱤ ᱞᱮ ᱥᱟᱨᱦᱟᱣᱮᱫ ᱢᱮ ᱠᱟᱱᱟ ᱯᱨᱚᱵᱷᱩ, ᱟᱢᱟᱜ ᱫᱟᱭᱟ ᱫᱩᱞᱟᱹᱲ ᱞᱟᱹᱜᱤᱫ᱾ ᱱᱤᱭᱟᱹ ᱚᱠᱛᱮ ᱨᱮ ᱥᱚᱱᱚᱛ ᱵᱟᱵᱟ ᱫᱮ ᱟᱹᱭᱩᱨ ᱥᱩᱛᱩᱜ ᱞᱮᱢᱮ, ᱟᱨ ᱛᱮᱦᱮᱧᱟᱜ ᱫᱤᱱ ᱟᱢᱟᱜ ᱛᱤᱨᱮᱞᱮ ᱡᱤᱢᱟᱹᱣ ᱟᱠᱟᱫᱟ᱾ ᱟᱢᱟᱜ ᱵᱷᱚᱨ ᱛᱮ ᱫᱮᱥ ᱟᱞᱮᱭᱟᱜ ᱡᱤᱭᱚᱱ ᱵᱷᱚᱨᱯᱩᱨ ᱛᱟᱞᱮ ᱢᱮ ᱵᱟᱵᱟ᱾ ᱟᱞᱮᱭᱟᱜ ᱢᱤᱢᱤᱫ ᱠᱟᱹᱢᱤ ᱠᱚᱨᱮ, ᱢᱤᱢᱤᱫ ᱯᱚᱱᱛᱷᱟ ᱨᱮ ᱟᱢᱟᱜ ᱵᱷᱚᱨ ᱞᱮ ᱠᱷᱚᱡᱽ ᱠᱟᱱᱟ᱾ ᱟᱢᱟᱜ ᱵᱷᱚᱨ ᱥᱮᱞᱮᱫ ᱜᱮ ᱯᱨᱚᱵᱷᱩ ᱤᱥᱚᱨ ᱫᱮ ᱱᱚᱣᱟ ᱢᱟᱹᱦᱱᱟᱹ ᱞᱮ ᱵᱤᱛᱟᱹᱣ, ᱱᱚᱣᱟ ᱠᱚ ᱫᱤᱱ ᱞᱮ ᱵᱤᱛᱟᱹᱣ, ᱟᱞᱮᱭᱟᱜ ᱠᱟᱹᱢᱤ ᱠᱚᱨᱮ ᱟᱢ ᱜᱮ ᱨᱩᱠᱷᱤᱭᱟᱹ ᱡᱟᱸᱜᱮ ᱞᱮ ᱢᱮ ᱵᱟᱲᱮ᱾ ᱵᱟᱹᱲᱛᱤ ᱞᱮ ᱥᱟᱨᱦᱟᱣ ᱠᱟᱜ ᱢᱮᱭᱟ ᱟᱢᱟᱜ ᱫᱟᱭᱟ ᱫᱩᱞᱟᱹᱲ ᱞᱟᱹᱜᱤᱫ᱾ ᱟᱢᱟᱜ ᱛᱤᱨᱮ ᱡᱤᱭᱚᱱ ᱞᱮ ᱡᱤᱢᱟᱹᱭᱮᱫ ᱠᱟᱱᱟ ᱟᱨ ᱞᱮ ᱥᱟᱨᱦᱟᱣᱮᱫ ᱢᱮ ᱠᱟᱱᱟ ᱠᱚᱭ ᱡᱚᱝ ᱮᱢ ᱟᱸᱡᱚᱢ ᱟᱠᱟᱫ ᱞᱟᱹᱜᱤᱫ᱾ ᱠᱚᱭ ᱟᱠᱟᱫ ᱞᱮ ᱯᱨᱚᱵᱷᱩ ᱡᱤᱥᱩ ᱧᱩᱛᱩᱢ ᱛᱮ, ᱟᱸᱡᱚᱢ ᱢᱮ᱾ ᱟᱢᱮᱱ᱾ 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 ᱟᱢᱮᱱ᱾